ᱥᱟᱱᱟᱢ ᱠᱚ ᱥᱟᱵᱚᱛ ᱡᱚᱦᱟᱨ᱾ ᱱᱚᱣᱟ ᱥᱟᱵᱚᱛ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱱᱚᱣᱟ ᱥᱟᱵᱟᱛ ᱥᱠᱩᱞ ᱯᱨᱳᱜᱨᱟᱢ ᱮᱦᱚᱵ ᱞᱟᱦᱟᱨᱮ ᱫᱮᱞᱟ ᱢᱤᱫᱴᱮᱱ ᱵᱚᱱ ᱥᱮᱨᱮᱧᱟ᱾ ᱫᱮᱞᱟ ᱵᱚᱱ ᱠᱚᱭ ᱡᱚᱝᱟ᱾ ᱥᱚᱱᱚᱨ ᱥᱚᱱᱚᱨ ᱥᱮᱨᱢᱟ ᱨᱮ ᱢᱮᱱᱟᱜ ᱢᱮ ᱡᱤᱣᱮᱫ ᱤᱥᱚᱨ ᱵᱟᱵᱟ ᱛᱟᱞᱮ ᱯᱨᱚᱵᱷᱩ, ᱜᱩᱱ ᱢᱟᱱᱟᱣ ᱡᱚᱦᱟᱨ ᱞᱮ ᱮᱢᱟᱢ ᱠᱟᱱ᱾ ᱱᱤᱭᱟᱹ ᱚᱠᱛᱮ ᱨᱮ ᱱᱤᱭᱟᱹ ᱥᱟᱵᱟᱛ ᱥᱠᱩᱞ ᱯᱨᱳᱜᱨᱟᱢ ᱮᱦᱚᱵ ᱞᱟᱦᱟᱨᱮ ᱟᱢᱟᱜ ᱛᱤ ᱨᱮᱞᱮ ᱡᱤᱢᱟᱹᱜ ᱠᱟᱱᱟ᱾ ᱛᱤᱱᱟᱹᱜ ᱱᱚᱰᱮ ᱟᱞᱮ ᱢᱮᱱᱟᱜ ᱞᱮ, ᱟᱞᱮ ᱡᱚᱛᱚ ᱠᱚ ᱥᱚᱸᱜᱮ ᱛᱮᱢ ᱦᱩᱭᱩᱜᱚᱜᱼᱟ, ᱟᱨ ᱛᱤᱱᱟᱹᱜ ᱠᱚ ᱟᱸᱡᱚᱢᱟ, ᱩᱱᱠᱩ ᱥᱚᱸᱜᱮ ᱛᱮᱢ ᱦᱩᱭᱩᱜᱚᱜᱼᱟ ᱯᱨᱚᱵᱷᱩ᱾ ᱟᱢᱜᱮ ᱜᱚᱲᱚ ᱟᱞᱮ ᱢᱮ ᱟᱨ ᱵᱷᱚᱨ ᱟᱞᱮ ᱢᱮ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮ ᱟᱸᱡᱚᱢ ᱠᱟᱛᱟᱞᱮᱢ᱾ ᱟᱢᱤᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱛ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱠᱳᱢᱟ ᱠᱷᱚᱡ ᱤᱥᱟᱹᱭ ᱫᱷᱟᱹᱵᱤᱡ᱾ ᱟᱨ ᱱᱚᱣᱟ ᱫᱚ ᱚᱥᱴᱨᱮᱞᱤᱭᱟ ᱠᱷᱚᱡ ᱦᱮᱡ ᱠᱟᱱᱟ᱾ ᱟᱨ ᱱᱚᱰᱮ ᱫᱚ ᱯᱟᱛᱨᱟᱥ ᱧᱩᱛᱩᱢᱟᱱ ᱢᱤᱫᱴᱮᱡ ᱜᱤᱫᱽᱨᱟᱹ ᱵᱚᱱ ᱧᱟᱢᱮ ᱠᱟᱱ᱾ ᱟᱨ ᱛᱤᱱᱨᱮ ᱱᱩᱭ ᱫᱚ 7 ᱥᱟᱞ ᱨᱮ ᱛᱟᱦᱮᱸ ᱠᱟᱱᱟ᱾ ᱟᱨ ᱱᱩᱭ ᱫᱚ ᱥᱠᱩᱞ ᱠᱷᱚᱡ ᱚᱲᱟᱜ ᱮ ᱪᱟᱞᱟᱜ ᱠᱟᱱ ᱛᱟᱦᱮᱸ ᱠᱟᱱᱟ᱾ ᱟᱨ ᱱᱩᱭ ᱫᱚ ᱚᱱᱟ ᱨᱳᱰ ᱮ ᱯᱟᱨᱚᱢᱮᱫ ᱠᱟᱱ ᱛᱟᱦᱮᱱ, ᱩᱱ ᱡᱚᱠᱷᱮᱡ ᱜᱮ ᱢᱤᱫᱴᱮᱡ ᱠᱟᱨ ᱛᱮ ᱱᱩᱭ ᱫᱚ ᱮᱠᱥᱤᱰᱮᱱᱴ ᱠᱮᱫᱮᱭᱟ᱾ ᱟᱨ ᱱᱩᱭ ᱫᱚ ᱴᱷᱚᱠᱚᱨ ᱠᱮᱫᱮ ᱠᱷᱟᱡ ᱱᱩᱭ ᱫᱚ 50 ᱢᱤᱴᱟᱨ ᱥᱟᱺᱜᱤᱧ ᱨᱮᱭ ᱧᱩᱨᱦᱟᱹᱭᱮᱱᱟ ᱟᱨ ᱱᱩᱭ ᱫᱚ ᱠᱳᱢᱟ ᱨᱮ ᱪᱟᱞᱟᱣᱱᱟ᱾ ᱟᱨ ᱱᱩᱭ ᱫᱚ 6 ᱢᱟᱹᱦᱱᱟᱹ ᱦᱩᱭᱱᱟ ᱠᱳᱢᱟ ᱨᱮ ᱛᱟᱦᱮᱸ ᱠᱟᱱ ᱡᱚᱠᱷᱮᱡ᱾ ᱟᱨ ᱱᱩᱭ ᱨᱮᱱ ᱟᱡ ᱞᱟᱹᱴᱩ ᱜᱚᱭ ᱛᱟᱦᱮᱸ ᱠᱟᱱᱟ, ᱩᱱᱤ ᱫᱚ ᱟᱹᱰᱤ ᱟᱸᱴᱮ ᱵᱷᱟᱵᱽᱱᱟᱜ ᱠᱟᱱ ᱛᱟᱦᱮᱱ ᱟᱨᱮ ᱪᱤᱱᱛᱟᱹᱜ ᱠᱟᱱ ᱛᱟᱦᱮᱱᱟ ᱪᱤᱠᱟᱹᱛᱮ ᱵᱟᱧᱪᱟᱣᱮ ᱧᱟᱢᱟ᱾ ᱟᱨ ᱩᱱᱤ ᱦᱩᱫᱤᱥ ᱠᱮᱫ ᱠᱤ ᱱᱩᱭ ᱫᱚᱧ ᱵᱟᱯᱛᱤᱥᱢᱟ ᱦᱚᱪᱚᱭᱮᱭᱟ᱾ ᱟᱨ ᱱᱩᱭ ᱫᱚ ᱢᱤᱫᱴᱮᱡ ᱨᱚᱵᱤᱵᱟᱨ ᱨᱮᱱ ᱯᱷᱟᱫᱟᱨ ᱴᱷᱮᱡ ᱤᱫᱤ ᱠᱮᱫᱮᱭᱟ᱾ ᱟᱨ ᱚᱸᱰᱮ ᱤᱫᱤ ᱠᱟᱛᱮ ᱩᱱᱤ ᱫᱚ ᱫᱟᱜ ᱮ ᱪᱷᱤᱴᱠᱟᱹᱣ ᱫᱮᱭᱟ᱾ ᱟᱨ ᱫᱟᱜ ᱮ ᱪᱷᱤᱴᱠᱟᱹᱣ ᱫᱮ ᱠᱷᱟᱡ ᱩᱱᱤ ᱫᱚ ᱦᱚᱸᱥ ᱦᱮᱡ ᱟᱫᱮᱭᱟ᱾ ᱟᱨ ᱛᱤᱱᱨᱮ ᱦᱚᱸᱥ ᱦᱮᱡ ᱟᱫᱮ ᱠᱷᱟᱡ ᱫᱚ ᱩᱱᱤ ᱦᱩᱫᱤᱥᱮᱫ ᱠᱟᱱ ᱠᱤ ᱛᱤᱦᱤᱧ ᱩᱱᱤ ᱫᱚ ᱪᱮᱫ ᱦᱚᱸ ᱵᱟᱭ ᱪᱤᱠᱟ ᱫᱟᱲᱮᱭᱟᱜ ᱠᱟᱱ ᱛᱟᱦᱮᱸ ᱠᱟᱱᱟ᱾ ᱡᱟᱦᱟᱸ ᱩᱱᱤ ᱫᱚ ᱟᱨᱦᱚᱸ ᱱᱟᱣᱟ ᱛᱮ ᱥᱟᱱᱟᱢᱟᱜ ᱮ ᱪᱮᱫ ᱮᱫ ᱠᱟᱱ ᱛᱟᱦᱮᱱ, ᱡᱚᱢ ᱧᱩ ᱥᱮ ᱦᱚᱲ ᱪᱮᱫ ᱠᱚ ᱨᱚᱲᱮᱫ ᱠᱟᱱ ᱛᱟᱦᱮᱸ ᱠᱟᱱᱟ, ᱚᱱᱟ ᱠᱚ ᱩᱱᱤ ᱫᱚᱭ ᱪᱮᱫ ᱮᱫ ᱠᱟᱱ ᱛᱟᱦᱮᱸ ᱠᱟᱱᱟ᱾ ᱟᱨ ᱛᱤᱱᱨᱮ ᱩᱱᱤ ᱫᱚ ᱛᱷᱚᱲᱟ ᱛᱷᱚᱲᱟ ᱛᱮ ᱪᱮᱪᱮᱫ ᱮ ᱮᱦᱚᱵ ᱠᱮᱫᱟ, ᱵᱩᱡᱷᱟᱹᱣ ᱮ ᱮᱦᱚᱵ ᱠᱮᱫ ᱠᱷᱟᱡ ᱫᱚ ᱩᱱᱤ ᱫᱚ ᱜᱚᱴᱟ ᱠᱮᱫ ᱠᱤ ᱟᱡ ᱞᱟᱹᱴᱩ ᱜᱚ ᱥᱟᱛᱮᱜ ᱜᱤᱨᱡᱟᱹ ᱮ ᱪᱟᱞᱟᱜᱼᱟ᱾ ᱟᱨ ᱜᱤᱨᱡᱟᱹ ᱪᱟᱞᱟᱜ ᱞᱟᱹᱜᱤᱫ ᱩᱱᱤ ᱫᱚ ᱟᱡ ᱜᱚᱜᱚᱭ ᱠᱩᱞᱤ ᱠᱮᱫᱮᱭᱟ ᱠᱤ ᱤᱧ ᱫᱚ ᱞᱟᱹᱴᱩ ᱜᱚ ᱥᱟᱶᱛᱮ ᱪᱮᱫ ᱜᱤᱨᱡᱟᱹ ᱤᱧ ᱪᱟᱞᱟᱣ ᱫᱟᱲᱮᱭᱟᱜᱼᱟ? ᱟᱨ ᱩᱱᱤ ᱫᱚᱭ ᱢᱮᱛᱟᱣ ᱫᱮᱭᱟ, ᱦᱮᱸ, ᱪᱟᱞᱟᱜ ᱢᱮ᱾ ᱟᱨ ᱩᱱᱤ ᱫᱚ ᱯᱨᱚᱛᱮᱠ ᱨᱚᱵᱤᱵᱟᱨ ᱩᱱᱤ ᱥᱟᱶᱛᱮ ᱜᱤᱨᱡᱟᱹ ᱪᱟᱞᱟᱜ ᱮ ᱮᱦᱚᱵ ᱮᱱᱟ᱾ ᱟᱨ ᱛᱤᱱᱨᱮ ᱩᱱᱤ ᱫᱚ ᱜᱤᱨᱡᱟᱹ ᱪᱟᱞᱟᱜ ᱮ ᱮᱦᱚᱵ ᱮᱱ ᱠᱷᱟᱡ, ᱟᱨ ᱩᱱᱤᱭᱟᱜ ᱵᱚᱦᱚᱜ ᱫᱚ ᱛᱷᱚᱲᱟ ᱦᱩᱫᱤᱥ ᱢᱩᱫᱤᱥ ᱠᱟᱹᱢᱤ ᱮᱦᱚᱵ ᱠᱮᱫ ᱛᱟᱭᱟ᱾ ᱟᱨ ᱤᱱᱠᱟᱛᱮ ᱛᱷᱚᱲᱟᱭ ᱡᱩᱛ ᱧᱚᱜ ᱮᱱ ᱠᱷᱟᱡ, ᱩᱱᱤ ᱫᱚ ᱵᱟᱯᱞᱟᱭᱮᱱᱟ᱾ ᱟᱨ ᱵᱟᱯᱞᱟ ᱛᱟᱭᱚᱢ ᱩᱱᱤ ᱨᱮᱱ ᱵᱟᱨᱭᱟ ᱠᱩᱲᱤ ᱜᱤᱫᱽᱨᱟᱹ ᱠᱤᱱ ᱦᱩᱭᱮᱱ ᱛᱟᱭᱟ᱾ ᱟᱨ ᱛᱟᱭᱚᱢ ᱛᱮ ᱩᱱᱤ ᱫᱚ ᱢᱤᱫᱴᱮᱱ ᱠᱟᱹᱢᱤ ᱧᱟᱢ ᱠᱮᱜᱼᱟ ᱟᱨᱮ ᱠᱟᱹᱢᱤᱭᱮᱫ ᱠᱟᱱ ᱛᱟᱦᱮᱱᱟ᱾ ᱟᱨ ᱚᱱᱟ ᱠᱟᱹᱢᱤ ᱴᱷᱮᱡ ᱜᱮ ᱢᱤᱫᱴᱮᱱ ᱦᱚᱲ ᱥᱟᱛᱮᱜ ᱮ ᱧᱟᱯᱟᱢ ᱮᱱᱟ᱾ ᱟᱨ ᱩᱱᱤ ᱦᱚᱲ ᱴᱷᱮᱡ ᱠᱷᱚᱱᱮ ᱟᱸᱡᱚᱢ ᱠᱮᱫᱟ ᱠᱤ ᱥᱟᱛᱟᱜ ᱫᱤᱱ ᱨᱮᱦᱚᱸ ᱠᱚ ᱜᱤᱨᱡᱟᱹᱜ ᱜᱮᱭᱟ ᱢᱮᱱ ᱠᱟᱛᱮ᱾ ᱟᱨ ᱚᱱᱟᱭ ᱟᱸᱡᱚᱢ ᱠᱮᱫ ᱠᱷᱟᱡ ᱱᱩᱭ ᱫᱚ ᱦᱩᱫᱤᱥᱮ ᱞᱟᱜᱟᱣᱱᱟ ᱠᱤ ᱤᱧ ᱢᱟ ᱨᱚᱵᱤᱵᱟᱨ ᱨᱤᱧ ᱜᱤᱨᱡᱟᱹᱜ ᱠᱟᱱ, ᱟᱨ ᱱᱚᱣᱟ ᱥᱟᱛᱟᱜ ᱫᱤᱱ ᱨᱮᱫᱚ ᱪᱮᱫ ᱞᱮᱠᱟ ᱠᱚ ᱜᱤᱨᱡᱟᱹᱜ ᱠᱟᱱᱟ ᱢᱮᱱ ᱠᱟᱛᱮ᱾ ᱟᱨ ᱛᱤᱱᱨᱮ ᱱᱩᱭ ᱫᱚ ᱪᱟᱞᱟᱣ ᱦᱤᱡᱩᱜ ᱠᱟᱱ ᱛᱟᱦᱮᱸ ᱠᱟᱱᱟᱭ, ᱟᱨ ᱢᱤᱫᱴᱮᱡ ᱰᱟᱦᱟᱨ ᱟᱲᱮ ᱨᱮᱜᱮ ᱜᱤᱨᱡᱟᱹ ᱚᱲᱟᱜ ᱛᱟᱦᱮᱸ ᱠᱟᱱᱟ, ᱟᱨ ᱚᱱᱟᱭ ᱧᱮᱞᱮᱫ ᱠᱟᱱ ᱛᱟᱦᱮᱸ ᱠᱟᱱᱟ᱾ ᱟᱨ ᱢᱤᱫ ᱫᱤᱱ ᱫᱚ ᱚᱱᱠᱟ ᱜᱮ ᱚᱸᱰᱮᱭ ᱛᱤᱸᱜᱩ ᱟᱠᱟᱱ ᱛᱟᱦᱮᱱ ᱟᱨᱮ ᱧᱮᱞᱮᱫ ᱠᱟᱱ ᱛᱟᱦᱮᱱᱟ᱾ ᱟᱨ ᱚᱱᱟ ᱜᱤᱨᱡᱟᱹ ᱨᱮᱱ ᱢᱮᱢᱵᱟᱨ ᱠᱚᱫᱚ ᱩᱱᱤ ᱠᱚ ᱦᱚᱦᱚ ᱟᱫᱮᱭᱟ, ᱟᱨ ᱦᱚᱦᱚ ᱠᱟᱛᱮ ᱩᱱᱤ ᱫᱚ ᱥᱟᱵᱟᱛ ᱥᱠᱩᱞ ᱨᱮ ᱠᱚ ᱤᱫᱤ ᱠᱮᱫᱮᱭᱟ᱾ ᱟᱨ ᱚᱸᱰᱮ ᱚᱱᱟ ᱨᱮᱠᱚ ᱥᱮᱞᱮᱫ ᱠᱮᱫᱮ ᱠᱷᱟᱡ ᱟᱨ ᱩᱱᱤ ᱫᱚᱭ ᱟᱸᱡᱚᱢ ᱠᱮᱫᱟ᱾ ᱟᱨ ᱟᱸᱡᱚᱢ ᱠᱟᱛᱮ ᱛᱟᱭᱚᱢ ᱛᱮ ᱩᱱᱤ ᱦᱩᱫᱤᱥ ᱠᱮᱫᱟ ᱠᱤ ᱤᱧ ᱦᱚᱸ ᱪᱤᱠᱟᱹᱭᱟᱹᱧ, ᱤᱥᱥᱚᱨᱟᱜ ᱠᱟᱛᱷᱟᱧ ᱪᱮᱫᱟ ᱢᱮᱱ ᱠᱟᱛᱮ᱾ ᱟᱨ ᱱᱩᱭ ᱫᱚ ᱟᱹᱰᱤ ᱟᱸᱴ ᱜᱮ ᱟᱭᱟᱜ ᱢᱚᱱ ᱨᱮ ᱨᱮᱸᱜᱮᱡ ᱛᱟᱦᱮᱸ ᱠᱟᱱ ᱛᱟᱭᱟ ᱠᱤ ᱤᱧ ᱫᱚ ᱤᱥᱥᱚᱨᱟᱜ ᱠᱟᱛᱷᱟᱧ ᱪᱮᱫᱟ ᱢᱮᱱ ᱠᱟᱛᱮ᱾ ᱟᱨ ᱛᱟᱭᱱᱚᱢ ᱛᱮ ᱱᱩᱭ ᱫᱚ ᱚᱸᱰᱮᱱᱤᱡ ᱯᱟᱥᱴᱚᱨ ᱥᱟᱛᱮᱜ ᱮ ᱧᱟᱯᱟᱢ ᱮᱱᱟ ᱟᱨ ᱩᱱᱤ ᱥᱟᱛᱮᱜ ᱵᱟᱭᱵᱮᱞ ᱮ ᱯᱟᱲᱦᱟᱣ ᱠᱮᱫᱟ᱾ ᱟᱨ ᱯᱟᱲᱦᱟᱣ ᱠᱮᱫ ᱛᱟᱭᱚᱢ ᱠᱷᱟᱡ ᱫᱚᱭ ᱪᱮᱫ ᱠᱮᱫᱟ ᱠᱤ ᱥᱟᱹᱨᱤᱭᱟᱜ ᱫᱚ ᱚᱠᱟᱴᱟᱜ ᱠᱟᱱᱟ ᱢᱮᱱ ᱠᱟᱛᱮ᱾ ᱟᱨ ᱩᱱᱤ ᱫᱚᱭ ᱪᱮᱫ ᱠᱮᱫ ᱠᱷᱟᱡ ᱵᱩᱡᱷᱟᱹᱣ ᱠᱮᱫᱟ, ᱚᱠᱟ ᱨᱮᱸᱜᱮᱡ ᱛᱟᱦᱮᱸ ᱠᱟᱱ ᱛᱤᱧ, ᱚᱱᱟ ᱨᱮᱸᱜᱮᱡ ᱫᱚ ᱪᱟᱵᱟᱭᱮᱱ ᱛᱤᱧᱟ᱾ ᱟᱨ ᱛᱟᱭᱚᱢ ᱛᱮ ᱜᱚᱴᱟ ᱠᱮᱫᱟ ᱠᱤ ᱵᱟᱯᱛᱤᱥᱢᱟ ᱦᱟᱛᱟᱣ ᱞᱟᱹᱜᱤᱫ᱾ ᱟᱨ ᱩᱱᱤ ᱫᱚ ᱛᱟᱭᱚᱢ ᱛᱮ ᱚᱠᱟ ᱞᱟᱦᱟᱭ ᱦᱟᱛᱟᱣ ᱞᱮᱫ ᱵᱟᱯᱛᱤᱥᱢᱟ, ᱩᱱ ᱨᱮᱫᱚ ᱩᱱᱤ ᱵᱟᱭ ᱫᱤᱥᱟᱹ ᱞᱮᱫᱟ᱾ ᱟᱨ ᱱᱤᱛᱚᱜ ᱚᱠᱟ ᱵᱟᱯᱛᱤᱥᱢᱟ ᱦᱟᱛᱟᱣ ᱮ ᱜᱚᱴᱟ ᱠᱮᱫ, ᱛᱤᱦᱤᱧ ᱫᱚ ᱟᱭᱟᱜ ᱫᱤᱥᱟᱹ ᱛᱮ, ᱟᱭᱟᱜ ᱠᱷᱩᱥᱤ ᱛᱮ ᱛᱤᱦᱤᱧ ᱩᱱᱤ ᱵᱟᱯᱛᱤᱥᱢᱟᱭ ᱦᱟᱛᱟᱣ ᱠᱮᱜᱼᱟ᱾ ᱱᱤᱭᱟᱹ 3 ᱪᱟᱸᱫᱳ ᱨᱮᱭᱟᱜ ᱢᱤᱫ ᱦᱤᱸᱥ ᱫᱟᱱ ᱫᱚ ᱚᱸᱰᱮ ᱚᱥᱴᱨᱮᱞᱤᱭᱟ ᱛᱮ ᱪᱟᱞᱟᱜᱼᱟ, ᱚᱸᱰᱮ ᱚᱠᱟ ᱫᱚ ᱵᱷᱟᱹᱜᱤ ᱥᱚᱢᱵᱟᱫ ᱯᱟᱥᱱᱟᱜ ᱞᱟᱹᱜᱤᱫ ᱜᱚᱲᱚ ᱦᱩᱭᱩᱜᱼᱟ᱾ ᱟᱯᱮ ᱥᱟᱱᱟᱢ ᱠᱚ ᱫᱟᱱ ᱮᱢᱚᱜ ᱞᱟᱹᱜᱤᱫ ᱛᱮ ᱟᱹᱰᱤ ᱥᱟᱨᱦᱟᱣ᱾ ᱡᱚᱛᱚ ᱠᱚ ᱡᱚᱦᱟᱨ᱾ ᱟᱞᱮ ᱥᱮᱫ ᱠᱷᱚᱡ ᱟᱯᱮ ᱡᱚᱛᱚ ᱠᱚ ᱥᱟᱵᱟᱫ ᱡᱚᱦᱟᱨ᱾ ᱛᱤᱱᱟᱹᱜ ᱯᱮ ᱧᱮᱞᱮᱫ ᱠᱟᱱ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱱᱚᱰᱮ ᱟᱵᱚ ᱥᱚᱸᱜᱮ ᱛᱮ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱱᱩᱠᱩ ᱦᱚᱸ ᱱᱚᱣᱟ ᱯᱟᱴ ᱨᱮᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ, ᱚᱱᱟ ᱞᱟᱦᱟᱨᱮ ᱤᱥᱚᱨ ᱵᱟᱵᱟ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱡᱤᱣᱮᱫ ᱠᱤᱥᱚᱨ ᱤᱥᱚᱨ ᱵᱟᱵᱟ, ᱥᱟᱱᱟᱢ ᱠᱷᱚᱡ ᱞᱟᱦᱟᱨᱮ ᱟᱢ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱ ᱱᱤᱭᱟᱹ ᱚᱠᱛᱮ, ᱱᱤᱭᱟᱹ ᱥᱚᱢᱚᱭ ᱞᱟᱹᱜᱤᱫ᱾ ᱪᱮᱫᱟᱜ ᱡᱮ ᱪᱟᱞᱟᱣ ᱯᱟᱨᱚᱢᱮᱱ ᱜᱚᱴᱟ ᱦᱟᱯᱛᱟ ᱟᱢ ᱫᱚ ᱟᱞᱮ ᱥᱚᱸᱜᱮ ᱮᱢ ᱛᱟᱦᱮᱸ ᱞᱮᱱᱟ, ᱟᱹᱭᱩᱨ ᱪᱟᱞᱟᱣ ᱵᱮᱱᱟᱣ ᱠᱮᱫ ᱞᱮᱭᱟᱢ᱾ ᱟᱭᱢᱟ ᱞᱮᱠᱟᱱᱟᱜ ᱫᱩᱨᱜᱷᱚᱴᱚᱱᱟ, ᱟᱪᱠᱟ ᱢᱟᱨ ᱜᱩᱡᱩᱜ ᱠᱷᱚᱱ ᱟᱢ ᱫᱚ ᱨᱩᱠᱷᱤᱭᱟᱹ ᱟᱨ ᱟᱸᱴ ᱵᱟᱧᱪᱟᱣ ᱠᱟᱛᱮᱢ ᱫᱚᱦᱚ ᱟᱠᱟᱫ ᱞᱮᱭᱟ᱾ ᱚᱱᱟᱛᱮ ᱟᱢ ᱟᱹᱰᱤ ᱜᱮᱞᱮ ᱥᱟᱨᱦᱟᱣᱮᱫ ᱢᱮ ᱠᱟᱱᱟ᱾ ᱱᱤᱭᱟᱹ ᱚᱠᱛᱮ ᱨᱮ ᱱᱚᱰᱮ ᱞᱮ ᱦᱮᱡ ᱡᱟᱨᱣᱟ ᱟᱠᱟᱱᱟ᱾ ᱫᱮ ᱟᱞᱮ ᱥᱚᱸᱜᱮ ᱛᱮ ᱦᱩᱭᱩᱜ ᱢᱮ, ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ, ᱡᱮᱢᱚᱱ ᱚᱠᱟ ᱠᱚᱞᱮ ᱜᱟᱞᱢᱟᱨᱟᱜ ᱥᱟᱵᱟᱫ ᱯᱟᱴ ᱵᱤᱥᱚᱭ ᱛᱮ, ᱡᱮᱢᱚᱱ ᱚᱠᱚᱭ ᱠᱚᱠᱚ ᱟᱸᱡᱚᱢᱮᱫ ᱠᱟᱱᱟ ᱩᱱᱠᱩ ᱦᱚᱸᱠᱚ ᱵᱩᱡᱷᱟᱹᱣ ᱫᱟᱲᱮᱭᱟᱜ ᱛᱮ, ᱟᱢᱟᱜ ᱵᱤᱥᱚᱭ ᱛᱮᱠᱚ ᱵᱟᱰᱟᱭ ᱫᱟᱲᱮᱭᱟᱜ, ᱚᱱᱠᱟᱛᱮ ᱟᱢᱟᱜ ᱜᱮ ᱢᱟᱱ ᱟᱨ ᱢᱚᱦᱤᱢᱟ ᱦᱩᱭᱩᱜ ᱛᱟᱢᱟ᱾ ᱟᱞᱮ ᱫᱚ ᱠᱟᱹᱭ ᱜᱤᱫᱽᱨᱟᱹ ᱠᱚ ᱠᱟᱱᱟᱞᱮ, ᱟᱭᱢᱟ ᱞᱮᱠᱟᱱᱟᱜ ᱛᱮᱞᱮ ᱢᱚᱱ ᱫᱩᱠ ᱦᱚᱪᱚ ᱟᱠᱟᱫ ᱢᱮᱭᱟ᱾ ᱫᱮ ᱟᱞᱮᱭᱟᱜ ᱠᱟᱹᱭ ᱜᱷᱟᱹᱴᱤ ᱠᱚᱫᱚ ᱤᱠᱟᱹ ᱠᱟᱜ ᱢᱮ ᱟᱨ ᱥᱟᱹᱡᱟᱹᱭ ᱵᱚᱫᱚᱞ ᱵᱷᱚᱨᱫᱟᱱ ᱜᱮ ᱡᱟᱹᱨᱤᱭᱟᱞᱮ ᱢᱮ ᱵᱟᱲᱮ᱾ ᱵᱟᱹᱠᱤᱭᱟᱜ ᱥᱚᱢᱚᱭ ᱟᱢᱟᱜ ᱛᱤᱨᱮ ᱡᱤᱢᱟᱹᱭᱮᱫ ᱛᱩᱞᱩᱡ ᱱᱤᱭᱟᱹ ᱜᱮ ᱦᱩᱰᱤᱧ ᱠᱚᱭ ᱡᱚᱝ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱚᱣᱟ ᱦᱟᱯᱛᱟ ᱫᱚ 6ᱟᱜ ᱯᱟᱴ ᱠᱟᱱ ᱛᱟᱵᱚᱱᱟ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ, ᱩᱱᱤ ᱫᱚ ᱟᱵᱚ ᱞᱟᱹᱜᱤᱫ ᱮ ᱜᱚᱡ ᱮᱱᱟ᱾ ᱟᱨ ᱫᱤᱥᱟᱹ ᱠᱟᱹᱞᱤ ᱫᱚ ᱦᱮᱡ ᱟᱠᱟᱱ ᱛᱟᱵᱚᱱᱟ ᱡᱚᱦᱚᱱ 3 ᱨᱮᱭᱟᱜ 14 ᱟᱨ 15᱾ ᱟᱫᱚ ᱱᱚᱰᱮᱧ ᱯᱟᱲᱦᱟᱣ ᱟᱸᱡᱚᱢ ᱵᱚᱱ ᱠᱟᱱᱟ᱾ ᱱᱚᱰᱮ ᱱᱚᱝᱠᱟᱭ ᱢᱮᱱᱮᱫ ᱠᱟᱱᱟ, ᱟᱨ ᱪᱮᱫ ᱞᱮᱠᱟ ᱢᱚᱥᱮ ᱫᱚ ᱦᱟᱦᱟᱝᱠᱟᱨ ᱨᱮ ᱩᱱᱤ ᱵᱤᱧ ᱮ ᱨᱟᱠᱟᱵ ᱞᱮᱫᱮ, ᱚᱱᱠᱟ ᱜᱮ ᱢᱟᱱᱣᱟ ᱦᱚᱯᱚᱱ ᱦᱚᱸ ᱨᱟᱠᱟᱵ ᱚᱪᱚᱜ ᱦᱩᱭᱩᱜ ᱛᱟᱭᱟ, ᱡᱮᱢᱚᱱ ᱯᱟᱹᱛᱭᱟᱹᱜ ᱢᱤᱫ ᱠᱮ ᱢᱤᱫ ᱦᱚᱲ ᱩᱱᱤ ᱨᱮ ᱡᱟᱭᱡᱩᱜᱽ ᱡᱤᱭᱚᱱ ᱛᱟᱦᱮᱱ ᱛᱟᱠᱚ᱾ ᱟᱹᱰᱤ ᱢᱚᱡᱽ ᱵᱚᱱ ᱟᱸᱡᱚᱢ ᱠᱮᱫᱟ, ᱱᱚᱣᱟ ᱯᱚᱫ ᱨᱮ ᱟᱹᱰᱤ ᱢᱚᱡᱽ ᱮ ᱢᱮᱱᱮᱫ ᱠᱟᱱᱟ᱾ ᱟᱫᱚ ᱱᱤᱛᱚᱜ ᱞᱟᱦᱟ ᱥᱮᱫ ᱵᱚᱱ ᱪᱟᱞᱟᱜᱼᱟ᱾ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱩᱱᱠᱩ ᱞᱟᱦᱟ ᱥᱮᱫ ᱠᱚ ᱞᱟᱹᱭ ᱯᱩᱥᱴᱟᱹᱣ ᱵᱚᱱᱟ ᱟᱨ ᱞᱟᱦᱟ ᱥᱮᱱᱟᱜ ᱯᱟᱴ ᱨᱮᱠᱚ ᱟᱹᱭᱩᱨ ᱵᱚᱱᱟ᱾ ᱟᱫᱚ ᱫᱮᱞᱟ ᱱᱤᱛᱚᱜ ᱨᱚᱵᱤᱵᱟᱨ ᱦᱤᱞᱳᱜ ᱟᱜ ᱯᱟᱴ ᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱫᱷᱟᱹᱨᱛᱤ ᱨᱮᱭᱟᱜ ᱱᱮᱣ ᱠᱷᱚᱱ᱾ ᱟᱫᱚ ᱱᱚᱣᱟ ᱥᱚᱢᱚᱭ ᱢᱟᱱᱚᱛᱟᱱ ᱯᱟᱥᱴᱚᱨ ᱠᱤᱥᱠᱩᱧ ᱮᱢᱟᱣᱟᱭ ᱠᱟᱱᱟ, ᱩᱱᱤ ᱱᱚᱰᱮ ᱟᱹᱭᱩᱨ ᱵᱚᱱᱟ᱾ ᱱᱚᱣᱟ ᱦᱟᱯᱛᱟ ᱚᱱᱮ ᱵᱚᱱ ᱪᱮᱫ ᱮᱫ ᱠᱟᱱ ᱟᱹᱰᱤ ᱵᱤᱥᱮᱥᱟᱜ ᱯᱟᱴ ᱠᱟᱱ ᱱᱚᱣᱟ ᱫᱚ᱾ ᱩᱱᱤ ᱫᱚ ᱟᱵᱚ ᱞᱟᱹᱜᱤᱫ ᱮ ᱜᱚᱡ ᱮᱱᱟ᱾ ᱠᱩᱠᱞᱤ ᱦᱩᱭ ᱫᱟᱲᱮᱭᱟᱜᱼᱟ, ᱪᱮᱫ ᱡᱟᱦᱟᱸᱭ ᱢᱟᱱᱣᱟ ᱟᱨ ᱢᱤᱫ ᱦᱚᱲ ᱞᱟᱹᱜᱤᱫ ᱜᱚᱡ ᱫᱟᱲᱮ ᱠᱚᱜᱼᱟ? ᱢᱮᱱᱠᱷᱟᱱ ᱱᱚᱰᱮ ᱵᱚᱱ ᱧᱮᱞᱮᱫ ᱠᱟᱱ, ᱩᱱᱤ ᱫᱚ ᱟᱵᱚ ᱞᱟᱹᱜᱤᱫ ᱮ ᱪᱤᱠᱟᱹᱭᱮᱱᱟ? ᱜᱚᱡ ᱮᱱᱟ᱾ ᱱᱚᱣᱟ ᱵᱚᱦᱚᱜ ᱠᱟᱛᱷᱟ ᱱᱚᱜᱼᱚᱭ ᱵᱚᱱ ᱪᱮᱫ ᱱᱚᱣᱟ ᱦᱟᱯᱛᱟ᱾ ᱱᱚᱰᱮ ᱱᱚᱝᱠᱟ ᱢᱮᱱᱚᱜᱚᱜ ᱠᱟᱱᱟ, ᱵᱟᱝᱢᱟ ᱱᱚᱣᱟ ᱫᱷᱟᱹᱨᱛᱤ ᱨᱮ ᱜᱩᱡᱩᱜ ᱟᱨ ᱢᱟᱹᱥᱩᱞ ᱠᱷᱚᱡ ᱫᱚ ᱵᱟᱵᱚᱱ ᱵᱟᱧᱪᱟᱣ ᱫᱟᱲᱮᱭᱟᱜᱼᱟ, ᱱᱚᱝᱠᱟ ᱠᱚ ᱨᱚᱲᱮᱫ ᱠᱟᱱᱟ ᱵᱟᱝᱢᱟ᱾ ᱢᱮᱱᱠᱷᱟᱱ ᱱᱚᱣᱟ ᱫᱚ ᱥᱟᱹᱨᱤ ᱫᱚ ᱵᱟᱝ ᱠᱟᱱᱟ᱾ ᱟᱭᱢᱟ ᱦᱚᱲ ᱢᱮᱱᱟᱜ ᱠᱚᱣᱟ ᱚᱠᱚᱭ ᱫᱚ ᱚᱱᱟ ᱢᱟᱹᱥᱩᱞ ᱮᱢᱚᱜ ᱠᱷᱚᱱ ᱫᱚᱠᱚ ᱵᱟᱧᱪᱟᱜ ᱠᱟᱱ, ᱢᱮᱱᱠᱷᱟᱱ ᱱᱚᱣᱟ ᱜᱩᱡᱩᱜ ᱠᱷᱚᱱ ᱫᱚ ᱵᱟᱠᱚ ᱵᱟᱧᱪᱟᱣ ᱫᱟᱲᱮᱭᱟᱜᱼᱟ᱾ ᱢᱤᱢᱤᱫ ᱢᱟᱱᱣᱟ ᱱᱚᱣᱟ ᱪᱤᱠᱟ ᱦᱩᱭᱩᱜᱼᱟ? ᱜᱩᱡᱩᱜ ᱦᱩᱭᱩᱜ ᱛᱟᱠᱚ ᱜᱮᱭᱟ᱾ ᱦᱩᱭ ᱫᱟᱲᱮᱭᱟᱜᱼᱟ ᱢᱤᱫ ᱵᱚᱪᱷᱚᱨ ᱵᱟᱠᱚ ᱜᱚᱡ ᱞᱮᱱ ᱨᱮᱦᱚᱸ ᱥᱮ ᱫᱚᱥᱟᱨ ᱵᱚᱪᱷᱚᱨ ᱵᱟᱠᱚ ᱜᱚᱡ ᱞᱮᱱ, ᱮᱱᱦᱚᱸ ᱢᱤᱫ ᱫᱤᱱ ᱫᱚ ᱪᱤᱠᱟ ᱦᱩᱭᱩᱜ ᱛᱟᱠᱚ ᱜᱮᱭᱟ? ᱜᱩᱡᱩᱜ ᱦᱩᱭᱩᱜ ᱜᱮᱭᱟ᱾ ᱱᱚᱣᱟ ᱫᱚ ᱠᱷᱟᱹᱴᱤ ᱜᱮᱭᱟ᱾ ᱟᱨ ᱱᱚᱣᱟ ᱵᱚᱱ ᱵᱟᱲᱟᱭ ᱜᱮᱭᱟ, ᱜᱩᱡᱩᱜ ᱫᱚ ᱥᱟᱱᱟᱢ ᱢᱟᱱᱣᱟ ᱞᱟᱹᱜᱤᱫ ᱠᱟᱱᱟ᱾ ᱱᱚᱣᱟ ᱫᱷᱟᱹᱨᱛᱤ ᱨᱮ ᱵᱚᱱ ᱢᱮᱱ ᱠᱮᱭᱟ ᱫᱷᱚᱨᱚᱢ ᱦᱚᱲ ᱥᱮ ᱵᱮᱫᱷᱚᱨᱚᱢ ᱦᱚᱲ, ᱢᱤᱫ ᱫᱚᱢ ᱫᱚ ᱪᱤᱠᱟ ᱦᱩᱭᱩᱜᱼᱟ? ᱜᱩᱡᱩᱜ ᱦᱩᱭᱩᱜᱼᱟ᱾ ᱮᱱᱛᱮ ᱱᱚᱣᱟ ᱫᱚ ᱠᱟᱹᱭ ᱨᱮᱭᱟᱜ ᱠᱩᱲᱟᱹᱭ ᱠᱟᱱᱟ᱾ ᱠᱟᱹᱭ ᱨᱮᱭᱟᱜ ᱠᱩᱲᱟᱹᱭ ᱫᱚ ᱪᱮᱫ ᱠᱟᱱᱟ? ᱢᱚᱨᱚᱱ, ᱜᱩᱡᱩᱜ᱾ ᱚᱱᱟ ᱫᱚ ᱦᱮᱡ ᱯᱟᱲᱟᱜ ᱜᱮ ᱥᱟᱱᱟᱢ ᱢᱟᱱᱣᱟ ᱨᱮ᱾ ᱮᱱ ᱨᱮᱦᱚᱸ ᱢᱮᱱᱮᱫ ᱠᱟᱱᱟ, ᱟᱵᱚᱣᱟᱜ ᱟᱸᱥ ᱫᱚ ᱪᱮᱫ ᱢᱮᱱᱟᱜᱼᱟ? ᱡᱤᱥᱩ ᱢᱟᱹᱥᱤᱭᱟᱜ ᱚᱱᱟ ᱫᱚᱥᱟᱨ ᱦᱤᱡᱩᱜ᱾ ᱢᱮᱛᱟᱜ ᱢᱮ, ᱫᱚᱥᱟᱨ ᱦᱤᱡᱩᱜ ᱫᱚ ᱪᱮᱫ? ᱛᱤᱱᱟᱹᱜ ᱫᱷᱚᱨᱚᱢ ᱠᱚᱠᱚ ᱜᱚᱡ ᱟᱠᱟᱱ, ᱩᱱᱠᱩ ᱪᱤᱠᱟ ᱦᱚᱪᱚᱜ ᱠᱚ? ᱵᱮᱨᱮᱫ ᱦᱚᱪᱚᱜᱼᱟ᱾ ᱢᱮᱛᱟᱜ ᱢᱮ, ᱫᱚᱥᱟᱨ ᱫᱚᱢ ᱡᱤᱣᱮᱫ ᱵᱮᱨᱮᱫᱚᱜ᱾ ᱩᱱᱠᱩ ᱫᱚᱠᱚ ᱜᱩᱡᱩᱜ ᱠᱚ, ᱢᱮᱱᱠᱷᱟᱡ ᱠᱚ ᱡᱤᱣᱮᱫ ᱵᱮᱨᱮᱫ ᱦᱚᱪᱚᱜᱼᱟ᱾ ᱱᱚᱰᱮ ᱯᱚᱞ ᱟᱯᱚᱥᱛᱚᱞᱮ ᱢᱮᱱᱮᱫ ᱠᱟᱱ ᱞᱮᱠᱟ, ᱯᱟᱹᱦᱤᱞ ᱠᱚᱨᱤᱱᱛᱷᱤ 15:18 ᱨᱮ ᱢᱮᱱᱮᱫ ᱠᱟᱱᱟ ᱱᱚᱝᱠᱟ, ᱯᱟᱲᱦᱟᱣ ᱤᱧ ᱢᱮᱱᱮᱫ ᱠᱟᱱᱟ, ᱯᱟᱹᱦᱤᱞ ᱠᱚᱨᱤᱱᱛᱷᱤ 15 ᱨᱮᱭᱟᱜ 18 ᱨᱮ ᱱᱚᱝᱠᱟᱭ ᱢᱮᱱᱫᱟ, "ᱟᱨ ᱱᱚᱝᱠᱟᱛᱮ ᱢᱟᱹᱥᱤ ᱨᱮ ᱡᱟᱹᱯᱤᱫ ᱟᱠᱟᱫ ᱠᱚ ᱦᱚᱸᱠᱚ ᱱᱚᱥᱴᱚᱭᱮᱱᱟ᱾ ᱮᱠᱮᱱ ᱱᱤᱭᱟᱹ ᱡᱤᱣᱮᱫ ᱨᱮᱜᱮ ᱢᱟᱹᱥᱤ ᱨᱮᱵᱚᱱ ᱵᱷᱚᱨᱥᱟ ᱟᱠᱟᱱ ᱠᱷᱟᱱ, ᱮᱸᱰᱮᱠᱷᱟᱱ ᱡᱚᱛᱚ ᱦᱚᱲ ᱠᱚ ᱠᱷᱚᱱ ᱵᱟᱹᱲᱛᱤ ᱢᱟᱭᱟ ᱵᱚᱱ ᱞᱮᱠ ᱠᱟᱱᱟ ᱵᱚᱱ, ᱢᱟᱭᱟ ᱢᱟᱵᱚᱱ ᱞᱮᱠ ᱠᱟᱱᱟ ᱵᱚᱱ᱾" ᱟᱫᱚ ᱵᱚᱱ ᱧᱮᱞᱮᱫ ᱠᱟᱱ ᱱᱚᱰᱮ, ᱛᱤᱱᱟᱹᱜ ᱦᱚᱲ ᱢᱟᱹᱥᱤ ᱨᱮᱠᱚ ᱵᱤᱥᱣᱟᱹᱥ ᱠᱟᱱ ᱟᱨ ᱠᱚ ᱜᱩᱡᱩᱜ ᱠᱟᱱ ᱥᱮᱠᱚ ᱡᱟᱹᱯᱤᱫ ᱟᱠᱟᱫ, ᱦᱮᱸ, ᱱᱚᱣᱟ ᱫᱷᱟᱹᱨᱛᱤ ᱞᱮᱠᱟᱛᱮ ᱵᱚᱱ ᱢᱮᱱ ᱫᱟᱲᱮᱭᱟᱜᱼᱟ, ᱩᱱᱠᱩ ᱫᱚᱠᱚ ᱱᱚᱥᱴᱚᱭᱮᱱᱟ ᱥᱮᱠᱚ ᱜᱚᱡ ᱮᱱᱟ, ᱢᱮᱱᱠᱷᱟᱱ ᱮᱱ ᱨᱮᱦᱚᱸ ᱩᱱᱠᱩᱣᱟᱜ ᱫᱚ ᱪᱮᱫ ᱢᱮᱱᱟᱜᱼᱟ? ᱡᱤᱣᱮᱫ ᱵᱮᱨᱮᱫᱚᱜ ᱢᱮᱱᱟᱜ ᱛᱟᱠᱚᱣᱟ᱾ ᱚᱸᱰᱮ ᱵᱚᱱ ᱧᱮᱞ ᱞᱮᱠᱷᱟᱡ, ᱱᱚᱣᱟ ᱫᱷᱟᱹᱨᱛᱤ ᱞᱮᱠᱟᱛᱮ ᱚᱠᱟᱴᱟᱜ ᱵᱚᱱ ᱜᱩᱡᱩᱜ ᱠᱟᱱ, ᱱᱚᱣᱟ ᱫᱚ ᱢᱟᱹᱥᱤ ᱞᱟᱹᱜᱤᱫ ᱫᱚ ᱢᱤᱫᱴᱮᱱ ᱡᱟᱹᱯᱤᱫ ᱠᱟᱱᱟ᱾ ᱢᱟᱹᱥᱤ ᱫᱚ ᱨᱚᱲ ᱦᱚᱪᱚ ᱠᱟᱜᱼᱟ ᱡᱮ ᱱᱚᱣᱟ ᱜᱩᱡᱩᱜ ᱫᱚ ᱪᱮᱫ ᱠᱟᱱᱟ? ᱡᱟᱹᱯᱤᱫ ᱥᱚᱸᱜᱮ ᱡᱩᱨᱤᱣ ᱠᱟᱱᱟ᱾ ᱡᱮᱞᱮᱠᱟ ᱡᱟᱦᱟᱸᱭ ᱦᱚᱲᱮ ᱡᱟᱹᱯᱤᱫ ᱞᱮᱠᱷᱟᱡ ᱩᱱᱤ ᱫᱚ ᱟᱨᱦᱚᱸᱭ ᱪᱤᱠᱟᱹᱜᱼᱟ? ᱮᱵᱷᱮᱱᱚᱜ ᱜᱮᱭᱟᱭ᱾ ᱚᱱᱠᱟ ᱜᱮ ᱟᱵᱚ ᱵᱚᱱ ᱜᱚᱡ ᱞᱮᱱ ᱨᱮ ᱢᱟᱹᱥᱤ ᱡᱤᱥᱩ ᱦᱤᱡᱩᱜ ᱨᱮ ᱪᱤᱠᱟᱹᱜ ᱠᱚ? ᱩᱱᱠᱩ ᱫᱚ ᱢᱟᱱᱣᱟ ᱫᱚᱠᱚ ᱡᱤᱣᱮᱫ ᱵᱮᱨᱮᱫ ᱦᱚᱪᱚᱜ ᱠᱚ᱾ ᱚᱱᱟ ᱫᱚ ᱠᱷᱟᱹᱴᱤ ᱠᱟᱱᱟ᱾ ᱢᱮᱱᱟ ᱱᱚᱰᱮ ᱢᱟᱹᱥᱤ ᱡᱤᱥᱩᱣᱟᱜ ᱡᱤᱣᱮᱫ ᱵᱮᱨᱮᱫᱚᱜ, ᱱᱚᱣᱟ ᱫᱚ ᱟᱹᱰᱤ ᱢᱟᱨᱟᱝ ᱟᱵᱚᱣᱟᱜ ᱟᱸᱥ ᱠᱟᱱᱟ᱾ ᱮᱱᱛᱮ ᱩᱱᱤ ᱡᱤᱣᱮᱫ ᱵᱮᱨᱮᱫ ᱠᱟᱱ ᱤᱭᱟᱹ ᱛᱮᱜᱮ ᱟᱵᱚᱣᱟᱜ ᱟᱸᱥ ᱫᱚ ᱢᱮᱱᱟᱜᱼᱟ, ᱟᱵᱚᱣᱟᱜ ᱦᱚᱸ ᱡᱤᱣᱮᱫ ᱵᱮᱨᱮᱫ ᱦᱩᱭᱩᱜᱼᱟ ᱢᱮᱱᱛᱮ᱾ ᱱᱚᱣᱟ ᱫᱚ ᱠᱷᱟᱹᱴᱤ ᱠᱟᱱᱟ᱾ ᱟᱨ ᱡᱤᱥᱩ ᱢᱟᱹᱥᱤ ᱦᱚᱸᱭ ᱜᱚᱡ ᱮᱱᱟᱭ, ᱛᱚᱵᱮ ᱟᱹᱱᱤᱡ ᱜᱮ ᱪᱤᱠᱟᱹᱜ ᱠᱟᱱᱟ? ᱩᱱᱤ ᱦᱚᱸ ᱡᱤᱣᱮᱫ ᱵᱮᱨᱮᱫ ᱠᱟᱱᱟᱭ᱾ ᱚᱱᱠᱟ ᱜᱮ ᱟᱵᱚ ᱵᱚᱱ ᱜᱩᱡᱩᱜᱼᱟ, ᱛᱚᱵᱮ ᱜᱮᱵᱚᱱ ᱪᱤᱠᱟᱹ ᱦᱚᱪᱚᱜᱼᱟ? ᱡᱤᱣᱮᱫ ᱵᱮᱨᱮᱫ ᱦᱚᱸ ᱟᱵᱚᱣᱟᱜ ᱦᱩᱭᱩᱜᱼᱟ᱾ ᱚᱱᱟ ᱛᱮᱜᱮ ᱱᱚᱰᱮ ᱵᱚᱱ ᱧᱮᱞ ᱞᱮᱠᱷᱟᱡ ᱡᱚᱦᱚᱱ ᱵᱷᱟᱜᱮ ᱥᱚᱢᱵᱟᱫ 12 ᱨᱮᱭᱟᱜ 27 ᱨᱮ ᱚᱸᱰᱮ ᱡᱤᱥᱩ ᱢᱟᱹᱥᱤ ᱢᱮᱱᱮᱫ ᱠᱟᱱ, "ᱵᱟᱧᱪᱟᱣᱤᱧ ᱢᱮ" ᱢᱮᱱᱛᱮ, ᱱᱚᱜᱼᱚ ᱱᱚᱣᱟ ᱜᱷᱩᱲᱤ ᱚᱠᱟᱴᱟᱜ ᱦᱮᱱᱟᱜ ᱤᱧ ᱴᱷᱮᱱ ᱱᱤᱛᱚᱜ, ᱱᱚᱣᱟ ᱡᱮᱢᱚᱱ ᱥᱮᱱ ᱯᱟᱨᱚᱢ ᱦᱚᱪᱚᱣᱟᱜ ᱢᱮ᱾ ᱢᱮᱱᱠᱷᱟᱱ ᱮᱱ ᱨᱮᱦᱚᱸ ᱢᱮᱱᱮᱫ ᱠᱟᱱᱟᱭ, "ᱟᱢᱟᱜ ᱢᱚᱱᱮ ᱵᱟᱲᱮ ᱡᱮᱢᱚᱱ ᱦᱩᱭᱩᱜ ᱢᱟ, ᱚᱠᱟ ᱞᱟᱹᱜᱤᱫ ᱮᱢ ᱠᱩᱞ ᱠᱟᱹᱫᱤᱧ ᱱᱚᱣᱟ ᱫᱷᱟᱹᱨᱛᱤ ᱨᱮ, ᱚᱱᱟ ᱵᱟᱲᱮ ᱪᱤᱠᱟᱹᱜ ᱢᱟ, ᱯᱩᱨᱟᱹᱜ ᱢᱟ᱾" ᱚᱱᱟ ᱫᱚ ᱱᱚᱣᱟ ᱜᱮ ᱛᱟᱦᱮᱸ ᱠᱟᱱᱟ ᱢᱟᱹᱥᱤ ᱡᱤᱥᱩᱣᱟᱜ ᱫᱚ, ᱜᱩᱡᱩᱜ ᱱᱚᱣᱟ ᱫᱷᱟᱹᱨᱛᱤ ᱨᱮ ᱥᱟᱱᱟᱢ ᱠᱟᱹᱭ ᱢᱟᱱᱣᱟ ᱧᱩᱛᱩᱢ ᱛᱮ, ᱚᱱᱮ ᱚᱱᱟ ᱛᱟᱦᱮᱸ ᱠᱟᱱᱟ᱾ ᱟᱫᱚ ᱱᱚᱣᱟ ᱦᱟᱯᱛᱟ ᱵᱚᱱ ᱧᱮᱞᱟ ᱡᱤᱥᱩ ᱢᱟᱹᱥᱤᱭᱟᱜ ᱜᱩᱡᱩᱜ ᱟᱨ ᱚᱱᱮ ᱟᱵᱚ ᱢᱤᱫ ᱢᱟᱱᱣᱟ ᱞᱟᱹᱜᱤᱫ ᱚᱱᱮ ᱜᱚᱜᱼᱟᱜ ᱢᱮᱛᱟᱜ ᱢᱮ, ᱚᱱᱟ ᱡᱟᱭᱡᱩᱜᱽ ᱡᱤᱭᱚᱱ, ᱚᱱᱟ ᱵᱟᱵᱚᱫ ᱵᱚᱱ ᱪᱮᱫᱟ ᱱᱚᱣᱟ ᱦᱟᱯᱛᱟ᱾ ᱫᱮᱞᱟ ᱵᱚᱱ ᱪᱟᱞᱟᱜᱼᱟ ᱞᱟᱦᱟ ᱥᱮᱫ᱾ ᱨᱚᱵᱤᱵᱟᱨ ᱦᱤᱞᱳᱜ ᱯᱟᱴ ᱨᱮᱵᱚᱱ ᱧᱮᱞᱟ ᱱᱚᱰᱮ ᱚᱱᱠᱟᱭ ᱢᱮᱱᱮᱫ ᱠᱟᱱᱟ, ᱵᱚᱦᱚᱜ ᱠᱟᱛᱷᱟ ᱱᱚᱰᱮ, ᱫᱷᱟᱹᱨᱛᱤ ᱨᱮᱭᱟᱜ ᱨᱮᱦᱮᱫ ᱥᱮ ᱱᱮᱣ ᱠᱷᱚᱱ, ᱢᱮᱛᱟᱜ ᱢᱮ, ᱚᱱᱟ ᱫᱚ ᱡᱩᱜᱽ ᱠᱷᱚᱱᱟᱜ ᱥᱮ ᱮᱦᱚᱵ ᱠᱷᱚᱱ ᱵᱚᱱ ᱢᱮᱱ ᱫᱟᱲᱮ ᱠᱮ, ᱫᱷᱟᱹᱨᱛᱤ ᱨᱮᱭᱟᱜ ᱱᱮᱣ ᱠᱷᱚᱱ ᱥᱮ ᱨᱮᱦᱮᱫ ᱠᱷᱚᱱ᱾ ᱟᱫᱚ ᱚᱱᱟ ᱢᱟᱲᱟᱝ ᱨᱮ ᱯᱟᱲᱦᱟᱜ ᱤᱧ ᱢᱮᱱᱮᱫ ᱠᱟᱱ ᱡᱚᱦᱚᱱ ᱥᱚᱫᱚᱨ 13 ᱨᱮᱭᱟᱜ 8, ᱟᱨ ᱫᱷᱟᱹᱨᱛᱤ ᱨᱮ ᱥᱟᱱᱟᱢ ᱛᱟᱦᱮᱱ ᱠᱚᱫᱚ ᱩᱱᱤ ᱠᱚ ᱥᱮᱵᱟᱣᱟᱭᱟ᱾ ᱢᱮᱛᱟᱜ ᱢᱮ, ᱫᱷᱟᱹᱨᱛᱤ ᱨᱮᱦᱮᱫ ᱠᱷᱚᱱ ᱜᱚᱡ ᱦᱚᱪᱚ ᱞᱮᱱ ᱵᱷᱮᱰᱟ ᱦᱚᱯᱚᱱᱟᱜ ᱡᱤᱭᱚᱱ ᱯᱩᱛᱷᱤ ᱨᱮ ᱧᱩᱛᱩᱢ ᱵᱟᱝ ᱚᱞ ᱟᱠᱟᱱ ᱛᱟᱠᱚ ᱢᱤᱫ ᱠᱮ ᱢᱤᱫ ᱦᱚᱲ ᱜᱮ᱾ ᱢᱮᱱᱮᱫ ᱠᱟᱱᱟ, ᱟᱨ ᱫᱷᱟᱹᱨᱛᱤ ᱥᱟᱱᱟᱢ ᱛᱟᱦᱮᱱ ᱠᱚᱫᱚ ᱩᱱᱤ ᱠᱚ ᱪᱤᱠᱟᱹᱣᱟᱭᱟ? ᱥᱮᱵᱟᱣᱟᱭᱟ᱾ ᱢᱮᱛᱟᱜ ᱢᱮ, ᱫᱷᱟᱹᱨᱛᱤ ᱨᱮᱦᱮᱫ ᱠᱷᱚᱱ ᱜᱚᱡ ᱦᱚᱪᱚ ᱞᱮᱱ ᱵᱷᱮᱰᱟ ᱦᱚᱯᱚᱱᱟᱜ ᱡᱤᱭᱚᱱ ᱯᱩᱛᱷᱤ ᱨᱮ ᱧᱩᱛᱩᱢ ᱵᱟᱝ ᱚᱞ ᱟᱠᱟᱱ ᱛᱟᱠᱚ ᱢᱤᱫ ᱠᱮ ᱢᱤᱫ ᱦᱚᱲ ᱜᱮ᱾ ᱟᱫᱚ ᱵᱚᱱ ᱧᱮᱞᱮᱫ ᱠᱟᱱ ᱱᱚᱰᱮ ᱚᱠᱟᱴᱟᱜ ᱵᱚᱱ ᱜᱟᱞᱢᱟᱨᱟᱜ ᱠᱟᱱ ᱫᱷᱟᱹᱨᱛᱤ ᱨᱮᱦᱮᱫ ᱥᱮ ᱫᱷᱟᱹᱨᱛᱤ ᱱᱮᱣ ᱠᱷᱚᱱ, ᱢᱮᱛᱟᱜ ᱢᱮ, ᱡᱩᱜᱽ ᱠᱷᱚᱱ ᱜᱮ ᱱᱚᱣᱟ ᱫᱚ ᱢᱮᱱᱟᱜᱼᱟ᱾ ᱟᱨ ᱚᱱᱟ ᱡᱤᱥᱩ ᱢᱟᱹᱥᱤᱭᱟᱜ ᱜᱩᱡᱩᱜ ᱨᱮᱭᱟᱜ ᱵᱚᱱᱫᱚᱵᱚᱥ ᱥᱮ ᱯᱚᱱᱛᱷᱟ ᱫᱚ ᱩᱱ ᱠᱷᱚᱱ ᱜᱮ ᱢᱮᱱᱟᱜᱼᱟ᱾ ᱱᱚᱰᱮ ᱵᱚᱱ ᱧᱮᱞ ᱞᱮᱠᱷᱟᱡ ᱯᱟᱹᱦᱤᱞ ᱯᱟᱛᱨᱟᱥ 1 ᱨᱮᱭᱟᱜ 19-20, ᱱᱚᱰᱮ ᱵᱚᱱ ᱵᱟᱰᱟᱭ ᱫᱟᱲᱮᱭᱟᱜᱼᱟ ᱡᱤᱥᱩ ᱢᱟᱹᱥᱤ ᱚᱠᱚᱭ ᱫᱚ ᱢᱤᱫᱴᱮᱱ ᱵᱷᱮᱰᱟ ᱦᱚᱯᱚᱱ ᱢᱮᱱᱛᱮ ᱧᱩᱢ ᱟᱠᱟᱱ, ᱟᱨ ᱩᱱᱤ ᱫᱚ ᱵᱮᱜᱚᱨ ᱫᱚᱥ, ᱢᱟᱱᱮ ᱱᱤᱨᱫᱳᱥ ᱜᱮᱭᱟᱭ᱾ ᱩᱱᱤ ᱦᱚᱸ ᱟᱭᱟᱜ ᱢᱟᱭᱟᱢ ᱪᱮᱠᱟ ᱦᱩᱭᱩᱜ ᱠᱟᱱ ᱛᱟᱭᱟ? ᱟᱹᱛᱩ ᱦᱩᱭᱩᱜ ᱠᱟᱱ ᱛᱟᱭᱟ, ᱟᱹᱛᱩ ᱡᱚᱨᱚᱜ ᱠᱟᱱ ᱛᱟᱭᱟ᱾ ᱟᱹᱰᱤ ᱫᱟᱢᱟᱱ ᱢᱟᱭᱟᱢ ᱛᱮ ᱢᱤᱢᱤᱫ ᱠᱟᱹᱭ ᱢᱟᱱᱣᱟ ᱫᱚ ᱠᱤᱨᱤᱧ ᱦᱚᱪᱚ ᱠᱟᱱᱟ ᱠᱚ, ᱚᱱᱟᱭ ᱢᱮᱱᱮᱫ ᱠᱟᱱᱟ᱾ ᱟᱨ ᱱᱚᱜᱼᱚ ᱱᱚᱣᱟ ᱠᱚ ᱠᱟᱛᱷᱟ ᱚᱠᱟ ᱵᱚᱱ ᱜᱟᱞᱢᱟᱨᱟᱜ ᱠᱟᱱ, ᱡᱤᱥᱩ ᱢᱟᱹᱥᱤᱭᱟᱜ ᱜᱩᱡᱩᱜ, ᱱᱚᱣᱟ ᱫᱚ ᱫᱷᱟᱹᱨᱛᱤ ᱨᱮᱦᱮᱫ ᱠᱷᱚᱱ ᱜᱮ ᱱᱚᱣᱟ ᱫᱚ ᱪᱤᱠᱟᱹ ᱠᱟᱱᱟ? ᱯᱚᱱᱛᱷᱟᱣ ᱠᱟᱱᱟ᱾ ᱱᱚᱝᱠᱟ ᱫᱚ ᱵᱟᱝ ᱠᱟᱱᱟ ᱡᱮ ᱩᱱ ᱨᱮᱭ ᱜᱚᱡ ᱠᱟᱱᱟ, ᱵᱟᱝ᱾ ᱚᱱᱟ ᱯᱚᱱᱛᱷᱟ ᱠᱷᱚᱱ ᱟᱹᱰᱤ ᱛᱟᱭᱚᱢᱮ ᱜᱚᱡ ᱠᱟᱱᱟ ᱡᱤᱥᱩ ᱢᱟᱹᱥᱤ᱾ ᱢᱮᱛᱟᱜ ᱢᱮ, ᱱᱟᱣᱟ ᱱᱤᱭᱚᱢ ᱨᱮ ᱩᱱᱤᱭᱟᱜ ᱜᱩᱡᱩᱜ ᱫᱚ ᱦᱩᱭᱩᱜ ᱠᱟᱱᱟ᱾ ᱟᱵᱚ ᱧᱮᱞ ᱞᱮᱠᱷᱟᱱ ᱱᱚᱣᱟ ᱠᱚ ᱯᱚᱱᱛᱷᱟ ᱫᱚ ᱢᱟᱨᱮ ᱱᱤᱭᱚᱢ ᱚᱠᱛᱮ ᱨᱮ ᱵᱚᱱ ᱧᱮᱞᱮᱫ ᱠᱟᱱ, ᱱᱚᱣᱟ ᱵᱚᱱᱫᱚᱵᱚᱥ, ᱢᱮᱛᱟᱜ ᱢᱮ, ᱚᱱᱟ ᱫᱷᱟᱹᱨᱛᱤ ᱨᱮᱦᱮᱫ ᱠᱷᱚᱱ ᱦᱚᱸ ᱞᱟᱦᱟᱨᱮ᱾ ᱢᱮᱱᱠᱷᱟᱱ ᱩᱱᱤᱭᱟᱜ ᱥᱟᱹᱨᱤ ᱞᱮᱠᱟᱛᱮ ᱵᱚᱱ ᱧᱮᱞ ᱠᱷᱟᱱ ᱩᱱᱤᱭᱟᱜ ᱜᱩᱡᱩᱜ ᱫᱚ ᱛᱤᱥᱚᱜ ᱦᱩᱭᱩᱜ ᱠᱟᱱᱟ? ᱱᱟᱣᱟ ᱱᱤᱭᱚᱢ ᱨᱮ ᱦᱩᱭᱩᱜ ᱠᱟᱱᱟ, ᱟᱹᱰᱤ ᱟᱭᱢᱟ ᱵᱚᱪᱷᱚᱨ ᱛᱟᱭᱚᱢ᱾ ᱱᱚᱰᱮ ᱢᱮᱱᱮᱫ ᱠᱟᱱᱟ ᱥᱚᱥᱛᱚᱨ ᱨᱮ ᱱᱚᱝᱠᱟ ᱞᱮᱠᱟ, ᱡᱮ ᱡᱤᱥᱩ ᱢᱟᱹᱥᱤ ᱚᱠᱚᱭ ᱫᱚ ᱱᱚᱣᱟ ᱫᱷᱟᱹᱨᱛᱤ ᱨᱮ ᱦᱮᱡ ᱮᱱ, ᱩᱱᱤᱭᱟᱜ ᱫᱚ ᱵᱤᱥᱮᱥ ᱱᱚᱣᱟ ᱜᱮ ᱛᱟᱦᱮᱸ ᱠᱟᱱᱟ, ᱢᱟᱱᱣᱟ ᱠᱚ ᱵᱟᱧᱪᱟᱣ ᱨᱮᱭᱟᱜ ᱯᱚᱱᱛᱷᱟ, ᱯᱩᱨᱟᱹ ᱚᱠᱟᱴᱟᱜ ᱫᱚ ᱵᱟᱵᱟᱣᱟᱜ ᱯᱚᱱᱛᱷᱟ ᱠᱟᱱ᱾ ᱟᱨ ᱵᱚ ᱧᱮᱞᱮᱫ ᱠᱟᱱ ᱱᱚᱣᱟ ᱫᱷᱟᱹᱨᱛᱤ ᱨᱮ ᱡᱤᱥᱩ ᱢᱟᱹᱥᱤ ᱢᱤᱫᱴᱮᱱ ᱵᱷᱮᱰᱟ ᱦᱚᱯᱚᱱ ᱞᱮᱠᱟᱛᱮ ᱦᱤᱡᱩᱜ ᱠᱟᱱ᱾ ᱮᱱᱛᱮ ᱵᱚᱱ ᱵᱟᱰᱟᱭ ᱜᱮᱭᱟ, ᱢᱟᱨᱮ ᱱᱤᱭᱚᱢ ᱚᱠᱛᱮ ᱨᱮ ᱛᱤᱱᱟᱹᱜ ᱠᱚ ᱫᱟᱲᱮ ᱠᱚᱠᱚ ᱥᱟᱢᱟᱝ ᱟᱠᱟᱫ, ᱥᱟᱱᱟᱢ ᱫᱚ ᱚᱱᱮ ᱫᱟᱨᱟ ᱠᱟᱱ ᱫᱤᱱ ᱚᱱᱮ ᱡᱤᱥᱩ ᱢᱟᱹᱥᱤ ᱟᱡ ᱠᱷᱩᱫᱮ ᱫᱟᱲᱮ, ᱚᱱᱮ ᱚᱱᱟ ᱜᱮ ᱪᱤᱠᱟᱹᱜ ᱠᱟᱱ ᱛᱟᱦᱮᱱᱟ, ᱥᱚᱫᱚᱨᱮᱫ ᱠᱟᱱ ᱛᱟᱦᱮᱸ ᱠᱟᱱᱟ᱾ ᱢᱟᱨᱮ ᱱᱤᱭᱚᱢ ᱚᱠᱛᱮ ᱵᱚᱱ ᱧᱮᱞ ᱞᱮᱠᱷᱟᱱ ᱟᱹᱰᱤ ᱟᱭᱢᱟ ᱚᱱᱠᱟ ᱫᱟᱲᱮ ᱥᱟᱢᱟᱝᱚᱜ ᱨᱮᱭᱟᱜ ᱵᱚᱱᱫᱳᱵᱚᱥ ᱠᱚ ᱛᱟᱦᱮᱸ ᱠᱟᱱ, ᱱᱟᱭᱠᱮ ᱠᱚ ᱥᱟᱢᱟᱭᱮᱫ ᱠᱟᱱ ᱛᱟᱦᱮᱸ ᱠᱟᱱ, ᱱᱚᱣᱟ ᱫᱚ ᱥᱟᱱᱟᱢ ᱡᱤᱥᱩ ᱢᱟᱹᱥᱤ ᱜᱮ ᱥᱚᱫᱚᱨ ᱤᱫᱤ ᱠᱟᱱ ᱛᱟᱦᱮᱸ ᱠᱟᱱᱟ᱾ ᱤᱱᱟᱹ ᱢᱚᱛᱚ ᱫᱚ ᱵᱟᱝ, ᱵᱤᱪᱠᱚᱢ ᱱᱚᱣᱟ ᱦᱚᱸᱵᱚᱱ ᱧᱮᱞ ᱫᱟᱲᱮᱭᱟᱜᱼᱟ, ᱛᱤᱱᱨᱮ ᱟᱫᱟᱢ ᱟᱨ ᱦᱟᱣᱟ ᱠᱤᱱ ᱠᱟᱹᱭ ᱠᱮᱫ ᱟᱨ ᱮᱫᱮᱱ ᱵᱟᱜᱽᱣᱟᱱ ᱠᱷᱚᱱ ᱚᱱᱮ ᱠᱤᱱ ᱩᱰᱩᱠ ᱦᱚᱪᱚᱜ ᱠᱟᱱ, ᱚᱱᱟ ᱚᱠᱛᱮ ᱨᱮ ᱩᱱᱠᱤᱱ ᱫᱚ ᱦᱟᱨᱛᱟ ᱨᱮᱭᱟᱜ ᱠᱤᱪᱨᱤᱡ ᱠᱤᱱ ᱧᱟᱢ ᱠᱮᱫᱟ᱾ ᱤᱥᱚᱨ ᱵᱟᱵᱟᱣᱟᱜ ᱯᱚᱱᱛᱷᱟ ᱛᱟᱦᱮᱸ ᱠᱟᱱ᱾ ᱟᱨ ᱱᱚᱣᱟ ᱦᱟᱨᱛᱟ ᱫᱚ ᱚᱠᱟ ᱠᱷᱚᱱ ᱦᱮᱡ ᱮᱱᱟ? ᱢᱟᱱᱮ ᱢᱤᱫᱴᱮᱱ ᱵᱷᱮᱰᱟ ᱦᱚᱯᱚᱱ ᱩᱱᱤ ᱜᱩᱡᱩᱜ ᱦᱩᱭᱮᱱ ᱛᱟᱭᱟ᱾ ᱱᱚᱣᱟ ᱢᱚᱛᱞᱚᱵ ᱦᱩᱭᱩᱜ ᱠᱟᱱᱟ ᱡᱮ ᱡᱤᱥᱩ ᱢᱟᱹᱥᱤᱭᱟᱜ ᱫᱷᱚᱨᱚᱢ ᱛᱮᱫ ᱛᱮ ᱟᱵᱚᱣᱟᱜ ᱠᱟᱹᱭ ᱠᱚ ᱫᱚ ᱪᱤᱠᱟᱹᱜᱼᱟ? ᱫᱟᱯᱟᱞᱚᱜᱼᱟ᱾ ᱟᱨ ᱱᱚᱰᱮ ᱵᱚᱱ ᱧᱮᱞᱮᱫ ᱠᱟᱱ, ᱟᱫᱟᱢ ᱦᱟᱣᱟ ᱠᱤᱱ ᱠᱟᱹᱭ ᱠᱮᱫᱟ, ᱟᱨ ᱩᱱᱠᱤᱱᱟᱜ ᱚᱱᱟ ᱞᱟᱡᱟᱣ ᱫᱟᱯᱟᱞ ᱞᱟᱹᱜᱤᱫ ᱛᱮ ᱤᱥᱥᱚᱨ ᱫᱚ ᱢᱤᱫᱴᱮᱱ ᱵᱷᱮᱰᱟ ᱦᱚᱯᱚᱱᱮ ᱜᱚᱡᱮ ᱠᱟᱱ, ᱟᱨ ᱚᱱᱟ ᱨᱮᱭᱟᱜ ᱦᱟᱨᱛᱟ ᱛᱮ ᱩᱱᱠᱤᱱ ᱫᱚ ᱪᱤᱠᱟᱹᱜ ᱠᱟᱱᱟ? ᱩᱱᱠᱤᱱ ᱫᱚᱭ ᱫᱟᱯᱟᱞᱮᱫ ᱠᱤᱱ ᱠᱟᱱ᱾ ᱢᱮᱛᱟᱜ ᱢᱮ, ᱱᱤᱛ ᱦᱚᱸ ᱟᱵᱚᱣᱟᱜ ᱠᱟᱹᱭ ᱠᱚᱫᱚ ᱪᱮᱫ ᱡᱤᱥᱩ ᱢᱟᱹᱥᱤ ᱫᱚ ᱟᱭᱟᱜ ᱫᱷᱚᱨᱚᱢ ᱛᱮ ᱪᱤᱠᱟᱹᱭᱟ? ᱩᱱᱤ ᱫᱚᱭ ᱯᱚᱴᱚᱢᱟᱭ ᱥᱮ ᱫᱟᱯᱟᱞᱟᱭ, ᱟᱨ ᱵᱟᱝ ᱧᱮᱞᱚᱜᱼᱟ ᱚᱱᱟ ᱠᱚᱫᱚ᱾ ᱟᱫᱚ ᱱᱚᱜᱼᱚ ᱱᱟ ᱵᱚᱱ ᱧᱮᱞᱮᱫ ᱠᱟᱱ, ᱱᱚᱣᱟ ᱫᱚ ᱥᱟᱱᱟᱢ, ᱱᱚᱣᱟ ᱫᱚ ᱡᱩᱜᱽ ᱠᱷᱚᱱᱟᱜ ᱢᱮᱱᱟᱜ ᱯᱚᱱᱛᱷᱟ, ᱤᱥᱥᱚᱨ ᱵᱟᱵᱟᱣᱟᱜ ᱯᱚᱱᱛᱷᱟ ᱠᱟᱱᱟ᱾ ᱟᱫᱚ ᱟᱹᱰᱤ ᱢᱟᱨᱟᱝ ᱯᱚᱱᱛᱷᱟ ᱠᱟᱱᱟ ᱢᱟᱱᱣᱟ ᱵᱟᱧᱪᱟᱣ ᱞᱟᱹᱜᱤᱫ᱾ ᱛᱤᱛᱩᱥ 1 ᱨᱮᱭᱟᱜ 2 ᱨᱮ ᱵᱚᱱ ᱧᱮᱞ ᱞᱮᱠᱷᱟᱱ ᱢᱮᱱᱮᱫ ᱠᱟᱱᱟ, ᱡᱩᱜᱽ ᱠᱚ ᱟᱹᱣᱨᱤ ᱨᱮᱭᱮ ᱜᱚᱜ ᱠᱮᱫ ᱚᱠᱛᱮ ᱱᱟᱹᱯᱤᱛ ᱨᱮ ᱟᱡᱟᱜ ᱜᱚᱜ ᱟᱜ ᱨᱮᱭᱟᱜ ᱠᱟᱛᱷᱟᱭ ᱥᱚᱫᱚᱨᱮᱫ ᱠᱟᱱ᱾ ᱱᱚᱣᱟ ᱫᱚᱭ ᱪᱤᱠᱟᱹᱣ ᱠᱟᱜ? ᱡᱩᱜᱽ ᱠᱚ ᱟᱹᱣᱨᱤ ᱠᱷᱚᱱᱮ ᱪᱤᱠᱟᱹ ᱜᱚᱜ ᱠᱟᱜᱼᱟᱭ ᱱᱚᱣᱟ ᱫᱚ᱾ ᱜᱚᱜ ᱴᱷᱤᱠ ᱜᱮᱭᱟ ᱞᱟᱦᱟ ᱠᱷᱚᱱ, ᱟᱨ ᱱᱚᱣᱟ ᱫᱚ ᱥᱚᱫᱚᱨᱚᱜ ᱠᱟᱱᱟ ᱛᱤᱥᱚᱜ? ᱚᱠᱛᱮ ᱱᱟᱹᱯᱤᱛ ᱨᱮ, ᱥᱚᱢᱚᱭ ᱨᱮ᱾ ᱚᱱᱟᱛᱮ ᱵᱟᱭᱵᱚᱞ ᱵᱚᱱ ᱧᱮᱞ ᱞᱮᱠᱷᱟᱱ ᱟᱭᱢᱟ ᱛᱮ ᱢᱮᱱᱮᱫ ᱠᱟᱱᱟᱭ, ᱦᱮᱸ, ᱡᱤᱥᱩ ᱢᱟᱹᱥᱤ ᱫᱚ ᱪᱮᱫ ᱚᱠᱛᱮ ᱱᱟᱹᱯᱤᱛ ᱨᱮᱜᱮ ᱪᱤᱠᱟᱹᱭᱮᱱᱟᱭ? ᱜᱚᱡ ᱮᱱᱟᱭ, ᱥᱮ ᱵᱟᱝ? ᱥᱟᱱᱟᱢ ᱚᱠᱛᱮ ᱠᱚ ᱦᱩᱭ ᱴᱷᱤᱠ ᱱᱟ, ᱦᱩᱭ ᱯᱩᱨᱟᱹ, ᱛᱚᱵᱮ ᱜᱮ ᱩᱱᱤ ᱫᱚᱭ ᱥᱚᱫᱚᱨᱚᱜ ᱠᱟᱱᱟ ᱥᱮ ᱩᱱᱤᱭᱟᱜ ᱜᱩᱡᱩᱜ ᱦᱚᱸ ᱦᱩᱭᱩᱜ ᱠᱟᱱᱟ ᱚᱱᱠᱟ ᱜᱮ᱾ ᱢᱮᱱᱮᱫ ᱠᱟᱱᱟ ᱜᱟᱞᱟᱛᱤ 4 ᱨᱮᱭᱟᱜ 4 ᱵᱚᱱ ᱧᱮᱞ ᱞᱮᱠᱷᱟᱱ ᱚᱠᱛᱮ ᱱᱟᱹᱯᱤᱛ ᱨᱮ ᱡᱤᱥᱩ ᱢᱟᱹᱥᱤᱭᱟᱜ ᱥᱚᱫᱚᱨᱚᱜ ᱫᱚ ᱦᱩᱭᱩᱜ ᱠᱟᱱᱟ᱾ ᱟᱨ ᱱᱚᱰᱮ ᱚᱱᱟ ᱵᱚᱱ ᱧᱮᱞᱮᱫ ᱠᱟᱱ, ᱤᱱᱟᱹ ᱠᱟᱛᱮ ᱢᱮᱱᱮᱫ ᱠᱟᱱ ᱞᱟᱦᱟ ᱥᱮᱫ ᱡᱮᱱᱮᱥᱤᱥ 22 ᱨᱮᱭᱟᱜ 11 ᱠᱷᱚᱱ 13 ᱵᱚᱱ ᱯᱟᱲᱦᱟᱣ ᱠᱷᱟᱱ ᱱᱚᱰᱮ ᱵᱚᱱ ᱧᱟᱢᱟ ᱟᱵᱨᱟᱦᱟᱢ, ᱚᱠᱚᱭ ᱫᱚ ᱟᱡᱨᱮᱱ ᱮᱥᱠᱟᱨ ᱥᱮ ᱥᱟᱫᱷᱮᱨ ᱡᱟᱱᱟᱢ ᱦᱚᱯᱚᱱ ᱫᱟᱲᱮ ᱨᱮᱭᱟᱜ ᱦᱩᱠᱩᱢ ᱦᱮᱡ ᱫᱤ ᱤᱥᱚᱨ ᱦᱚᱛᱮᱛᱮ᱾ ᱟᱨ ᱤᱥᱚᱨᱟᱜ ᱦᱩᱠᱩᱢᱮ ᱵᱟᱛᱟᱣ ᱠᱮᱫ ᱟᱵᱨᱟᱦᱟᱢ ᱫᱚ, ᱟᱨ ᱚᱱᱟ ᱫᱟᱲᱮ ᱥᱟᱢᱟᱝ ᱞᱮ ᱤᱫᱤ ᱠᱮᱫᱮ ᱢᱚᱨᱟᱭ ᱵᱩᱨᱩ ᱨᱮ᱾ ᱢᱮᱱᱠᱷᱟᱱ ᱵᱚᱱ ᱧᱮᱞ ᱞᱮᱠᱷᱟᱱ ᱢᱩᱪᱟᱹᱫ ᱨᱮ ᱟᱵᱨᱟᱦᱟᱢ ᱫᱚ ᱟᱡ ᱨᱮᱱ ᱦᱚᱯᱚᱱ ᱫᱟᱲᱮ ᱫᱚ ᱵᱟᱝ ᱦᱩᱭ ᱞᱮᱱ ᱛᱟᱭᱟ, ᱢᱮᱱᱠᱷᱟᱱ ᱦᱩᱠᱩᱢᱮ ᱵᱟᱛᱟᱣ ᱠᱮᱫᱟ᱾ ᱟᱡ ᱨᱮᱱ ᱦᱚᱯᱚᱱᱮ ᱛᱤᱭᱟᱹᱜ ᱤᱫᱤ ᱠᱮᱫᱮᱭᱟ, ᱱᱤᱱᱟᱹᱜ ᱫᱷᱟᱹᱵᱤᱡ ᱡᱮ ᱩᱱᱤ ᱯᱤᱸᱰ ᱨᱮ ᱪᱤᱠᱟ ᱠᱮᱫᱮᱭᱟᱭ, ᱫᱚᱦᱚ ᱠᱮᱫᱮᱭᱟᱭ ᱩᱱᱤ ᱜᱚᱡᱮ ᱞᱟᱹᱜᱤᱫ᱾ ᱢᱮᱱᱠᱷᱟᱱ ᱵᱚᱱ ᱧᱮᱞ ᱠᱮᱫᱟ ᱢᱩᱪᱟᱹᱫ ᱨᱮ ᱫᱟᱲᱮ ᱫᱚ ᱵᱟᱭ ᱥᱟᱢᱟᱝ ᱞᱮᱫᱮᱭᱟ, ᱵᱤᱪᱠᱚᱢ ᱪᱤᱞᱤ ᱥᱟᱢᱟᱝ ᱠᱮᱫᱮᱭᱟ? ᱢᱤᱫᱴᱮᱱ ᱵᱷᱮᱰᱟ ᱦᱚᱯᱚᱱ᱾ ᱢᱟᱱᱮ ᱥᱩᱨ ᱢᱟᱪᱷᱟ ᱨᱮ ᱧᱮᱞ ᱧᱟᱢᱮ ᱠᱟᱱ ᱢᱤᱫᱴᱮᱱ ᱵᱷᱮᱰᱟ ᱦᱚᱯᱚᱱ, ᱚᱱᱮ ᱫᱮᱨᱮᱧ ᱨᱮ ᱡᱷᱟᱹᱞᱤᱣ ᱟᱠᱟᱱ, ᱩᱱᱤ ᱪᱤᱠᱟᱹᱭ ᱠᱟᱱᱟ? ᱟᱹᱜᱩ ᱠᱟᱛᱮ ᱥᱟᱢᱟᱝ᱾ ᱵᱷᱮᱰᱟ ᱦᱚᱯᱚᱱ ᱱᱚᱰᱮ ᱦᱚᱸ ᱩᱫᱩᱜ ᱤᱫᱤ ᱠᱟᱱᱟ ᱩᱱᱤ ᱡᱤᱥᱩ ᱢᱟᱹᱥᱤ ᱜᱮ᱾ ᱡᱤᱥᱩ ᱢᱟᱹᱥᱤ, ᱚᱱᱮᱧ ᱢᱮᱱ ᱠᱮᱫ ᱞᱮᱠᱟ ᱜᱮ, ᱢᱟᱨᱮ ᱱᱤᱭᱚᱢ ᱨᱮᱫᱚ ᱫᱟᱲᱮ ᱠᱚ ᱛᱤᱱᱟᱹᱜ ᱠᱚ ᱥᱟᱢᱟᱝ ᱠᱟᱱ ᱛᱟᱦᱮᱸ, ᱥᱟᱱᱟᱢ ᱜᱮ ᱡᱤᱥᱩ ᱢᱟᱹᱥᱤ ᱜᱮ ᱥᱚᱫᱚᱨ ᱤᱫᱤ ᱠᱟᱱ ᱛᱟᱦᱮᱸ ᱠᱟᱱᱟ᱾ ᱚᱱᱮ ᱚᱠᱚᱭ ᱫᱚ ᱟᱭᱢᱟ ᱵᱚᱪᱷᱚᱨ ᱛᱟᱭᱚᱢ ᱥᱟᱹᱨᱤ ᱞᱮᱠᱟᱛᱮ ᱱᱚᱣᱟ ᱫᱷᱟᱹᱨᱛᱤ ᱦᱮᱡ ᱠᱟᱛᱮ ᱩᱱᱤ ᱫᱚ ᱠᱟᱹᱭ ᱢᱟᱱᱟ ᱞᱟᱹᱜᱤᱫ ᱪᱮᱫ ᱪᱤᱠᱟᱹ ᱠᱮᱫᱟ? ᱟᱭᱟᱜ ᱡᱤᱣᱤ ᱟᱞᱟᱭᱮᱫ ᱠᱟᱱ᱾ ᱚᱱᱮᱧ ᱯᱟᱲᱦᱟᱣ ᱠᱮᱫ ᱯᱟᱹᱦᱤᱞ ᱯᱟᱛᱨᱟᱥ 19:20 ᱨᱮ, ᱢᱮᱱᱠᱷᱟᱱ ᱟᱹᱰᱤ ᱫᱟᱢᱟᱱ ᱢᱟᱭᱟᱢ ᱚᱱᱮ ᱟᱹᱛᱩ ᱠᱮᱫ ᱠᱨᱩᱥ ᱨᱮ᱾ ᱢᱮᱛᱟᱜ ᱢᱮ ᱩᱱᱤ ᱢᱤᱨᱤᱫᱳᱥ ᱵᱷᱮᱰᱟ ᱦᱚᱯᱚᱱ ᱟᱭᱟᱜ ᱡᱤᱣᱤ ᱟᱞᱟᱭ ᱠᱮᱫ᱾ ᱟᱫᱚ ᱵᱚᱱ ᱧᱮᱞᱮᱫ ᱠᱟᱱ, ᱡᱚᱦᱚᱱ ᱵᱷᱟᱜᱮ ᱥᱚᱝᱵᱟᱫ 1:29 ᱨᱮ ᱢᱮᱱᱮᱫ ᱠᱟᱱ ᱩᱱᱤ ᱡᱚᱦᱚᱱ ᱵᱟᱯᱛᱤᱥᱢᱟ ᱮᱢᱚᱜ ᱤᱡ, ᱛᱤᱱᱨᱮ ᱡᱤᱥᱩ ᱢᱟᱹᱥᱤ ᱧᱮᱞ ᱠᱮᱫᱮ ᱦᱤᱡᱩᱜ, ᱢᱮᱱᱮᱫ ᱠᱟᱱ, "ᱦᱟᱹᱱᱤ ᱧᱮᱞᱮ ᱯᱮ, ᱤᱥᱚᱨ ᱨᱮᱱ ᱵᱷᱮᱰᱟ ᱦᱚᱯᱚᱱ, ᱚᱠᱚᱭ ᱫᱚ ᱫᱷᱟᱹᱨᱛᱤ ᱨᱮᱭᱟᱜ ᱠᱟᱹᱭ ᱪᱤᱠᱟᱹᱜ ᱠᱟᱱ, ᱜᱚᱜ ᱤᱫᱤᱭᱮᱫ ᱠᱟᱱ᱾" ᱟᱫᱚ ᱵᱚᱱ ᱧᱮᱞᱮᱫ ᱠᱟᱱ ᱢᱟᱱᱚᱛᱟᱱ ᱠᱚ, ᱥᱟᱹᱨᱤᱜᱮ ᱱᱚᱣᱟ ᱡᱤᱥᱩ ᱢᱟᱹᱥᱤᱭᱟᱜ ᱜᱩᱡᱩᱜ ᱫᱚ ᱫᱷᱟᱹᱨᱛᱤ ᱨᱮᱦᱮᱫ ᱠᱷᱚᱱ ᱜᱮ ᱪᱤᱠᱟᱹᱣ ᱠᱟᱱᱟ, ᱱᱚᱣᱟ ᱫᱚ ᱵᱚᱱᱫᱳᱵᱚᱥᱛ ᱵᱮᱱᱟᱣ ᱠᱟᱛᱮ ᱫᱚᱦᱚ ᱠᱟᱱᱟ᱾ ᱟᱨ ᱱᱚᱣᱟ ᱵᱚᱱ ᱯᱩᱥᱴᱟᱹᱜ ᱠᱟᱱᱟ ᱡᱮ ᱥᱟᱹᱨᱤᱜᱮ ᱚᱱᱟ ᱵᱚᱱᱫᱳᱵᱚᱥᱛ ᱛᱟᱭᱚᱢ ᱫᱚ ᱟᱹᱰᱤ ᱟᱭᱢᱟ ᱚᱱᱮ ᱫᱟᱲᱮ ᱠᱚᱠᱚ ᱥᱟᱢᱟᱝᱮᱫ ᱠᱚ ᱠᱟᱱ ᱛᱟᱦᱮᱸ ᱠᱟᱱ᱾ ᱟᱨ ᱱᱚᱣᱟ ᱫᱚ ᱥᱟᱱᱟᱢ ᱡᱤᱥᱩ ᱢᱟᱹᱥᱤᱭᱟᱜ ᱛᱟᱭᱚᱢ ᱫᱟᱨᱟᱢ ᱱᱚᱣᱟ ᱫᱷᱟᱹᱨᱛᱤ ᱦᱤᱡᱩᱜ ᱟᱨ ᱚᱱᱮ ᱟᱭᱟᱜ ᱡᱤᱣᱤ ᱟᱞᱟᱭ, ᱚᱱᱟ ᱜᱮ ᱪᱤᱠᱟᱹᱜ ᱠᱟᱱ ᱛᱟᱦᱮᱱᱟ, ᱥᱚᱫᱚᱨᱮᱫ ᱠᱟᱱ ᱛᱟᱦᱮᱱᱟᱭ᱾ ᱟᱨ ᱱᱤᱭᱟᱹ ᱜᱮᱵᱚᱱ ᱵᱟᱰᱟᱭ ᱢᱟ ᱡᱮ ᱟᱵᱚ ᱢᱤᱢᱤᱫ ᱢᱟᱱᱣᱟ ᱞᱟᱹᱜᱤᱫ ᱡᱤᱥᱩ ᱢᱟᱹᱥᱤ ᱟᱭᱟᱜ ᱡᱤᱣᱤ ᱪᱤᱠᱟᱹ ᱠᱮᱫᱟᱭ? ᱟᱞᱟᱭ ᱠᱮᱫᱟᱭ᱾ ᱛᱤᱱᱟᱹᱜ ᱠᱚ ᱱᱚᱥᱴᱚ ᱟᱠᱟᱱ ᱟᱫᱟᱢ ᱠᱷᱚᱱ ᱞᱟᱹᱭ ᱠᱟᱛᱮ ᱱᱤᱛ ᱫᱷᱟᱹᱵᱤᱡ ᱥᱟᱱᱟᱢ ᱠᱚ ᱞᱟᱹᱜᱤᱫ ᱜᱮ ᱟᱭᱟᱜ ᱡᱤᱣᱤ ᱪᱤᱠᱟᱹ ᱠᱟᱜᱼᱟᱭ, ᱡᱤᱥᱩ ᱢᱟᱹᱥᱤ ᱟᱞᱟᱭ ᱠᱟᱜᱼᱟ᱾ ᱟᱨ ᱱᱤᱭᱟᱹ ᱦᱚᱸᱵᱚᱱ ᱵᱟᱰᱟᱭᱟ ᱡᱮ ᱩᱱᱤᱭᱟᱜ ᱫᱚ ᱫᱚᱥᱟᱨ ᱫᱚ ᱢᱟᱱᱮ ᱦᱤᱡᱩᱜ ᱨᱮ ᱛᱤᱱᱟᱹᱜ ᱩᱱᱤ ᱨᱮᱠᱚ ᱯᱟᱹᱛᱭᱟᱹᱣ ᱟᱠᱟᱱ ᱟᱨ ᱠᱚ ᱜᱚᱡ ᱟᱠᱟᱱ ᱠᱚ, ᱡᱟᱹᱯᱤᱫ ᱟᱠᱟᱫ, ᱩᱱᱠᱩ ᱪᱤᱠᱟᱹ ᱦᱚᱪᱚᱜ ᱠᱚ? ᱡᱤᱣᱮᱫ ᱵᱮᱨᱮᱫ ᱦᱚᱪᱚᱜ ᱠᱚ᱾ ᱟᱫᱚ ᱢᱟᱱᱚᱛᱟᱱ ᱠᱚ, ᱟᱵᱚᱣᱟᱜ ᱵᱤᱥᱣᱟᱹᱥ ᱟᱨ ᱤᱱᱟᱹ ᱠᱟᱛᱮ ᱟᱥ ᱟᱨ ᱵᱷᱚᱨᱥᱟ ᱫᱚ ᱩᱱᱤ ᱡᱤᱥᱩ ᱨᱮᱜᱮ ᱛᱟᱦᱮᱱ ᱢᱟ᱾ ᱡᱮᱢᱚᱱ ᱱᱚᱣᱟ ᱫᱷᱟᱹᱨᱛᱤ ᱨᱮ ᱟᱵᱚ ᱵᱚᱱ ᱜᱩᱡᱩᱜ ᱨᱮᱦᱚᱸ, ᱡᱮᱢᱚᱱ ᱡᱤᱥᱩ ᱢᱟᱹᱥᱤ ᱦᱤᱡᱩᱜ ᱨᱮ ᱟᱵᱚᱣᱟᱜ ᱡᱤᱣᱮᱫ ᱵᱮᱨᱮᱫᱚᱜ ᱦᱩᱭᱩᱜ᱾ ᱢᱟᱱᱚᱛᱟᱱ ᱯᱟᱥᱴᱚᱨ, ᱟᱹᱰᱤ ᱟᱭᱢᱟ ᱥᱟᱨᱦᱟᱣ, ᱪᱮᱫᱟᱜ ᱡᱮ ᱟᱹᱰᱤ ᱢᱚᱡᱽ ᱮ ᱞᱟᱹᱭ ᱯᱩᱥᱴᱟᱹᱣᱟᱫ ᱵᱚᱱᱟ ᱨᱚᱵᱤᱵᱟᱨ ᱦᱤᱞᱳᱜ ᱟᱜ ᱯᱟᱴ ᱨᱮ᱾ ᱟᱫᱚ ᱫᱮᱞᱟ ᱱᱤᱛᱚᱜ ᱥᱚᱢ ᱦᱤᱞᱳᱜ ᱟᱜ ᱯᱟᱴ ᱵᱚᱱ ᱧᱮᱞᱟ, ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱠᱨᱩᱥ ᱨᱮᱭᱟᱜ ᱵᱚᱛᱚᱞᱚᱜ ᱛᱮᱫ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱣᱟᱭ ᱠᱟᱱᱟ, ᱩᱱᱤ ᱱᱚᱰᱮ ᱱᱚᱣᱟ ᱯᱟᱴ ᱨᱮ ᱟᱹᱭᱩᱨ ᱵᱚᱱᱟ᱾ ᱫᱮᱞᱟ ᱵᱚᱱ ᱧᱮᱞᱟ ᱥᱳᱢ ᱦᱤᱞᱳᱜ ᱨᱮᱭᱟᱜ ᱯᱟᱴ ᱱᱚᱰᱮ ᱢᱮᱛᱟᱵᱚᱱ ᱠᱟᱱᱟ ᱠᱨᱩᱥ ᱨᱮᱱᱟᱜ ᱵᱚᱛᱚᱞᱚᱜ ᱛᱮᱫ᱾ ᱟᱨ ᱱᱚᱣᱟ ᱯᱟᱴ ᱢᱮᱛᱟᱵᱚᱱ ᱠᱟᱱᱟ ᱛᱮᱦᱮᱧ ᱢᱟᱛᱷᱟᱭ, ᱵᱷᱟᱜᱮ ᱥᱚᱢᱵᱟᱫ ᱢᱟᱛᱷᱟᱭ 16 ᱨᱮᱱᱟᱜ 21 ᱠᱷᱚᱱ 23 ᱦᱟᱹᱵᱤᱡ ᱵᱚᱱ ᱧᱮᱞᱟ᱾ ᱚᱸᱰᱮ ᱦᱚᱸ ᱟᱹᱰᱤ ᱢᱚᱡᱽ ᱞᱟᱹᱭ ᱠᱟᱜ ᱵᱚᱱᱟᱭ ᱱᱚᱰᱮ ᱱᱚᱣᱟ ᱯᱟᱴ ᱵᱟᱵᱚᱫ ᱛᱮ᱾ ᱟᱨ ᱱᱚᱣᱟ ᱯᱟᱴ ᱨᱮᱱᱟᱜ ᱢᱩᱞ ᱠᱟᱨᱚᱱ ᱫᱚ ᱱᱚᱣᱟ ᱜᱮ ᱠᱟᱱᱟ, ᱡᱤᱥᱩ ᱢᱟᱹᱥᱤ ᱱᱚᱣᱟ ᱫᱷᱟᱹᱨᱛᱤ ᱨᱮ ᱡᱟᱱᱟᱢ ᱮᱱᱟᱭ ᱜᱩᱡᱩᱜ ᱞᱟᱜᱟᱜ, ᱟᱨ ᱥᱟᱨᱟ ᱡᱤᱵᱚᱱ ᱩᱱᱤᱭᱟᱜ ᱜᱩᱡᱩᱜ ᱥᱮᱫ ᱜᱮ ᱞᱟᱦᱟ ᱤᱫᱤᱜ ᱠᱟᱱᱟ, ᱟᱨ ᱫᱤᱱ ᱫᱤᱱ ᱩᱱᱤ ᱞᱟᱦᱟ ᱥᱮᱫ ᱜᱮ ᱜᱩᱡᱩᱜ ᱥᱮᱱᱟᱜ ᱜᱮ ᱩᱱᱤ ᱚᱠᱟᱴᱟᱜ ᱢᱮᱱᱟᱜ ᱛᱟᱭᱟ ᱮᱢ, ᱚᱠᱟᱴᱟᱜ ᱢᱮᱛᱟᱜ ᱟᱵᱚᱱ, ᱞᱟᱦᱟ ᱥᱮᱫ ᱛᱟᱲᱟᱢ ᱤᱫᱤᱜ ᱠᱟᱱᱟ᱾ ᱟᱨ ᱚᱱᱟ ᱚᱠᱟᱴᱟᱜ ᱯᱷᱳᱠᱟᱥ ᱛᱟᱦᱮᱸ ᱞᱮᱱ ᱛᱟᱭᱟ, ᱚᱱᱟ ᱫᱚ ᱪᱮᱫ ᱠᱟᱱᱟ? ᱜᱩᱡᱩᱜ, ᱢᱟᱱᱣᱟ ᱠᱚ ᱵᱟᱧᱪᱟᱣ ᱞᱟᱹᱜᱤᱫ᱾ ᱟᱨ ᱢᱟᱹᱥᱤ ᱨᱮᱭᱟᱜ ᱢᱚᱛᱞᱚᱵ ᱦᱚᱸ ᱚᱱᱟ ᱜᱮ ᱠᱟᱱᱟ᱾ ᱚᱱᱟᱛᱮ ᱩᱱᱤᱭᱟᱜ ᱡᱤᱭᱚᱱ ᱨᱮ ᱚᱠᱚᱭᱴᱟᱜ ᱜᱮ ᱟᱨ ᱚᱠᱟᱴᱟᱜ ᱡᱤᱱᱤᱥ ᱜᱮ ᱩᱱᱤ ᱫᱚᱭ ᱚᱱᱟ ᱰᱟᱦᱟᱨ ᱠᱷᱚᱡ ᱜᱷᱟᱸᱡᱮᱲᱮᱭᱟ, ᱚᱱᱠᱟᱱ ᱡᱤᱱᱤᱥ ᱠᱚ ᱥᱟᱶᱛᱮ ᱚᱠᱟ ᱦᱤᱞᱳᱜ ᱦᱚᱸ ᱵᱟᱭ ᱥᱩᱨ ᱱᱟᱭ᱾ ᱟᱨ ᱚᱱᱟ ᱠᱚᱛᱮ ᱥᱟᱺᱜᱤᱧ ᱜᱮ ᱛᱟᱦᱮᱸ ᱠᱟᱛᱮ ᱩᱱᱤ ᱚᱱᱟᱴᱟᱜ ᱨᱮᱜᱮ ᱞᱟᱦᱟ ᱤᱫᱤᱭᱮᱱᱟ, ᱚᱠᱟᱴᱟᱜ ᱤᱥᱚᱨᱟᱜ ᱯᱚᱱᱛᱷᱟ ᱛᱟᱦᱮᱸ ᱞᱮᱱᱟ ᱩᱱᱤᱭᱟᱜ ᱡᱤᱭᱚᱱ ᱨᱮ᱾ ᱟᱨ ᱚᱱᱠᱟᱛᱮ ᱡᱮᱨᱩᱥᱟᱞᱮᱢ ᱪᱟᱞᱟᱜ ᱞᱟᱦᱟ ᱨᱮᱜᱮ ᱟᱨ ᱟᱭᱢᱟ ᱡᱚᱠᱷᱚᱡ ᱪᱮᱞᱟ ᱠᱚ ᱛᱟᱞᱟᱨᱮ ᱩᱱᱤᱭᱮ ᱥᱚᱫᱚᱨ ᱟᱠᱟᱫ ᱛᱟᱦᱮᱱᱟᱭ᱾ ᱟᱨ ᱱᱚᱣᱟ ᱠᱚᱭ ᱢᱮᱛᱟᱜ ᱠᱚ ᱛᱟᱦᱮᱱ ᱜᱮᱭᱟᱭ ᱟᱨ ᱡᱟᱹᱦᱤᱨ ᱟᱠᱚ ᱠᱟᱱ ᱛᱟᱦᱮᱱᱟᱭ, ᱡᱮᱨᱩᱥᱟᱞᱮᱢ ᱪᱟᱞᱟᱜ ᱟᱨ ᱢᱩᱨᱚᱵᱤ ᱠᱚ ᱟᱨ ᱢᱟᱨᱟᱝ ᱱᱟᱭᱠᱮ ᱠᱚ ᱟᱨ ᱥᱚᱥᱛᱚᱨ ᱵᱟᱰᱟᱭ ᱠᱚ ᱴᱷᱮᱱ ᱩᱱᱤᱭᱟᱜ ᱫᱚ ᱪᱮᱫ ᱦᱩᱭᱩᱜᱼᱟ? ᱩᱱᱠᱩ ᱛᱟᱞᱟᱨᱮ ᱩᱱᱤ ᱡᱮᱨᱩᱥᱟᱞᱮᱢ ᱨᱮ ᱜᱩᱡᱩᱜ ᱦᱩᱭᱩᱜ ᱛᱟᱭᱟ᱾ ᱟᱨ ᱜᱚᱡ ᱛᱟᱭᱱᱚᱢ ᱯᱮ ᱢᱟᱦᱟ ᱫᱤᱱ ᱛᱟᱭᱱᱚᱢ ᱛᱮ ᱩᱱᱤ ᱡᱤᱣᱮᱫ ᱵᱮᱨᱮᱫᱚᱜᱼᱟᱭ ᱢᱮᱱᱛᱮ᱾ ᱱᱚᱣᱟ ᱠᱚ ᱠᱟᱛᱷᱟ ᱟᱭᱢᱟ ᱡᱚᱠᱷᱚᱡ ᱞᱟᱹᱭᱮᱫ ᱠᱚ ᱛᱟᱦᱮᱱᱟᱭ᱾ ᱮᱱ ᱨᱮᱦᱚᱸ ᱛᱮ ᱩᱱᱠᱩᱣᱟᱜ ᱢᱚᱱ ᱨᱮ ᱪᱮᱫ ᱛᱟᱦᱮᱸ ᱞᱮᱱ ᱛᱟᱠᱚᱣᱟ? ᱪᱮᱞᱟ ᱠᱚᱣᱟᱜ ᱢᱚᱱ ᱨᱮ, ᱱᱩᱭ ᱫᱚ ᱢᱟᱹᱥᱤ ᱠᱟᱱᱟᱭ, ᱟᱵᱚ ᱵᱟᱵᱟᱧᱪᱟᱣᱤᱡ, ᱵᱟᱝ ᱱᱚᱣᱟ ᱨᱳᱢ ᱥᱚᱨᱠᱟᱨ ᱠᱷᱚᱱ ᱪᱷᱟᱰᱟᱣ ᱵᱚᱱᱟᱭ ᱟᱨ ᱢᱤᱫ ᱫᱤᱱ ᱦᱤᱞᱳᱜ ᱨᱟᱡᱟ ᱞᱮᱠᱟᱭ ᱛᱟᱦᱮᱱ ᱟᱨ ᱟᱵᱚ ᱩᱱᱤ ᱨᱮᱱ ᱯᱨᱚᱡᱟ᱾ ᱟᱨ ᱚᱱᱠᱟᱛᱮ ᱩᱱᱠᱩ ᱠᱚ ᱡᱚᱠᱷᱚᱱ ᱞᱟᱹᱭ ᱟᱠᱚ ᱠᱟᱱ ᱛᱟᱦᱮᱱᱟ, ᱚᱱᱟ ᱠᱟᱛᱷᱟ ᱠᱚ ᱵᱟᱝ ᱠᱚ ᱨᱮᱵᱮᱱ ᱞᱮᱱ ᱟᱨ ᱵᱟᱝ ᱠᱚ ᱯᱟᱹᱛᱭᱟᱹᱣ ᱞᱮᱠᱟ ᱠᱚ ᱛᱟᱦᱮᱱᱟ᱾ ᱮᱱ ᱨᱮᱦᱚᱸ ᱛᱮ ᱟᱭᱢᱟ ᱡᱚᱠᱷᱚᱡ ᱞᱟᱹᱭᱟᱫ ᱠᱚᱣᱟᱭ᱾ ᱟᱨ ᱢᱤᱫᱴᱟᱝ ᱦᱚᱲ ᱵᱚᱱ ᱧᱮᱞᱮᱭᱟ, ᱚᱠᱚᱭᱴᱟᱜ ᱱᱤᱠᱩᱫᱤᱢᱟᱥ, ᱚᱠᱚᱭᱴᱟᱜ ᱧᱤᱫᱟᱹ ᱦᱮᱡ ᱮᱱᱟᱭ ᱧᱟᱯᱟᱢᱚᱜ ᱞᱟᱹᱜᱤᱫ ᱭᱤᱥᱩ ᱢᱟᱹᱥᱤ ᱴᱷᱮᱡ, ᱩᱱᱤ ᱴᱷᱮᱡ ᱦᱚᱸᱭ ᱥᱚᱫᱚᱨ ᱞᱮᱫ ᱜᱮᱭᱟ ᱱᱚᱣᱟ ᱠᱟᱛᱷᱟ᱾ ᱟᱨ ᱱᱚᱣᱟ ᱟᱵᱚᱣᱟᱜ ᱭᱟᱛᱟᱭᱟᱛ ᱨᱮᱵᱚᱱ ᱯᱟᱲᱦᱟᱣ ᱧᱟᱢ ᱠᱮᱫ ᱜᱮᱭᱟ, ᱚᱠᱚᱭᱴᱟᱜ ᱞᱟᱹᱭ ᱟᱫᱮ ᱛᱟᱦᱮᱱᱟᱭ, ᱢᱚᱥᱮ ᱡᱮᱞᱮᱠᱟᱭ ᱦᱟᱦᱟᱝᱠᱟᱨ ᱨᱮ ᱩᱱᱤ ᱵᱤᱧ ᱮ ᱨᱟᱠᱟᱵ ᱞᱮᱫᱮᱭᱟ ᱪᱚᱴ ᱛᱮ, ᱟᱨ ᱚᱠᱚᱭ ᱠᱚ ᱢᱤᱢᱤᱫᱴᱟᱝ ᱦᱚᱲ ᱠᱚ ᱧᱮᱞ ᱠᱮᱫᱮᱭᱟ ᱟᱨ ᱠᱚ ᱡᱟᱭᱡᱩᱜᱽ ᱭᱟ ᱡᱤᱭᱚᱱ ᱠᱚ ᱧᱟᱢᱟ ᱢᱮᱱᱛᱮ ᱠᱚ ᱞᱟᱹᱭᱟᱫ ᱠᱚᱣᱟᱭ᱾ ᱚᱱᱟᱜᱮ ᱛᱮᱦᱮᱧ ᱚᱠᱚᱭᱴᱟᱜ ᱡᱤᱥᱩ ᱢᱟᱹᱥᱤ ᱥᱮᱫ ᱠᱚ ᱵᱮᱸᱜᱮᱫ ᱠᱟᱜᱼᱟ ᱟᱨ ᱡᱤᱥᱩ ᱢᱟᱹᱥᱤ ᱨᱮᱠᱚ ᱯᱟᱹᱛᱭᱟᱹᱜ ᱠᱟᱱᱟ, ᱩᱱᱠᱩ ᱡᱚᱛᱚ ᱠᱚ ᱡᱤᱭᱚᱱ ᱠᱚ ᱧᱟᱢᱟ ᱢᱮᱱᱛᱮ ᱢᱮᱛᱟᱜ ᱠᱚ ᱛᱟᱦᱮᱱᱟᱭ᱾ ᱟᱨ ᱡᱮᱢᱚᱱ ᱩᱱᱤ ᱵᱤᱧ ᱞᱮᱠᱟ ᱚᱠᱟᱴᱟᱜ ᱪᱚᱴ ᱨᱟᱠᱟᱵ ᱞᱮᱫᱮᱭᱟᱭ ᱢᱚᱥᱮ, ᱚᱱᱠᱟᱜᱮ ᱡᱮᱢᱚᱱ ᱭᱤᱥᱩ ᱢᱟᱹᱥᱤ ᱦᱚᱸ ᱢᱤᱫ ᱫᱤᱱ ᱦᱤᱞᱳᱜ ᱟᱵᱚ ᱠᱚ ᱠᱷᱟᱹᱛᱤᱨ ᱩᱱᱤᱭᱟᱜ ᱡᱤᱭᱚᱱ ᱟᱞᱟᱭ ᱦᱩᱭᱩᱜ ᱛᱟᱭᱟ᱾ ᱚᱱᱟ ᱠᱚ ᱠᱟᱛᱷᱟ ᱞᱟᱦᱟ ᱠᱷᱚᱱ ᱜᱮ ᱞᱟᱹᱭ ᱟᱠᱚ ᱠᱟᱱ ᱛᱟᱦᱮᱱᱟᱭ᱾ ᱟᱨ ᱚᱠᱚᱭᱴᱟᱜ ᱪᱮᱞᱟ ᱢᱩᱫᱽᱨᱮ ᱛᱟᱦᱮᱱᱟᱭ ᱚᱠᱚᱭ, ᱠᱟᱹᱭᱥᱤᱭᱟ ᱨᱮᱱ ᱯᱷᱤᱞᱤᱯᱤ ᱦᱚᱸ, ᱩᱱᱤ ᱦᱚᱸᱭ ᱢᱮᱛᱟᱫᱮ ᱛᱟᱦᱮᱱ ᱜᱮᱭᱟ᱾ ᱟᱨ ᱱᱚᱣᱟ ᱠᱟᱛᱷᱟ ᱠᱚ ᱥᱚᱫᱚᱨ ᱠᱟᱱ ᱞᱟᱦᱟ ᱠᱷᱚᱱ ᱜᱮ ᱢᱮᱱᱟᱜᱼᱟ, ᱟᱭᱢᱟ ᱡᱚᱠᱷᱚᱡ ᱞᱟᱹᱭᱟᱫ ᱠᱚᱣᱟᱭ, ᱮᱱᱛᱮᱦᱚᱸ ᱩᱱᱠᱩ ᱪᱮᱞᱟ ᱢᱩᱫᱽᱨᱮ ᱩᱱᱠᱩ ᱚᱱᱟ ᱠᱟᱛᱷᱟ ᱠᱚ ᱵᱟᱝᱠᱚ ᱟᱛᱮᱱᱟᱜ ᱛᱟᱭᱟ ᱟᱨ ᱵᱟᱝᱠᱚ ᱤᱪᱪᱷᱟ ᱠᱟᱛᱮ ᱵᱟᱝᱠᱚ ᱨᱮᱵᱮᱱᱟᱜ ᱛᱟᱭᱟ᱾ ᱮᱱ ᱨᱮᱦᱚᱸ ᱛᱮ ᱱᱚᱣᱟ ᱠᱟᱛᱷᱟ ᱥᱟᱹᱨᱤ ᱟᱨ ᱯᱩᱥᱴᱟᱣᱱᱟ᱾ ᱚᱱᱟ ᱛᱟᱭᱱᱚᱢ ᱠᱟᱛᱷᱟ ᱵᱚᱱ ᱟᱵᱚᱱ ᱧᱮᱞᱟ, ᱡᱚᱠᱷᱚᱱ ᱠᱨᱩᱥ ᱨᱮ ᱡᱤᱥᱩ ᱢᱟᱹᱥᱤ ᱜᱚᱡᱚᱜ ᱠᱟᱱᱟ ᱟᱨ ᱚᱱᱟ ᱛᱟᱭᱱᱚᱢ ᱩᱱᱤᱭᱟᱜ ᱡᱤᱣᱮᱫ ᱵᱮᱨᱮᱫ ᱦᱩᱭᱩᱜ ᱠᱟᱱ ᱛᱟᱭᱟ, ᱚᱱᱟ ᱠᱚ ᱡᱚᱛᱚ ᱯᱩᱨᱟᱣᱮᱱᱟ᱾ ᱛᱚ ᱱᱚᱣᱟ ᱯᱟᱴ ᱛᱮᱦᱮᱧ ᱱᱚᱣᱟ ᱜᱮ ᱢᱮᱛᱟ ᱵᱚᱱ ᱠᱟᱱᱟ ᱛᱮᱦᱮᱧ, ᱡᱮᱢᱚᱱ ᱟᱵᱚ ᱠᱚ ᱞᱟᱹᱜᱤᱫ ᱛᱤᱱᱟᱹᱜ ᱜᱮ ᱢᱮᱱᱟᱜ ᱵᱚᱱᱟ ᱱᱤᱛ ᱱᱚᱣᱟ ᱡᱩᱜᱽ ᱨᱮ, ᱡᱤᱥᱩ ᱢᱟᱹᱥᱤ ᱦᱤᱡᱩᱜ ᱨᱮᱱᱟᱜ ᱠᱟᱛᱷᱟ ᱚᱠᱟᱴᱟᱜ ᱩᱱᱠᱩ ᱵᱷᱩᱞ ᱠᱚ ᱵᱩᱡᱷᱟᱹᱣ ᱞᱮᱫ ᱟᱭᱢᱟ ᱦᱚᱲ, ᱚᱱᱠᱟᱜᱮ ᱱᱤᱛᱚᱜ ᱭᱤᱥᱩ ᱢᱟᱹᱥᱤᱭᱟᱜ ᱚᱠᱟᱴᱟᱜ ᱱᱟᱣᱟ, ᱫᱚᱥᱟᱨ ᱦᱤᱡᱩᱜ ᱨᱮᱱᱟᱜ ᱠᱟᱛᱷᱟ, ᱚᱱᱟ ᱠᱟᱛᱷᱟ ᱨᱮ ᱛᱤᱱᱟᱹᱜ ᱜᱟᱱ ᱵᱚᱱ ᱯᱟᱹᱛᱭᱟᱹᱜ ᱠᱟᱱᱟ ᱟᱨ ᱛᱤᱱᱟᱹᱜ ᱜᱟᱱ ᱵᱚᱱ ᱟᱵᱚᱱ ᱢᱚᱱᱮ ᱨᱮᱵᱚᱱ ᱫᱚᱦᱚ ᱫᱟᱲᱮᱭᱟᱜ ᱠᱟᱱᱟ, ᱡᱮᱢᱚᱱ ᱟᱵᱚᱱ ᱥᱟᱯᱲᱟᱣ ᱠᱚᱜᱼᱟ᱾ ᱛᱚ ᱱᱚᱣᱟ ᱯᱟᱴ ᱱᱚᱣᱟ ᱜᱮ ᱢᱮᱛᱟ ᱵᱚᱱ ᱠᱟᱱᱟᱭ ᱛᱮᱦᱮᱧ ᱟᱵᱚᱣᱟᱜ ᱚᱱᱟ ᱱᱤᱡᱮ ᱯᱨᱚᱥᱱᱚ ᱠᱟᱱ ᱛᱟᱵᱚᱱᱟ ᱟᱨ ᱱᱤᱡᱮ ᱛᱮᱜᱮ ᱥᱟᱯᱲᱟᱣ ᱦᱩᱭᱩᱜ ᱛᱟᱵᱚᱱᱟ᱾ ᱡᱮᱢᱚᱱ ᱡᱤᱥᱩ ᱢᱟᱹᱥᱤ ᱦᱮᱡ ᱮᱱᱟᱭ ᱟᱨ ᱟᱭᱢᱟ ᱦᱚᱲ ᱠᱚ ᱟᱸᱡᱚᱢ ᱠᱟᱜ ᱛᱟᱦᱮᱱᱟ ᱞᱟᱦᱟ ᱠᱷᱚᱡ ᱜᱮ ᱭᱤᱥᱩ ᱢᱟᱹᱥᱤ ᱢᱟᱥᱟᱭ ᱦᱤᱡᱩᱜᱼᱟ ᱢᱮᱱᱛᱮ, ᱟᱨ ᱩᱱᱠᱩ ᱟᱸᱡᱚᱢ ᱠᱟᱛᱮ ᱨᱮᱦᱚᱸ ᱩᱱᱠᱩ ᱵᱟᱝ ᱠᱚ ᱧᱮᱞ ᱩᱨᱩᱢ ᱠᱮᱫᱮᱭᱟ᱾ ᱟᱭᱢᱟ ᱦᱚᱲ ᱱᱤᱛ ᱦᱚᱸ ᱢᱮᱱᱟᱜ ᱠᱚᱣᱟ ᱡᱮ ᱭᱤᱥᱩ ᱢᱟᱹᱥᱤ ᱦᱮᱡ ᱮᱱᱟᱭ ᱟᱨ ᱦᱮᱡ ᱠᱟᱛᱮ ᱨᱩᱣᱟᱹᱲ ᱪᱟᱞᱟᱣ ᱮᱱᱟᱭ ᱟᱨ ᱫᱚᱥᱟᱨ ᱫᱷᱟᱣ ᱦᱤᱡᱩᱜ ᱠᱟᱱᱟᱭ ᱢᱮᱱᱫᱚ ᱟᱭᱢᱟ ᱦᱚᱲ ᱠᱚ ᱵᱟᱝ ᱠᱚ ᱯᱟᱹᱛᱭᱟᱹᱜᱼᱟ᱾ ᱡᱮᱞᱮᱠᱟᱱ ᱤᱦᱩᱫᱤ ᱤᱥᱨᱟᱭᱮᱞᱤ ᱠᱚ ᱱᱤᱛ ᱦᱚᱸ ᱢᱮᱱᱟᱜ ᱠᱚᱣᱟ ᱱᱚᱣᱟ ᱫᱷᱟᱹᱨᱛᱤ ᱨᱮ, ᱟᱨ ᱩᱱᱠᱩ ᱠᱚᱣᱟᱜ ᱥᱟᱥᱛᱨᱚ ᱦᱚᱸ ᱢᱮᱱᱟᱜ ᱛᱟᱠᱚᱣᱟ, ᱮᱱᱛᱮᱦᱚᱸ ᱩᱱᱠᱩ ᱱᱤᱛ ᱦᱚᱸ ᱵᱟᱠᱚ ᱯᱟᱹᱛᱭᱟᱹᱜᱼᱟ ᱡᱮ ᱭᱤᱥᱩ ᱢᱟᱹᱥᱤ ᱢᱮᱥᱟᱭᱟ ᱚᱠᱚᱭᱴᱟᱜ ᱦᱤᱡᱩᱜ, ᱩᱱᱤ ᱦᱮᱡ ᱮᱱ ᱟᱨ ᱦᱮᱡ ᱠᱟᱛᱮ ᱨᱩᱣᱟᱹᱲ ᱪᱟᱞᱟᱣ ᱮᱱᱟᱭ, ᱟᱨ ᱚᱱᱠᱟ ᱜᱮ ᱦᱤᱡᱩᱜ ᱟᱭ ᱢᱮᱱᱛᱮ ᱚᱱᱟ ᱠᱟᱛᱷᱟ ᱠᱚ ᱵᱟᱝ ᱠᱚ ᱟᱸᱡᱚᱢᱟ, ᱵᱟᱝ ᱠᱚ ᱨᱮᱵᱮᱱᱟ᱾ ᱛᱚ ᱚᱱᱟᱛᱮ ᱥᱟᱥᱛᱨᱚ ᱛᱮᱦᱮᱧ ᱢᱮᱛᱟ ᱵᱚᱱ ᱠᱟᱱᱟᱭ, ᱥᱟᱹᱨᱤᱜᱮ ᱡᱤᱥᱩ ᱢᱟᱹᱥᱤ ᱚᱠᱟᱴᱟᱜ ᱞᱟᱹᱭ ᱥᱚᱫᱚᱨ ᱟᱠᱟᱫ ᱛᱟᱦᱮᱱᱟ ᱞᱟᱦᱟᱛᱮ, ᱚᱱᱟᱭ ᱯᱩᱨᱟᱹᱣ ᱠᱮᱫᱟ᱾ ᱟᱨ ᱚᱱᱠᱟᱜᱮ ᱡᱤᱥᱩ ᱢᱟᱹᱥᱤ ᱦᱤᱡᱩᱜ ᱦᱚᱸ ᱟᱹᱰᱤ ᱩᱥᱟᱹᱨᱟ ᱯᱩᱨᱟᱹᱜ ᱛᱟᱭᱟ᱾ ᱢᱚᱡᱽ ᱜᱮᱵᱚᱱ ᱟᱸᱡᱚᱢ ᱠᱮᱫᱟ᱾ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ᱾ ᱢᱚᱝᱜᱚᱞ ᱵᱟᱨ ᱦᱤᱞᱳᱜ ᱯᱟᱴ ᱨᱮᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱱᱤᱭᱟᱹ ᱫᱚ ᱯᱩᱨᱟᱹᱣ ᱮᱱᱟ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱰᱮᱭ ᱞᱟᱹᱭ ᱯᱩᱥᱴᱟᱹᱣ ᱟᱵᱚᱱᱟ᱾ ᱫᱮᱞᱟ ᱢᱚᱝᱜᱚᱞ ᱦᱤᱞᱳᱜ ᱯᱟᱴ ᱵᱚᱱ ᱧᱮᱞᱟ᱾ ᱱᱚᱰᱮ ᱢᱮᱱᱫᱟᱭ, ᱱᱤᱭᱟᱹ ᱫᱚ ᱯᱩᱨᱟᱹᱣ ᱮᱱᱟ᱾ ᱡᱚᱦᱚᱱ ᱵᱷᱟᱜᱮ ᱥᱚᱢᱵᱟᱫ 19 ᱚᱫᱷᱭᱟᱭ ᱨᱮᱭᱟᱜ 1 ᱠᱷᱚᱱ 30 ᱦᱟᱹᱵᱤᱡ ᱡᱩᱫᱤ ᱵᱚᱱ ᱯᱟᱲᱦᱟᱣᱟ, ᱟᱹᱰᱤ ᱢᱚᱡᱽ ᱛᱮ ᱱᱤᱭᱟᱹ ᱠᱟᱹᱦᱱᱤ ᱚᱞ ᱠᱚᱨᱟ ᱢᱮᱱᱟᱜᱼᱟ ᱡᱮ ᱚᱠᱟ ᱞᱮᱠᱟᱛᱮ ᱡᱤᱥᱩ ᱢᱟᱹᱥᱤ ᱫᱚ ᱚᱠᱟᱴᱟᱜ ᱠᱟᱹᱢᱤ ᱛᱟᱦᱮᱸ ᱞᱮᱱ ᱛᱟᱭᱟ ᱱᱤᱭᱟᱹ ᱫᱷᱟᱹᱨᱛᱤ ᱨᱮ, ᱥᱟᱵ ᱫᱟᱜ ᱠᱟᱹᱢᱤ, ᱚᱱᱟ ᱫᱚᱭ ᱯᱩᱨᱟᱹᱣ ᱠᱮᱫᱟᱭ᱾ ᱢᱮᱱᱫᱟᱭ, ᱢᱩᱪᱟᱹᱫ ᱚᱠᱛᱮ ᱨᱮ ᱡᱤᱥᱩ ᱢᱟᱹᱥᱤᱭᱟᱜ ᱚᱠᱟᱴᱟᱜ ᱥᱟᱵ ᱫᱟᱵ ᱠᱟᱹᱢᱤ ᱛᱟᱦᱮᱸ ᱞᱮᱱᱟ, ᱚᱱᱟ ᱚᱠᱛᱮ ᱨᱮ ᱚᱠᱟ ᱥᱚᱢᱚᱭ ᱦᱮᱡ ᱥᱮᱴᱮᱨ ᱮᱱᱟᱭ ᱢᱩᱪᱟᱹᱫᱟᱜ ᱚᱠᱛᱮ ᱨᱮ, ᱩᱱ ᱥᱚᱢᱚᱭ ᱨᱮᱫᱚ ᱢᱮᱱᱫᱟᱭ ᱜᱚᱴᱟ ᱫᱷᱟᱹᱨᱛᱤ ᱩᱱᱤ ᱥᱮᱫ ᱠᱚ ᱠᱚᱭᱚᱜ ᱠᱟᱫ ᱛᱟᱦᱮᱸ ᱠᱟᱱᱟ᱾ ᱟᱨ ᱚᱱᱟ ᱫᱚ ᱟᱹᱰᱤ ᱫᱩᱠᱷᱟᱹᱞᱤ ᱥᱚᱢᱚᱭ ᱛᱟᱦᱮᱸ ᱠᱟᱱᱟ᱾ ᱢᱮᱱᱫᱟᱭ ᱩᱱᱤ ᱫᱚ ᱚᱠᱟᱴᱟᱜ ᱫᱷᱟᱹᱨᱛᱤ ᱨᱮᱭᱟᱜ ᱵᱟᱹᱲᱤᱡᱟᱜ ᱫᱟᱲᱮ, ᱚᱱᱟ ᱵᱤᱨᱩᱫᱷ ᱛᱮ ᱛᱤᱸᱜᱩ ᱟᱠᱟᱱ ᱛᱟᱦᱮᱸ ᱠᱟᱱᱟᱭ᱾ ᱟᱨ ᱡᱤᱥᱩ ᱢᱟᱹᱥᱤ ᱫᱚᱭ ᱵᱩᱡᱷᱟᱹᱣ ᱧᱟᱢᱮᱫ ᱠᱟᱱ ᱛᱟᱦᱮᱱᱟ ᱡᱮ ᱟᱹᱰᱤ ᱢᱩᱪᱟᱹᱫ ᱥᱚᱢᱚᱭ ᱨᱮ ᱪᱟᱞᱟᱣ ᱠᱟᱱᱟᱭ ᱟᱨ ᱟᱹᱰᱤ ᱢᱟᱨᱟᱝ ᱱᱤᱭᱟᱹ ᱜᱚᱜ ᱟᱜ ᱠᱟᱹᱢᱤ ᱠᱟᱹᱢᱤᱭᱟᱭ ᱢᱮᱱᱛᱮ᱾ ᱟᱨ ᱚᱱᱟ ᱤᱭᱟᱹᱛᱮ ᱩᱱᱤ ᱫᱚ ᱜᱮᱛᱥᱮᱢᱟᱱᱤ ᱵᱟᱜᱽᱣᱟᱱ ᱨᱮ ᱩᱱᱤ ᱫᱚᱭ ᱪᱟᱞᱟᱜ ᱠᱟᱱ ᱛᱟᱦᱮᱸᱱᱟᱭ ᱟᱨ ᱚᱸᱰᱮ ᱩᱱᱤ ᱫᱚᱭ ᱤᱥᱥᱚᱨ ᱵᱟᱵᱟ ᱴᱷᱮᱱᱮ ᱠᱚᱭ ᱡᱚᱝ ᱠᱟᱱ ᱛᱟᱦᱮᱱᱟᱭ, ᱡᱮᱢᱚᱱ ᱚᱱᱟ ᱠᱨᱩᱥ ᱨᱮ ᱥᱮ ᱠᱟᱞᱵᱟᱨᱤ ᱠᱨᱩᱥ ᱨᱮ ᱪᱟᱞᱟᱜ ᱞᱟᱹᱜᱤᱫ ᱡᱮᱢᱚᱱ ᱩᱱᱤ ᱚᱱᱟ ᱫᱟᱲᱮ ᱧᱟᱢᱟᱭ ᱢᱮᱱᱛᱮ᱾ ᱟᱨ ᱡᱚᱦᱚᱱ ᱨᱮᱭᱟᱜ 19 ᱨᱮ 1 ᱠᱷᱚᱱ ᱯᱟᱲᱦᱟᱜ ᱠᱷᱟᱱ ᱵᱚᱱ ᱧᱮᱞᱟ, ᱢᱮᱱᱫᱟᱭ ᱡᱮ ᱚᱸᱰᱮ ᱫᱚ ᱯᱤᱞᱟᱛᱩᱥᱮ ᱚᱰᱟᱨ ᱠᱮᱫᱟᱭ ᱡᱮᱢᱚᱱ ᱩᱱᱤ ᱠᱚ ᱪᱟᱨᱱᱟᱣᱮ᱾ ᱥᱟᱹᱨᱤᱜᱮ ᱧᱮᱞ ᱫᱟᱲᱮᱭᱟᱜ ᱵᱚᱱ ᱚᱱᱟ ᱠᱟᱹᱦᱱᱤ ᱨᱮ, ᱢᱮᱱᱫᱟᱭ ᱩᱱᱤ ᱠᱚ ᱪᱟᱨᱱᱟᱣ ᱠᱮᱫᱮᱭᱟ᱾ ᱡᱤᱥᱩ ᱢᱟᱹᱥᱤ ᱠᱚ ᱪᱟᱨᱱᱟᱣ ᱠᱮᱫᱮᱭᱟ ᱟᱨ ᱢᱮᱱᱫᱟᱭ ᱡᱟᱹᱱᱩᱢ ᱴᱩᱯᱨᱤ ᱠᱚ ᱦᱚᱨᱚᱜ ᱟᱫᱮᱭᱟ ᱟᱨ ᱠᱚ ᱫᱟᱞ ᱠᱮᱫᱮᱭᱟ, ᱛᱷᱩ ᱟᱫᱮᱭᱟᱠᱚ ᱟᱨ ᱩᱱᱤ ᱠᱚ ᱦᱮᱱᱚᱥᱛᱟ ᱠᱮᱫᱮᱭᱟ᱾ ᱟᱨ ᱚᱱᱟ ᱛᱟᱭᱚᱢ ᱨᱮ ᱢᱮᱱ ᱫᱟᱠᱚ ᱩᱱᱤ ᱫᱚ ᱠᱨᱩᱥ ᱨᱮᱠᱚ ᱞᱟᱫᱮ ᱠᱮᱫᱮᱭᱟ᱾ ᱟᱨ ᱠᱚ ᱢᱮᱛᱟᱭ ᱠᱟᱱᱟ, "ᱡᱩᱫᱤ ᱟᱢ ᱫᱚ ᱤᱥᱚᱨ ᱦᱚᱯᱚᱱ ᱠᱟᱱ ᱠᱷᱟᱱ, ᱢᱟ ᱟᱢ ᱵᱟᱧᱪᱟᱜ ᱢᱮ ᱟᱨ ᱟᱞᱮ ᱦᱚᱸ ᱵᱟᱧᱪᱟᱣ ᱞᱮᱢ᱾" ᱢᱮᱱᱫᱟᱭ, "ᱟᱢ ᱟᱯᱱᱟᱨ ᱛᱮ ᱵᱟᱧᱪᱟᱜ ᱢᱮ ᱟᱨ ᱟᱞᱮ ᱦᱚᱸ ᱵᱟᱧᱪᱟᱣ ᱞᱮᱢ᱾ ᱢᱟ ᱚᱸᱰᱮ ᱠᱷᱚᱱ ᱯᱷᱮᱰᱚᱜ ᱢᱮ᱾" ᱚᱱᱮ ᱚᱱᱠᱟ ᱩᱱᱤ ᱠᱚ ᱦᱮᱱᱚᱥᱛᱟ ᱠᱟᱛᱷᱟ ᱠᱚ ᱢᱮᱛᱟᱫ ᱫᱮᱭᱟ᱾ ᱟᱨ ᱢᱮᱛᱟᱭ ᱠᱟᱱᱟ ᱠᱚ, "ᱡᱩᱫᱤ ᱟᱢ ᱚᱱᱟ ᱠᱨᱩᱥ ᱠᱷᱚᱱᱮᱢ ᱯᱷᱮᱰ ᱦᱤᱡᱩᱜ ᱠᱷᱟᱱ, ᱟᱞᱮ ᱥᱟᱱᱟᱢ ᱠᱚ ᱟᱢ ᱴᱷᱮᱱ ᱞᱮ ᱯᱟᱹᱛᱭᱟᱹᱜᱼᱟ᱾" ᱢᱮᱱᱠᱷᱟᱱ ᱡᱤᱥᱩ ᱢᱟᱹᱥᱤ ᱫᱚ ᱚᱱᱟ ᱠᱚ ᱠᱟᱛᱷᱟ ᱱᱤᱭᱮᱛᱮ ᱟᱭᱟᱜ ᱚᱠᱟᱴᱟᱜ ᱢᱩᱞ ᱛᱟᱦᱮᱸ ᱠᱟᱱ ᱛᱟᱭᱟ, ᱢᱩᱞ ᱩᱫᱽᱫᱮᱥᱥᱚ, ᱚᱱᱟ ᱫᱚ ᱵᱟᱭ ᱦᱤᱲᱤᱧ ᱞᱮᱫᱟᱭ᱾ ᱪᱮᱫᱟᱜ ᱡᱮ ᱩᱱᱤ ᱫᱚ ᱱᱤᱭᱟᱹ ᱫᱷᱟᱹᱨᱛᱤ ᱨᱮᱭᱟᱜ ᱚᱠᱟᱴᱟᱜ ᱠᱟᱹᱭ ᱨᱮᱭᱟᱜ, ᱚᱠᱟᱴᱟᱜ ᱧᱩᱛ ᱩᱢᱩᱞ ᱨᱮᱭᱟᱜ ᱫᱟᱲᱮ, ᱚᱱᱟ ᱫᱟᱲᱮ ᱵᱤᱨᱩᱫᱽ ᱛᱮ ᱩᱱᱤ ᱫᱚᱭ ᱞᱟᱹᱲᱦᱟᱹᱭ ᱠᱟᱱ ᱛᱟᱦᱮᱱᱟᱭ᱾ ᱟᱨ ᱚᱱᱟ ᱤᱭᱟᱹᱛᱮ ᱩᱱᱤ ᱫᱚ ᱦᱩᱭ ᱫᱟᱲᱮᱭᱟᱜᱼᱟ ᱚᱱᱟ ᱠᱨᱩᱥ ᱠᱷᱚᱱ ᱟᱡ ᱟᱯᱱᱟᱨ ᱜᱮ ᱯᱷᱮᱰ ᱫᱟᱲᱮ ᱠᱮᱭᱟᱭ, ᱥᱮ ᱚᱸᱰᱮ ᱜᱚᱡ ᱠᱷᱚᱱ ᱦᱚᱸᱭ ᱵᱟᱧᱪᱟᱣ ᱫᱟᱲᱮ ᱠᱚᱣᱟ ᱚᱱᱟ ᱚᱠᱛᱮ ᱨᱮᱜᱮ, ᱢᱮᱱᱠᱷᱟᱱ ᱚᱱᱟ ᱫᱚ ᱵᱟᱭ ᱥᱚᱫᱚᱨ ᱞᱮᱫᱟᱭ᱾ ᱪᱮᱫᱟᱜ ᱡᱮ ᱚᱱᱟ ᱫᱚ ᱤᱥᱚᱨᱟᱜ ᱤᱪᱪᱷᱟᱹ ᱵᱟᱝ ᱛᱟᱦᱮᱸ ᱠᱟᱱᱟ᱾ ᱟᱨ ᱚᱱᱟ ᱤᱭᱟᱹᱛᱮ ᱚᱸᱰᱮ ᱵᱚᱱ ᱧᱮᱞᱟ, ᱦᱚᱲ ᱠᱚ ᱩᱱᱟᱹᱜ ᱠᱚ ᱦᱮᱱᱚᱥᱛᱟ ᱠᱮᱫᱮᱭᱟ, ᱩᱱᱤ ᱠᱚ ᱪᱤᱜᱟᱹᱨᱤᱭᱟᱹ ᱠᱮᱫᱮᱭᱟ, ᱢᱮᱱᱠᱷᱟᱱ ᱩᱱᱤ ᱫᱚ ᱚᱠᱟᱴᱟᱜ ᱠᱟᱹᱢᱤ ᱛᱟᱦᱮᱸ ᱞᱮᱱ ᱛᱟᱭᱟ, ᱚᱱᱟ ᱩᱱᱤ ᱫᱚᱭ ᱯᱩᱨᱟᱹᱣ ᱠᱮᱫᱟᱭ᱾ ᱟᱨ ᱢᱮᱱᱫᱟᱭ, ᱚᱱᱟ ᱠᱨᱩᱥ ᱨᱮᱫᱚ ᱚᱠᱟᱴᱟᱜ ᱫᱷᱟᱹᱨᱛᱤ ᱨᱮᱭᱟᱜ ᱧᱩᱛ ᱩᱢᱩᱞ ᱨᱮᱭᱟᱜ ᱫᱟᱲᱮ, ᱥᱚᱭᱛᱟᱱᱟᱜ, ᱩᱱᱤ ᱥᱚᱭᱛᱟᱱ ᱫᱚᱭ ᱦᱟᱨᱟᱣ ᱠᱮᱫᱮᱭᱟᱭ᱾ ᱟᱨ ᱩᱱᱤ ᱫᱚ ᱫᱷᱟᱹᱨᱛᱤ ᱨᱮᱱ ᱠᱚ ᱞᱟᱹᱜᱤᱫ ᱡᱤᱛᱠᱟᱹᱨᱮ ᱟᱹᱜᱩ ᱠᱮᱫᱟᱭ᱾ ᱢᱮᱱᱫᱟᱭ, ᱠᱟᱹᱭ ᱟᱨ ᱠᱟᱹᱭ ᱠᱚ ᱚᱸᱰᱮ ᱫᱚᱭ ᱢᱮᱴᱟᱣ ᱠᱮᱫᱟᱭ᱾ ᱢᱮᱱᱫᱟᱭ, ᱚᱠᱚᱭᱴᱟᱜ ᱠᱟᱹᱭ ᱞᱮᱫᱟᱭ, ᱩᱱᱤ ᱫᱚᱭ ᱦᱟᱨᱟᱣ ᱠᱮᱫᱮᱭᱟᱭ, ᱥᱚᱭᱛᱟᱱ ᱠᱚᱫᱚᱭ ᱦᱟᱨᱟᱣ ᱠᱮᱫᱮᱭᱟᱭ᱾ ᱟᱨ ᱚᱱᱟ ᱠᱟᱹᱭ ᱠᱷᱟᱹᱛᱤᱨ ᱛᱮ ᱚᱠᱟᱴᱟᱜ ᱫᱟᱲᱮ ᱥᱟᱢᱟᱝ ᱞᱟᱹᱜᱤᱫ ᱥᱮ ᱚᱱᱟ ᱫᱚ ᱩᱱᱤᱭᱮ ᱮᱢ ᱠᱮᱫᱟᱭ᱾ ᱟᱨ ᱚᱱᱟ ᱤᱭᱟᱹ ᱛᱮᱜᱮ ᱢᱮᱱ ᱮᱫᱟᱭ ᱱᱚᱰᱮ, ᱩᱱᱤ ᱠᱚ, ᱚᱠᱚᱭ ᱠᱚᱫᱚ ᱩᱱᱤ ᱴᱷᱮᱱ ᱠᱚ ᱯᱟᱹᱛᱭᱟᱹᱣ, ᱩᱱᱠᱩ ᱫᱚ ᱵᱟᱧᱪᱟᱣ ᱠᱚ ᱧᱟᱢᱟ᱾ ᱥᱟᱹᱨᱤᱜᱮ ᱩᱱ ᱥᱚᱢᱚᱭ ᱨᱮ ᱟᱹᱰᱤ ᱫᱩᱠᱷᱟᱹᱞᱤ ᱥᱚᱢᱚᱭ ᱛᱟᱦᱮᱸ ᱠᱟᱱᱟ᱾ ᱢᱮᱱ ᱠᱮᱫᱟᱭ, "ᱱᱤᱭᱟᱹ ᱫᱚ ᱯᱩᱨᱟᱹᱣᱮᱱᱟ, ᱱᱤᱭᱟᱹ ᱫᱚ ᱯᱩᱨᱟᱹᱣᱮᱱᱟ᱾" ᱢᱩᱪᱟᱹᱫ ᱥᱟᱸᱦᱮᱫ ᱛᱟᱦᱮᱸ ᱠᱟᱱ ᱛᱟᱭᱟ ᱟᱨ ᱩᱱᱤ ᱫᱚᱭ ᱢᱮᱱ ᱠᱮᱫᱟᱭ, ᱚᱠᱟᱴᱟᱜ ᱠᱟᱹᱢᱤ ᱛᱟᱦᱮᱸ ᱞᱮᱱᱟ, ᱚᱱᱟ ᱫᱚ ᱯᱩᱨᱟᱹᱣᱮᱱᱟ᱾ ᱢᱮᱱᱫᱟᱭ, ᱚᱱᱟ ᱢᱟᱨᱟᱝ ᱞᱟᱹᱲᱦᱟᱹᱭ ᱥᱚᱭᱛᱟᱱ ᱟᱨ ᱤᱥᱥᱚᱨ ᱛᱟᱞᱟᱨᱮ ᱚᱠᱟᱴᱟᱜ ᱛᱟᱦᱮᱸ ᱞᱮᱱᱟ, ᱚᱱᱟ ᱢᱟᱨᱟᱝ ᱞᱟᱹᱲᱦᱟᱹᱭ ᱫᱚ ᱚᱱᱮ ᱤᱱᱟᱹ ᱦᱤᱞᱳᱜ ᱜᱮ ᱪᱟᱵᱟᱭᱮᱱᱟ᱾ ᱢᱮᱱᱠᱷᱟᱱ ᱱᱤᱛᱚᱜ ᱟᱵᱚᱣᱟᱜ ᱵᱟᱪᱷᱟᱣ ᱡᱚᱝ, ᱟᱢᱟᱜ ᱟᱨᱚ ᱤᱧᱟᱹᱜ ᱵᱟᱪᱷᱟᱣ ᱡᱚᱝ, ᱪᱮᱫ ᱟᱵᱚ ᱱᱤᱭᱟᱹ ᱢᱟᱨᱟᱝ ᱞᱟᱹᱲᱦᱟᱹᱭ ᱨᱮ ᱚᱠᱟ ᱥᱮᱫ ᱵᱚᱱ ᱦᱩᱭᱩᱜ ᱠᱟᱱᱟ, ᱡᱤᱛᱠᱟᱹᱨ ᱴᱤᱢ ᱥᱮᱱ ᱥᱮ ᱦᱟᱨᱟᱣ ᱟᱠᱟᱱ ᱴᱤᱢ ᱥᱮᱫ ᱵᱚᱱ ᱦᱩᱭᱩᱜ ᱠᱟᱱᱟ? ᱱᱚᱰᱮ ᱚᱱᱟ ᱤᱭᱟᱹᱛᱮ ᱢᱮᱱᱫᱟᱭ, ᱟᱵᱚ ᱫᱮᱞᱟ ᱦᱩᱫᱤᱥ ᱟᱵᱚᱱ, ᱚᱠᱟᱴᱟᱜ ᱠᱟᱹᱭ, ᱚᱱᱟ ᱠᱟᱹᱭ ᱫᱚ ᱛᱤᱱᱟᱹᱜ ᱢᱟᱨᱟᱝ ᱵᱟᱹᱲᱤᱡ ᱟᱜ ᱮ ᱪᱤᱠᱟᱹ ᱫᱟᱲᱮᱭᱟᱜᱼᱟᱭ᱾ ᱛᱤᱦᱤᱧ ᱚᱱᱟ ᱠᱟᱹᱭ ᱜᱮ ᱜᱚᱡᱚᱜ ᱮ ᱟᱹᱜᱩ ᱠᱮᱫᱟᱭ, ᱜᱚᱡᱚᱜ ᱮ ᱟᱹᱜᱩ ᱠᱮᱫᱟᱭ᱾ ᱢᱮᱱᱠᱷᱟᱱ ᱡᱩᱫᱤ ᱟᱵᱚ ᱡᱤᱥᱩ ᱢᱟᱹᱥᱤ ᱨᱮᱵᱚᱱ ᱯᱟᱹᱛᱭᱟᱹᱣ, ᱡᱩᱫᱤ ᱟᱵᱚ ᱡᱤᱥᱩ ᱢᱟᱹᱥᱤ ᱨᱮᱵᱚᱱ ᱯᱟᱹᱛᱭᱟᱹᱣ ᱡᱮ ᱩᱱᱤ ᱡᱤᱛᱠᱟᱹᱨᱮ ᱮᱢ ᱠᱟᱱᱟᱭ ᱢᱮᱱᱛᱮ, ᱠᱷᱟᱱ ᱫᱚ ᱟᱵᱚ ᱦᱚᱸ ᱚᱱᱟ ᱡᱤᱛᱟᱹᱜ ᱵᱚᱱ ᱧᱟᱢᱟ᱾ ᱟᱨ ᱟᱵᱚᱣᱟᱜ ᱡᱤᱭᱚᱱ ᱨᱮᱭᱟᱜ ᱚᱠᱟᱴᱟᱜ ᱟᱥ ᱢᱮᱱᱟᱜ ᱛᱟᱵᱚᱱᱟ, ᱚᱱᱟ ᱟᱥ ᱟᱵᱚ ᱨᱮᱦᱚᱸ ᱯᱩᱨᱟᱹᱜᱼᱟ᱾ ᱢᱚᱡᱽ ᱜᱮᱵᱚᱱ ᱟᱸᱡᱚᱢ ᱠᱮᱫᱟ ᱢᱚᱝᱜᱚᱞ ᱵᱟᱨ ᱦᱤᱞᱳᱜ ᱯᱟᱴ ᱨᱮ᱾ ᱫᱮᱞᱟ ᱱᱤᱛᱚᱜ ᱵᱩᱫᱷᱵᱟᱨ ᱦᱤᱞᱳᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱩᱱᱤ ᱫᱚ ᱟᱵᱚ ᱞᱟᱹᱜᱤᱫ ᱮ ᱜᱚᱡ ᱮᱱᱟ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱣᱟᱭ ᱠᱟᱱᱟ, ᱩᱱᱤ ᱱᱚᱣᱟ ᱯᱟᱴ ᱨᱮ ᱟᱹᱭᱩᱨ ᱵᱚᱱᱟ᱾ ᱫᱮᱞᱟ ᱵᱚᱱ ᱧᱮᱞᱟ ᱵᱩᱫᱷ ᱦᱤᱞᱳᱜ ᱨᱮᱭᱟᱜ ᱯᱟᱴ᱾ ᱩᱱᱤ ᱫᱚ ᱟᱵᱚ ᱞᱟᱹᱜᱤᱫ ᱜᱚᱡ ᱮᱱᱟ᱾ ᱟᱨ ᱱᱚᱰᱮ ᱩᱱᱤ ᱫᱚ ᱚᱠᱚᱭ? ᱦᱤᱡᱩᱜ ᱠᱟᱱᱟ ᱱᱚᱰᱮ ᱧᱩᱛᱩᱢ, ᱡᱤᱥᱩ ᱢᱟᱹᱥᱤ ᱜᱮ ᱠᱟᱱᱟᱭ᱾ ᱩᱱᱤ ᱫᱚ ᱟᱵᱚ ᱞᱟᱹᱜᱤᱫ ᱜᱚᱡ ᱮᱱᱟᱭ᱾ ᱱᱚᱣᱟ ᱯᱟᱴ ᱨᱮ ᱢᱮᱛᱟ ᱵᱚᱱ ᱠᱟᱱᱟᱭ ᱛᱮᱦᱮᱧ, ᱡᱚᱠᱷᱚᱱ ᱡᱚᱨᱫᱟᱱ ᱜᱟᱰᱟ ᱥᱩᱨ ᱨᱮ ᱥᱮᱱᱚᱜ ᱠᱟᱱᱟᱭ ᱡᱤᱥᱩ ᱢᱟᱹᱥᱤ, ᱟᱨ ᱡᱚᱦᱚᱱ ᱚᱠᱚᱭᱴᱟᱜ ᱵᱟᱯᱛᱤᱥᱢᱟ ᱮᱢᱟᱭ ᱞᱟᱹᱜᱤᱫ, ᱩᱱᱤ ᱧᱮᱞ ᱩᱨᱩᱢ ᱠᱮᱫᱮᱭᱟᱭ᱾ ᱟᱨ ᱩᱱᱤ ᱢᱮᱱᱚᱜ ᱠᱟᱱᱟᱭ, ᱚᱠᱚᱭᱴᱟᱜ ᱟᱵᱚᱣᱟᱜ ᱠᱟᱹᱭ, ᱚᱠᱚᱭᱴᱟᱜ ᱫᱳᱥ ᱯᱟᱯ, ᱚᱠᱚᱭᱴᱟᱜ ᱞᱟᱫᱮ ᱤᱫᱤ ᱛᱟᱵᱚᱱᱟᱭ, ᱩᱱᱤ ᱚᱠᱚᱭᱴᱟᱜ ᱢᱤᱰᱤ, ᱩᱱᱤ ᱫᱚ ᱦᱤᱡᱩᱜ ᱠᱟᱱᱟᱭ᱾ ᱚᱱᱠᱟᱛᱮ ᱧᱮᱞ ᱩᱯᱨᱩᱢ ᱦᱚᱪᱚᱭᱮᱱᱟ ᱩᱱᱤ᱾ ᱟᱨ ᱚᱱᱠᱟ ᱛᱮᱵᱚᱱ ᱧᱮᱞᱟ, ᱱᱚᱣᱟ ᱯᱟᱴ ᱢᱮᱛᱟ ᱵᱚᱱ ᱠᱟᱱᱟᱭ, ᱥᱟᱹᱨᱤᱜᱮ ᱡᱤᱥᱩ ᱢᱟᱹᱥᱤ ᱜᱮ ᱩᱱᱤ ᱛᱟᱦᱮᱱᱟ, ᱚᱠᱚᱭᱴᱟᱜ ᱞᱟᱦᱟ ᱠᱷᱚᱡ ᱫᱟᱲᱮ ᱠᱚ ᱮᱢᱚᱜ ᱠᱟᱱ ᱛᱟᱦᱮᱱᱟ, ᱚᱠᱟᱴᱟᱜ ᱩᱫᱩᱜᱮᱫ ᱛᱟᱦᱮᱱᱟᱭ, ᱦᱤᱡᱩᱜ ᱚᱠᱟᱴᱟᱜ ᱦᱟᱯᱮᱱ ᱢᱤᱫ ᱫᱤᱱ ᱦᱤᱞᱳᱜ ᱚᱱᱟ ᱫᱟᱲᱮ ᱵᱚᱫᱚᱞ ᱡᱤᱥᱩ ᱢᱟᱹᱥᱤ ᱟᱵᱚ ᱠᱷᱟᱹᱛᱤᱨ ᱛᱮ ᱡᱤᱵᱚᱱ ᱟᱞᱟᱭ᱾ ᱟᱨ ᱱᱚᱣᱟ ᱯᱟᱴ ᱚᱱᱟᱜᱮ ᱢᱮᱛᱟ ᱵᱚᱱ ᱠᱟᱱᱟᱭ ᱛᱤᱱ ᱯᱟᱹᱦᱤᱞ ᱡᱚᱦᱚᱱᱟᱜ ᱯᱩᱛᱷᱤ ᱨᱮᱵᱚᱱ ᱧᱮᱞᱟ, ᱚᱸᱰᱮ ᱟᱹᱰᱤ ᱢᱚᱡᱽ ᱢᱮᱛᱟᱵᱚᱱ ᱠᱟᱱᱟ ᱱᱚᱰᱮ᱾ ᱱᱚᱰᱮ ᱵᱚᱱ ᱧᱮᱞᱟ ᱠᱷᱟᱡ 1 ᱨᱮᱱᱟᱜ 9 ᱨᱮ ᱚᱠᱟᱴᱟᱜ ᱢᱮᱛᱟᱵᱚᱱ ᱠᱟᱱᱟ ᱛᱮᱦᱮᱧ, ᱟᱵᱚᱣᱟᱜ ᱠᱟᱹᱭ ᱵᱚᱱ ᱟᱸᱜᱚᱪ ᱞᱮᱠᱷᱟᱱ, ᱮᱸᱰᱮᱠᱷᱟᱱ ᱩᱱᱤ ᱫᱚ ᱯᱟᱹᱛᱭᱟᱹᱨ ᱟᱨ ᱫᱷᱚᱨᱚᱢ ᱜᱮ ᱛᱮ ᱠᱟᱹᱭ ᱠᱚ ᱢᱮᱴᱟᱣ ᱛᱟᱵᱚᱱᱟᱭ ᱟᱨ ᱥᱟᱱᱟᱢ ᱵᱮᱫᱷᱚᱨᱚᱢ ᱠᱷᱚᱱᱮ ᱥᱟᱯᱷᱟ ᱵᱚᱱᱟ᱾ ᱛᱚ ᱚᱱᱟᱛᱮ ᱛᱤᱱᱟᱹᱜ ᱜᱮᱵᱚᱱ ᱦᱤᱡᱩᱜᱼᱟ ᱠᱨᱩᱥ ᱥᱩᱨ ᱨᱮ, ᱛᱤᱱᱟᱹᱜ ᱜᱮᱵᱚᱱ ᱡᱤᱥᱩ ᱢᱟᱹᱥᱤ ᱵᱚᱱ ᱟᱸᱜᱚᱪᱮ ᱠᱟᱱᱟ, ᱡᱚᱛᱚ ᱟᱵᱚᱣᱟᱜ ᱠᱟᱹᱭ ᱠᱚᱵᱚᱱ ᱟᱸᱜᱚᱪ ᱞᱮᱠᱷᱟᱱ ᱥᱟᱹᱨᱤᱜᱮ ᱩᱱᱤ ᱯᱟᱹᱛᱭᱟᱹᱨ ᱜᱮ ᱟᱨ ᱫᱷᱚᱨᱚᱢ ᱜᱮ, ᱡᱮᱢᱚᱱ ᱟᱵᱚᱣᱟᱜ ᱯᱟᱯ ᱠᱟᱹᱭ ᱫᱚ ᱚᱠᱟᱴᱟᱜ ᱠᱟᱹᱭ ᱠᱟᱱ ᱛᱟᱵᱚᱱᱟ, ᱚᱱᱟ ᱡᱚᱛᱚ ᱠᱷᱚᱡ ᱛᱮ ᱥᱟᱯᱷᱟ ᱵᱚᱱᱟ ᱢᱮᱱᱛᱮ᱾ ᱛᱮᱦᱮᱧ ᱱᱚᱣᱟ ᱯᱟᱴ ᱢᱮᱛᱟᱵᱚᱱ ᱠᱟᱱᱟ ᱥᱟᱹᱨᱤᱜᱮ᱾ ᱚᱱᱟᱛᱮ ᱡᱤᱥᱩ ᱢᱟᱹᱥᱤ ᱴᱷᱮᱡ ᱦᱤᱡᱩᱜ ᱡᱟᱹᱨᱩᱲ ᱠᱟᱱᱟ, ᱚᱠᱚᱭᱴᱟᱜ ᱟᱢ ᱟᱨ ᱤᱧ ᱞᱟᱹᱜᱤᱫ ᱡᱤᱵᱚᱱ ᱟᱞᱟᱭ ᱠᱮᱫ᱾ ᱟᱨ ᱱᱚᱣᱟ ᱡᱚᱦᱚᱱᱟᱜ ᱯᱩᱛᱷᱤ ᱨᱮᱵᱚᱱ ᱧᱮᱞ ᱧᱟᱢᱟ, 3 ᱨᱮᱱᱟᱜ 16, ᱚᱠᱟᱴᱟᱜ ᱯᱟᱴ ᱢᱮᱛᱟᱵᱚᱱ ᱠᱟᱱᱟ ᱛᱮᱦᱮᱧ, ᱤᱱᱟᱹᱜ ᱢᱟᱨᱟᱝ ᱜᱚᱜ ᱟᱱᱟᱜ ᱠᱟᱛᱷᱟ ᱮᱢ ᱠᱟᱜ ᱵᱚᱱᱟᱭ᱾ ᱟᱨ ᱱᱚᱰᱮ ᱵᱚᱱ ᱧᱮᱞ ᱧᱟᱢᱟ ᱡᱤᱥᱩ ᱢᱟᱹᱥᱤ ᱟᱵᱚ ᱞᱟᱹᱜᱤᱫ ᱚᱠᱟᱴᱟᱜ ᱢᱮᱱᱫᱟᱭ, ᱱᱚᱣᱟ ᱯᱟᱴ ᱵᱚᱱ ᱧᱮᱞᱟ ᱠᱷᱟᱡ ᱢᱮᱛᱟᱵᱚᱱ ᱠᱟᱱᱟᱭ 3 ᱨᱮᱱᱟᱜ 16 ᱨᱮ, ᱮᱱᱛᱮ ᱤᱥᱥᱚᱨ ᱫᱚᱭ ᱫᱷᱟᱹᱨᱛᱤ ᱨᱮᱱ ᱠᱚ ᱚᱠᱚᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱᱮ ᱮᱢᱟᱫᱮᱭᱟ, ᱡᱮᱢᱚᱱ ᱩᱱᱤ ᱨᱮ ᱯᱟᱹᱛᱭᱟᱹᱜ ᱠᱚ ᱢᱤᱫ ᱠᱮ ᱢᱤᱫ ᱦᱚᱲ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱠᱚᱣᱟ᱾ ᱟᱨ ᱱᱚᱝᱠᱟᱛᱮ ᱱᱚᱣᱟ ᱯᱟᱴ ᱦᱚᱸᱭ ᱢᱮᱛᱟᱵᱚᱱ ᱠᱟᱱᱟ, ᱥᱟᱹᱨᱤᱜᱮ ᱚᱠᱚᱭᱴᱟᱜ ᱡᱤᱥᱩ ᱢᱟᱹᱥᱤ ᱨᱮᱠᱚ ᱯᱟᱹᱛᱭᱟᱹᱜ ᱠᱟᱱᱟ, ᱩᱱᱠᱩ ᱫᱚ ᱵᱟᱝ ᱠᱚ ᱱᱚᱥᱴᱚᱜ, ᱢᱮᱱᱫᱚ ᱠᱚ ᱡᱟᱭᱡᱩᱜᱽ ᱡᱤᱭᱚᱱ ᱠᱚ ᱧᱟᱢ᱾ ᱟᱨ ᱡᱤᱥᱩ ᱢᱟᱹᱥᱤ ᱚᱱᱟᱜᱮ ᱚᱠᱟᱴᱟᱜ ᱢᱟᱨᱟᱝ ᱫᱩᱞᱟᱹᱲ, ᱚᱠᱟᱴᱟᱜ ᱤᱥᱚᱨᱟᱜ ᱚᱠᱟᱴᱟᱜ ᱫᱩᱞᱟᱹᱲ, ᱚᱱᱟ ᱫᱚᱭ ᱠᱨᱩᱥ ᱨᱮ ᱩᱫᱩᱜ ᱟᱵᱚᱱ ᱠᱟᱱᱟᱭ᱾ ᱟᱨ ᱚᱱᱟ ᱡᱚᱠᱷᱚᱱ ᱜᱮᱵᱚᱱ ᱧᱮᱞ, ᱚᱱᱟ ᱠᱨᱩᱥ ᱥᱮᱫ, ᱚᱱᱟ ᱫᱩᱞᱟᱹᱲ ᱵᱚᱱ ᱧᱮᱞ ᱧᱟᱢᱟ, ᱚᱠᱟᱴᱟᱜ ᱱᱚᱣᱟ ᱫᱷᱟᱹᱨᱛᱤ ᱨᱮ ᱚᱠᱚᱭ ᱦᱚᱸ ᱟᱵᱚ ᱢᱟᱱᱣᱟ ᱛᱟᱞᱟᱨᱮ ᱚᱱᱠᱟᱱ ᱫᱩᱞᱟᱹᱲ ᱫᱚ ᱵᱟᱵᱚᱱ ᱧᱟᱢ, ᱡᱮᱢᱚᱱ ᱚᱠᱟᱴᱟᱜ ᱭᱤᱥᱩ ᱢᱟᱹᱥᱤ ᱥᱚᱫᱚᱨ ᱠᱟᱜ ᱵᱚᱱᱟᱭ᱾ ᱥᱟᱹᱨᱤᱜᱮ ᱚᱱᱟ ᱜᱚᱜ ᱟᱱᱟᱜ ᱠᱟᱛᱷᱟ ᱠᱟᱱᱟ, ᱚᱠᱟᱴᱟᱜ ᱡᱟᱭᱡᱩᱜᱽ ᱡᱤᱵᱚᱱ ᱮᱢᱚᱜ ᱨᱮᱱᱟᱜ, ᱚᱱᱟ ᱛᱮᱦᱮᱧ ᱵᱚᱱ ᱧᱮᱞ ᱧᱟᱢ᱾ ᱚᱱᱟᱛᱮ ᱡᱤᱥᱩ ᱢᱟᱹᱥᱤ ᱜᱮ ᱚᱱᱠᱟᱱ ᱜᱟᱛᱮ ᱠᱟᱱ ᱛᱟᱵᱚᱱᱟ, ᱚᱠᱚᱭᱴᱟᱜ ᱫᱩᱠᱷᱟᱹᱞᱤ ᱜᱷᱟᱹᱲᱤᱡ, ᱢᱚᱱ ᱫᱩᱠᱷᱚᱜ ᱥᱚᱢᱚᱭ᱾ ᱟᱨ ᱡᱟᱦᱟᱸᱭ ᱱᱚᱣᱟ ᱫᱷᱟᱹᱨᱛᱤ ᱨᱮ ᱢᱮᱱᱟᱜ ᱠᱚᱣᱟ ᱥᱩᱨ ᱠᱷᱚᱡ ᱥᱩᱨ, ᱩᱱᱠᱩ ᱦᱚᱸᱠᱚ ᱵᱟᱹᱜᱤᱭᱟᱵᱚᱱ ᱨᱮᱦᱚᱸ, ᱭᱤᱥᱩ ᱢᱟᱹᱥᱤ ᱫᱚ ᱵᱟᱭ ᱵᱟᱹᱜᱤᱭᱟᱵᱚᱱᱟ᱾ ᱱᱚᱣᱟ ᱯᱟᱴ ᱱᱚᱣᱟ ᱜᱮ ᱢᱮᱛᱟ ᱵᱚᱱ ᱠᱟᱱᱟ᱾ ᱚᱱᱟᱛᱮ ᱫᱮᱞᱟ ᱵᱚᱱ ᱡᱤᱥᱩ ᱢᱟᱹᱥᱤ ᱵᱚᱱ ᱟᱸᱜᱚᱪ ᱟᱨ ᱡᱤᱥᱩ ᱢᱟᱹᱥᱤ ᱵᱚᱱ ᱟᱯᱱᱟᱨᱮᱭᱟ, ᱚᱠᱚᱭᱴᱟᱜ ᱟᱵᱚ ᱞᱟᱹᱜᱤᱫ ᱜᱚᱡᱚᱜ ᱠᱟᱱᱟᱭ᱾ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱜᱮ ᱫᱩᱯᱞᱟᱹᱲ ᱛᱟᱦᱮᱸ ᱨᱮᱦᱚᱸ, ᱚᱠᱚᱭᱴᱟᱜ ᱦᱚᱸ ᱚᱠᱚᱭ ᱞᱟᱹᱜᱤᱫ ᱵᱟᱝᱠᱚ ᱜᱩᱡᱩᱜ, ᱢᱮᱱᱫᱚ ᱭᱤᱥᱩ ᱢᱟᱹᱥᱤ ᱢᱮᱱᱮᱫ ᱠᱟᱱᱟᱭ᱾ ᱟᱨ ᱱᱚᱣᱟ ᱯᱟᱴ ᱢᱮᱛᱟ ᱵᱚᱱ ᱠᱟᱱᱟᱭ, ᱥᱟᱹᱨᱤᱜᱮ ᱡᱤᱥᱩ ᱢᱟᱹᱥᱤ ᱜᱮ ᱟᱢ ᱟᱨ ᱤᱧ ᱞᱟᱹᱜᱤᱫ ᱠᱟᱞᱣᱟᱨᱤ ᱠᱨᱩᱥ ᱨᱮ ᱚᱠᱟᱴᱟᱜ ᱡᱤᱵᱚᱱᱮ ᱟᱞᱟᱭ ᱠᱮᱫ᱾ ᱟᱨ ᱱᱚᱣᱟ ᱜᱚᱜ ᱟᱱ ᱚᱠᱟᱴᱟᱜ ᱠᱟᱛᱷᱟ ᱠᱟᱱᱟ, ᱥᱟᱹᱨᱤᱜᱮ ᱛᱮᱦᱮᱧ ᱡᱤᱥᱩ ᱢᱟᱹᱥᱤ ᱨᱮᱜᱮ ᱵᱚᱱ ᱡᱟᱭᱡᱩᱜᱽ ᱡᱤᱵᱚᱱ ᱵᱚᱱ ᱧᱟᱢᱮᱫᱼᱟ᱾ ᱱᱤᱛ ᱫᱷᱟᱹᱨᱤᱡ ᱛᱮ ᱟᱹᱰᱤ ᱢᱚᱡᱽ ᱜᱮᱵᱚᱱ ᱪᱮᱫ ᱟᱹᱜᱩᱭᱮᱫ ᱠᱟᱱᱟ᱾ ᱟᱫᱚ ᱱᱤᱛᱚᱜ ᱢᱩᱪᱟᱹᱫ ᱥᱮᱫ ᱵᱚᱱ ᱥᱮᱴᱮᱨ ᱟᱠᱟᱱᱟ ᱞᱩᱠᱤᱵᱟᱨ ᱦᱤᱞᱳᱜ ᱯᱟᱴ ᱨᱮ᱾ ᱟᱨ ᱱᱚᱸᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱠᱨᱩᱥ ᱨᱮᱭᱟᱜ ᱢᱟᱱᱮ ᱛᱮᱫ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱸᱰᱮ ᱟᱹᱭᱩᱨ ᱵᱚᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱫᱮᱞᱟ ᱞᱩᱠᱷᱤᱵᱟᱨ ᱦᱤᱞᱳᱜ ᱯᱟᱴ ᱵᱚᱱ ᱧᱮᱞᱟ᱾ ᱱᱚᱸᱰᱮ ᱢᱮᱱᱫᱟᱭ ᱠᱨᱩᱥ ᱨᱮᱭᱟᱜ ᱢᱟᱱᱮ ᱛᱮᱫ᱾ ᱯᱟᱹᱦᱤᱞ ᱠᱚᱨᱤᱱᱛᱷᱤ 1 ᱨᱮᱭᱟᱜ 18 ᱠᱷᱚᱱ 24 ᱦᱟᱹᱵᱤᱡ ᱡᱩᱫᱤ ᱵᱚᱱ ᱯᱟᱲᱦᱟᱜᱼᱟ, ᱱᱚᱸᱰᱮ ᱟᱹᱰᱤ ᱢᱚᱡᱽ ᱮ ᱢᱮᱱᱫᱟᱭ, ᱫᱷᱟᱹᱨᱛᱤ ᱨᱮᱱ ᱜᱮᱭᱟᱱᱵᱟᱱ ᱠᱚ ᱞᱟᱹᱜᱤᱫ ᱫᱚ ᱠᱨᱩᱥ ᱨᱮᱭᱟᱜ ᱠᱟᱛᱷᱟ ᱫᱚ ᱵᱮᱵᱩᱡᱽ ᱠᱟᱱᱟ, ᱢᱮᱱᱠᱷᱟᱱ ᱯᱟᱹᱛᱭᱟᱹᱣ ᱠᱚ ᱦᱚᱲ ᱞᱟᱹᱜᱤᱫ ᱫᱚ ᱟᱹᱰᱤ ᱢᱟᱨᱟᱝ ᱵᱟᱧᱪᱟᱣ ᱨᱮᱭᱟᱜ ᱫᱟᱲᱮ ᱠᱟᱱᱟ ᱢᱮᱱᱫᱟᱭ᱾ ᱥᱟᱹᱨᱤᱜᱮ ᱫᱷᱟᱹᱨᱛᱤ ᱨᱮᱱ ᱦᱚᱲ ᱫᱚ ᱱᱤᱭᱟᱹ ᱠᱚ ᱦᱮᱱᱚᱥᱛᱟᱣᱟᱜᱼᱟ, ᱢᱮᱱᱠᱷᱟᱱ ᱠᱨᱩᱥ ᱚᱠᱟᱴᱟᱜ ᱟᱵᱚ ᱵᱚᱱ ᱪᱮᱪᱮᱫ ᱠᱟᱱᱟ, ᱢᱮᱱᱫᱟᱭ ᱫᱷᱟᱹᱨᱛᱤ ᱨᱮᱱ ᱠᱚ ᱞᱟᱹᱜᱤᱫ, ᱫᱷᱟᱹᱨᱛᱤ ᱨᱮᱱ ᱢᱟᱱᱣᱟ ᱠᱚ ᱞᱟᱹᱜᱤᱫ ᱤᱥᱥᱚᱨᱟᱜ ᱱᱤᱭᱟᱹ ᱡᱟᱭᱡᱩᱜᱽ ᱫᱩᱞᱟᱹᱲᱮ ᱥᱚᱫᱚᱨ ᱮᱫᱟᱭ᱾ ᱢᱮᱱᱠᱷᱟᱱ ᱫᱷᱟᱹᱨᱛᱤ ᱨᱮᱱ ᱜᱮᱭᱟᱱᱵᱟᱱ ᱦᱚᱲ ᱠᱚᱫᱚ, ᱟᱹᱠᱤᱞᱟᱱ ᱦᱚᱲ ᱠᱚᱫᱚ, ᱚᱱᱟ ᱫᱚ ᱩᱱᱠᱩᱣᱟᱜ ᱫᱚ ᱵᱮᱵᱩᱡᱽ ᱠᱚ ᱢᱮᱛᱟᱜ ᱟᱫᱟ, ᱥᱮ ᱛᱤᱦᱤᱧ ᱦᱚᱸᱠᱚ ᱢᱮᱛᱟᱜ ᱠᱟᱱᱟ᱾ ᱢᱮᱱᱠᱷᱟᱱ ᱱᱤᱭᱟᱹ ᱠᱨᱩᱥ ᱫᱚ ᱥᱚᱫᱚᱨ ᱮᱫᱟᱭ ᱢᱟᱱᱣᱟ ᱠᱚᱣᱟᱜ ᱵᱟᱧᱪᱟᱣ᱾ ᱪᱮᱫ ᱞᱮᱠᱟᱛᱮ ᱢᱟᱱᱣᱟ ᱵᱟᱧᱪᱟᱣ ᱠᱚ ᱧᱟᱢ, ᱚᱱᱟᱭ ᱥᱚᱫᱚᱨ ᱮᱫᱟᱭ᱾ ᱵᱟᱧᱪᱟᱣ, ᱡᱟᱭᱡᱩᱜᱽ ᱵᱟᱧᱪᱟᱣ ᱠᱨᱩᱥ ᱦᱚᱛᱮᱛᱮ᱾ ᱡᱤᱥᱩ ᱢᱟᱹᱥᱤ ᱚᱠᱟᱴᱟᱜ ᱠᱨᱩᱥ ᱨᱮ ᱞᱟᱫᱮ ᱦᱚᱪᱚ ᱞᱮᱱ, ᱱᱤᱭᱟᱹ ᱫᱷᱟᱹᱨᱛᱤ ᱨᱮᱱ ᱠᱚ ᱞᱟᱹᱜᱤᱫ ᱟᱭᱟᱜ ᱡᱤᱣᱤ ᱟᱞᱟᱭ ᱠᱮᱫᱟᱭ, ᱡᱮᱢᱚᱱ ᱱᱤᱭᱟᱹ ᱫᱷᱟᱹᱨᱛᱤ ᱨᱮᱱ ᱢᱤᱫ ᱠᱮ ᱢᱤᱫ ᱯᱟᱹᱛᱭᱟᱹᱣ ᱦᱚᱲ ᱠᱚᱫᱚ ᱡᱟᱭᱡᱩᱜᱽ ᱡᱤᱭᱚᱱ ᱠᱚ ᱧᱟᱢ᱾ ᱱᱤᱭᱟᱹ ᱨᱮᱭᱟᱜ ᱢᱚᱬᱮᱴᱤ ᱢᱟᱱᱮ ᱛᱮ ᱚᱞ ᱠᱚᱨᱟ ᱢᱮᱱᱟᱜᱼᱟ ᱱᱚᱰᱮ᱾ ᱢᱮᱱᱫᱟᱭ, ᱯᱟᱹᱦᱤᱞ ᱛᱮᱫᱚ ᱱᱤᱭᱟᱹ ᱯᱟᱴ ᱨᱮ ᱢᱮᱱᱫᱟᱭ, ᱯᱟᱹᱦᱤᱞ ᱫᱚ ᱠᱨᱩᱥ ᱫᱚ ᱢᱮᱱᱫᱟᱭ ᱤᱥᱥᱚᱨᱟᱜ ᱚᱠᱟᱴᱟᱜ ᱠᱟᱹᱭ ᱨᱮᱭᱟᱜ ᱱᱮᱭᱟᱭ ᱛᱮ, ᱚᱱᱟ ᱠᱟᱹᱭ ᱨᱮᱭᱟᱜ ᱱᱮᱭᱟᱭ ᱛᱮ ᱮ ᱥᱚᱫᱚᱨ ᱮᱫᱟᱭ ᱡᱮ ᱤᱥᱥᱚᱨ ᱵᱟᱵᱟ ᱫᱚ ᱠᱟᱹᱭ ᱫᱚᱭ ᱵᱤᱪᱟᱹᱨ ᱫᱩᱥᱤᱭᱮᱫᱟᱭ᱾ ᱟᱨ ᱫᱚᱥᱟᱨᱟᱜ ᱛᱮ ᱱᱚᱰᱮ ᱢᱮᱱᱫᱟᱭ, ᱠᱨᱩᱥ ᱫᱚ ᱢᱮᱱᱫᱟᱭ ᱤᱥᱥᱚᱨᱟᱜ ᱫᱩᱞᱟᱹᱲ ᱠᱟᱹᱭᱟᱱ ᱠᱚ ᱞᱟᱹᱜᱤᱫ ᱮ ᱥᱚᱫᱚᱨ ᱮᱫᱟᱭ᱾ ᱛᱮᱥᱟᱨᱟᱜ ᱨᱮᱫᱚ ᱢᱮᱱᱫᱟᱭ, ᱠᱨᱩᱥ ᱫᱚ ᱢᱤᱫᱴᱮᱱ ᱫᱟᱲᱮ ᱠᱟᱱᱟ, ᱚᱠᱟᱴᱟᱜ ᱫᱚ ᱠᱟᱹᱭ ᱥᱚᱸᱜᱮ ᱛᱚᱱᱚᱞ ᱟᱠᱟᱱ ᱚᱱᱟ ᱛᱚᱱᱚᱞ ᱛᱚᱯᱟᱫ ᱞᱟᱹᱜᱤᱫ᱾ ᱟᱨ ᱯᱩᱱᱟᱜ ᱨᱮᱫᱚ ᱱᱚᱰᱮ ᱢᱮᱱᱫᱟᱭ, ᱠᱨᱩᱥ ᱫᱚ ᱟᱵᱚ ᱞᱟᱹᱜᱤᱫ ᱢᱤᱫᱴᱮᱱ ᱟᱸᱥ ᱠᱟᱱᱟ, ᱡᱟᱭᱡᱩᱜᱽ ᱡᱤᱭᱚᱱ ᱧᱟᱢ ᱵᱟᱠᱷᱨᱟ᱾ ᱟᱨ ᱢᱚᱬᱮᱭᱟᱜ ᱨᱮᱫᱚ ᱱᱚᱰᱮ ᱢᱮᱱᱫᱟᱭ ᱡᱮ ᱠᱨᱩᱥ ᱫᱚ ᱢᱤᱫᱴᱮᱱ ᱱᱤᱝᱠᱟᱹᱱᱟᱜ ᱨᱟᱱ ᱞᱮᱠᱟᱱᱟᱜ ᱠᱟᱱᱟ ᱡᱮ ᱚᱠᱟᱴᱟᱜ ᱵᱤᱨᱳᱫᱷᱤ ᱥᱮ ᱠᱟᱹᱭ ᱮᱠᱮᱵᱟᱨᱮ ᱪᱟᱵᱟ ᱩᱛᱟᱹᱨ ᱠᱮᱫᱟᱭ, ᱟᱨᱚ ᱡᱮᱢᱚᱱ ᱚᱱᱟ ᱨᱮᱭᱟᱜ ᱵᱟᱹᱲᱤᱡᱟᱜ ᱫᱚ ᱵᱟᱝ ᱥᱚᱫᱚᱨᱚᱜᱼᱟ ᱱᱤᱭᱟᱹ ᱫᱷᱟᱹᱨᱛᱤ ᱨᱮ᱾ ᱟᱫᱚ ᱛᱤᱦᱤᱧ ᱥᱟᱹᱨᱤᱜᱮ ᱱᱤᱭᱟᱹ ᱠᱨᱩᱥ ᱞᱮᱠᱟ ᱛᱮᱜᱮ, ᱠᱨᱩᱥ ᱛᱮᱜᱮ ᱠᱟᱹᱭ ᱫᱚ ᱢᱟᱨᱟᱣ ᱚᱪᱚᱜ ᱠᱟᱱᱟ᱾ ᱪᱮᱫᱟᱜ ᱡᱮ ᱟᱵᱚ ᱡᱩᱫᱤ ᱯᱩᱛᱷᱤ ᱨᱮᱵᱚᱱ ᱧᱮᱞᱟ, ᱢᱮᱱᱫᱟᱭ, ᱵᱮᱜᱚᱨ ᱢᱟᱭᱟᱢ ᱡᱚᱨᱚ ᱛᱮᱫᱚ ᱠᱟᱹᱭ ᱫᱚ ᱵᱟᱝ ᱤᱠᱟᱹᱜᱼᱟ᱾ ᱚᱱᱟ ᱤᱭᱟᱹ ᱛᱮᱜᱮ ᱡᱤᱥᱩ ᱢᱟᱹᱥᱤ ᱚᱠᱟᱴᱟᱜ ᱥᱚᱱᱚᱛ ᱢᱟᱭᱟᱢ, ᱚᱱᱟ ᱢᱟᱭᱟᱢᱮ ᱡᱚᱨᱚ ᱠᱮᱫᱟᱭ ᱟᱨ ᱚᱱᱟ ᱠᱟᱹᱭ ᱫᱚ ᱤᱠᱟᱹᱭᱮᱱᱟ᱾ ᱟᱨ ᱚᱠᱚᱭᱴᱟᱜ ᱠᱟᱹᱭ ᱟᱹᱜᱩ ᱞᱮᱫᱟᱭ, ᱩᱱᱤ ᱦᱚᱸᱭ ᱦᱟᱨᱟᱣ ᱚᱪᱚᱭᱮᱱᱟᱭ᱾ ᱱᱤᱭᱟᱹ ᱚᱠᱟᱴᱟᱜ ᱢᱮᱱᱫᱟᱭ, ᱫᱷᱟᱹᱨᱛᱤ ᱨᱮᱱ ᱠᱚ ᱞᱟᱹᱜᱤᱫ ᱱᱤᱭᱟᱹ ᱫᱚ ᱟᱹᱣᱲᱤᱭᱟᱜ ᱠᱟᱱᱟ, ᱢᱮᱱᱠᱷᱟᱱ ᱚᱠᱚᱭ ᱠᱚᱫᱚ ᱯᱟᱹᱛᱭᱟᱹᱣ, ᱩᱱᱠᱩ ᱠᱚ ᱞᱟᱹᱜᱤᱫ ᱫᱚ ᱵᱟᱧᱪᱟᱣ ᱨᱮᱭᱟᱜ ᱢᱟᱨᱟᱝ ᱫᱟᱲᱮ ᱠᱟᱱᱟ᱾ ᱛᱤᱦᱤᱧ ᱟᱵᱚ ᱱᱤᱭᱟᱹ ᱯᱟᱴ ᱨᱮ ᱟᱹᱰᱤ ᱢᱚᱡᱽ ᱵᱚᱱ ᱪᱮᱫ ᱮᱫᱟ ᱡᱮ ᱠᱨᱩᱥ ᱚᱠᱟᱴᱟᱜ ᱫᱚ ᱡᱤᱥᱩ ᱢᱟᱹᱥᱤ ᱟᱭᱟᱜ ᱡᱤᱣᱤ ᱟᱞᱟᱭ ᱠᱮᱫᱟᱭ, ᱩᱱᱤ ᱦᱚᱛᱮ ᱛᱮ ᱫᱷᱟᱹᱨᱛᱤ ᱨᱮᱱ ᱢᱟᱱᱣᱟ ᱠᱚ ᱞᱟᱹᱜᱤᱫ ᱡᱟᱭᱡᱩᱜᱽ ᱡᱤᱭᱚᱱ ᱢᱮᱱᱟᱜᱼᱟ᱾ ᱚᱠᱚᱭ ᱠᱚᱫᱚ ᱩᱱᱤᱭᱟᱜ ᱚᱠᱟᱴᱟᱜ ᱫᱟᱲᱮ ᱥᱟᱢᱟᱝ, ᱚᱱᱟ ᱨᱮᱠᱚ ᱯᱟᱹᱛᱭᱟᱹᱜᱼᱟ᱾ ᱥᱟᱹᱨᱤᱜᱮ ᱚᱠᱟᱴᱟᱜ ᱛᱮᱦᱮᱧ ᱟᱵᱚ ᱧᱟᱢ ᱟᱠᱟᱫᱟ ᱵᱚᱱ, ᱚᱠᱟᱴᱟᱜ ᱛᱮᱦᱮᱧ ᱟᱵᱚ ᱵᱚᱱ ᱧᱟᱢ ᱟᱠᱟᱫᱟ, ᱚᱱᱟ ᱫᱚ ᱢᱮᱱᱫᱟᱭ ᱟᱹᱰᱤ ᱫᱟᱢᱟᱱ ᱟᱵᱚᱣᱟᱜ ᱫᱟᱱ ᱵᱚᱱ ᱧᱟᱢ ᱠᱟᱫᱟ᱾ ᱱᱤᱭᱟᱹ ᱫᱟᱱ ᱟᱵᱚ ᱞᱟᱹᱜᱤᱫ ᱫᱚ ᱯᱷᱨᱤ ᱛᱮᱜᱮ ᱢᱮᱱᱟᱜᱼᱟ, ᱢᱮᱱᱠᱷᱟᱱ ᱟᱵᱚ ᱟᱸᱜᱚᱪ ᱦᱩᱭᱩᱜ ᱛᱟᱵᱚᱱᱟ᱾ ᱫᱮᱞᱟ ᱟᱵᱚ ᱡᱮᱢᱚᱱ ᱱᱤᱭᱟᱹ ᱫᱚ ᱟᱹᱣᱲᱤᱭᱟᱜ ᱵᱟᱵᱚᱱ ᱢᱮᱛᱟᱜ ᱵᱤᱪᱠᱚᱢ, ᱱᱤᱭᱟᱹ ᱫᱚ ᱟᱹᱰᱤ ᱫᱟᱢᱟᱱ ᱡᱤᱱᱤᱥ ᱠᱟᱱᱟ ᱟᱵᱚ ᱠᱟᱹᱭᱟᱱ ᱢᱟᱱᱣᱟ ᱠᱚ ᱞᱟᱹᱜᱤᱫ᱾ ᱟᱫᱚ ᱱᱤᱭᱟᱹ ᱯᱟᱴ ᱨᱮᱭᱟᱜ ᱢᱩᱪᱟᱹᱫ ᱥᱮᱫ ᱵᱚᱱ ᱪᱟᱞᱟᱜᱼᱟ᱾ ᱟᱵᱚ ᱠᱚ ᱥᱟᱶᱛᱮ ᱢᱟᱱᱚᱛᱟᱱ ᱯᱟᱥᱴᱚᱨ ᱢᱮᱱᱟᱭᱟ, ᱩᱱᱤ ᱱᱤᱭᱟᱹ ᱥᱚᱢᱚᱭ ᱮᱢᱟᱭ ᱠᱟᱱᱟ, ᱱᱤᱭᱟᱹ ᱯᱟᱴ ᱨᱮ ᱰᱷᱮᱨ ᱠᱟᱭᱛᱮ ᱢᱟᱨᱥᱟᱞ ᱮᱢᱟᱜ ᱛᱟᱵᱚᱱᱟᱭ ᱟᱨ ᱢᱩᱪᱟᱹᱫ ᱥᱮᱫ ᱤᱫᱤ ᱵᱚᱱᱟᱭ᱾ ᱟᱹᱰᱤ ᱢᱚᱡᱽ ᱵᱚᱱ ᱪᱮᱫ ᱠᱮᱫᱟ ᱛᱮᱦᱮᱧᱟᱜ ᱯᱟᱴ ᱵᱟᱵᱚᱛ ᱨᱮ ᱱᱤᱛ ᱫᱷᱟᱹᱵᱤᱡ᱾ ᱩᱱᱤ ᱫᱚ ᱟᱵᱚ ᱞᱟᱹᱜᱤᱫ ᱮ ᱜᱚᱡ ᱮᱱᱟ᱾ ᱟᱨ ᱱᱚᱣᱟ ᱦᱚᱸᱵᱚᱱ ᱯᱩᱥᱴᱟᱹᱣ ᱮᱱᱟ ᱵᱟᱝᱢᱟ ᱩᱱᱤ ᱜᱚᱡ ᱞᱮᱱᱤᱡ ᱫᱚ ᱡᱤᱥᱩ ᱢᱟᱹᱥᱤ ᱠᱟᱱᱟᱭ᱾ ᱟᱨ ᱱᱚᱣᱟ ᱵᱚᱱ ᱪᱮᱫ ᱠᱟᱫᱟ ᱡᱮ ᱩᱱᱤ ᱫᱚ ᱤᱥᱥᱚᱨ ᱨᱮᱱ ᱦᱚᱯᱚᱱ ᱠᱟᱱᱟᱭ ᱢᱮᱱᱛᱮ᱾ ᱚᱱᱟ ᱡᱚᱦᱚᱱ ᱵᱷᱟᱜᱮ ᱥᱚᱢᱵᱟᱫ 3 ᱨᱮᱭᱟᱜ 16 ᱨᱮᱵᱚᱱ ᱟᱸᱡᱚᱢ ᱠᱮᱫ ᱞᱮᱠᱟ, ᱚᱱᱮ ᱵᱚᱭᱦᱟ ᱥᱚᱧᱡᱤᱵ ᱮ ᱞᱟᱹᱭ ᱠᱮᱫ, ᱤᱥᱥᱚᱨ ᱫᱚ ᱫᱷᱟᱹᱨᱛᱤ ᱨᱮᱱ ᱱᱚᱝᱠᱟᱭ ᱫᱩᱞᱟᱹᱲ ᱠᱮᱫ ᱠᱚᱣᱟ, ᱟᱡ ᱮᱥᱠᱟᱨ ᱡᱟᱱᱟᱢ ᱦᱚᱯᱚᱱᱮ ᱮᱢ ᱠᱮᱫᱮᱭᱟ, ᱦᱮᱸ ᱥᱮ ᱵᱟᱝ? ᱟᱡ ᱮᱥᱠᱟᱨ ᱡᱟᱱᱟᱢ ᱦᱚᱯᱚᱱᱮ ᱮᱢ ᱠᱮᱫᱮᱭᱟ, ᱡᱮᱢᱚᱱ ᱩᱱᱤ ᱨᱮᱠᱚ ᱢᱤᱫ ᱠᱮ ᱢᱤᱫ ᱦᱚᱲ ᱠᱚ ᱯᱟᱹᱛᱭᱟᱹᱜ, ᱟᱞᱚ ᱠᱚ ᱱᱚᱥᱴᱚᱜ, ᱵᱤᱪᱠᱚᱢ ᱪᱮᱫ ᱠᱚ ᱧᱟᱢᱟ? ᱡᱟᱭᱡᱩᱜᱽ ᱡᱤᱭᱚᱱ, ᱦᱮᱸ ᱥᱮ ᱵᱟᱝ? ᱱᱚᱜᱼᱚ ᱱᱚᱣᱟ ᱡᱟᱭᱡᱩᱜᱽ ᱡᱤᱭᱚᱱ ᱜᱮ ᱟᱵᱚ ᱵᱚᱱ ᱠᱷᱚᱡᱚᱜ ᱠᱟᱱ ᱥᱟᱱᱟᱢ ᱠᱚ᱾ ᱥᱟᱱᱟᱢ ᱢᱟᱱᱮ ᱵᱚᱱ ᱠᱟᱹᱭ ᱠᱟᱜ, ᱢᱮᱱᱠᱷᱟᱱ ᱟᱵᱚ ᱞᱟᱹᱜᱤᱫ ᱢᱤᱫᱴᱮᱱ ᱟᱨᱦᱚᱸ ᱢᱟᱨᱟᱝ ᱟᱸᱥ ᱢᱮᱱᱟᱜ, ᱚᱱᱟ ᱡᱟᱭᱡᱩᱜᱽ ᱡᱤᱭᱚᱱ ᱨᱮᱭᱟᱜ᱾ ᱟᱨ ᱱᱚᱣᱟ ᱵᱚᱱ ᱪᱮᱫ ᱠᱮᱫᱟ ᱵᱟᱝᱢᱟ ᱡᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱡᱚᱱᱚᱢ ᱱᱟᱭ, ᱟᱨ ᱱᱚᱣᱟ ᱫᱷᱟᱹᱨᱛᱤ ᱨᱮ ᱟᱭᱟᱜ ᱡᱤᱭᱚᱱᱮ ᱠᱷᱮᱢᱟᱣ ᱠᱮᱫᱟ, ᱟᱨ ᱥᱮᱥ ᱨᱮᱫᱚ ᱩᱱᱤ ᱜᱩᱡᱩᱜ ᱦᱩᱭᱱᱟ᱾ ᱜᱩᱡᱩᱜ ᱦᱩᱭᱱᱟ ᱠᱟᱹᱭ ᱢᱟᱱᱣᱟ ᱞᱟᱹᱜᱤᱫ᱾ ᱟᱨ ᱩᱱᱤᱭᱟᱜ ᱜᱩᱡᱩᱜ ᱫᱚ ᱤᱥᱚᱨᱟᱜ ᱫᱩᱞᱟᱹᱲ ᱪᱤᱠᱟᱹᱜ ᱠᱟᱱᱟ? ᱥᱚᱫᱚᱨᱮᱫ ᱠᱟᱱᱟ᱾ ᱤᱥᱚᱨ ᱫᱚ ᱫᱷᱟᱹᱨᱛᱤ ᱨᱮ ᱱᱚᱝᱠᱟᱭ ᱫᱩᱞᱟᱹᱲ ᱠᱮᱫ ᱠᱚᱣᱟ, ᱟᱨ ᱮᱥᱠᱟᱨ ᱡᱟᱱᱟᱢ ᱦᱚᱯᱚᱱ ᱪᱤᱠᱟᱹ ᱠᱮᱫᱮᱭᱟᱭ? ᱮᱢ ᱠᱮᱫᱮᱭᱟᱭ᱾ ᱱᱚᱣᱟ ᱦᱚᱸᱵᱚᱱ ᱪᱮᱫ ᱠᱮᱫᱟ, ᱱᱚᱣᱟ ᱫᱷᱟᱹᱨᱛᱤ ᱨᱮ ᱢᱟᱱᱣᱟ ᱠᱚ ᱠᱟᱹᱭ ᱠᱟᱜ, ᱩᱱᱠᱩ ᱫᱚ ᱫᱟᱢᱠᱚᱢ ᱥᱮ ᱟᱨ ᱮᱴᱟᱜ ᱮᱴᱟᱜ ᱡᱟᱱᱣᱟᱨ ᱠᱚᱣᱟᱜ ᱢᱟᱭᱟᱢ ᱛᱮ ᱩᱱᱠᱩᱣᱟᱜ ᱵᱟᱧᱪᱟᱣ ᱫᱚ ᱵᱟᱝ ᱦᱩᱭ ᱫᱟᱲᱮᱭᱟᱜᱼᱟ᱾ ᱚᱱᱟ ᱤᱭᱟᱹ ᱛᱮᱜᱮ ᱤᱥᱚᱨ ᱨᱮᱱ ᱦᱚᱯᱚᱱ ᱡᱤᱥᱩ ᱢᱟᱹᱥᱤ ᱟᱡ ᱛᱮᱫ ᱜᱮ ᱩᱱᱤ ᱫᱚ ᱫᱟᱲᱮ ᱦᱩᱭᱮᱱ ᱛᱟᱭᱟ ᱠᱨᱩᱥ ᱠᱟᱴ ᱨᱮ᱾ ᱟᱨ ᱱᱚᱣᱟ ᱵᱚᱱ ᱵᱟᱰᱟᱭ ᱠᱟᱫᱟ ᱵᱟᱝᱢᱟ ᱠᱨᱩᱥ ᱠᱟᱴ ᱨᱮᱫᱚ ᱚᱱᱠᱟᱱ ᱦᱚᱲ ᱠᱚ ᱜᱚᱡ ᱦᱚᱪᱚᱜ ᱠᱟᱱ ᱛᱟᱦᱮᱸᱫ, ᱚᱠᱚᱭ ᱫᱚ ᱟᱹᱰᱤ ᱵᱟᱹᱲᱤᱡ ᱠᱚ ᱠᱟᱹᱢᱤ ᱟᱠᱟᱫ, ᱫᱩᱥᱴᱟᱹᱢᱤ, ᱡᱚᱛᱚ ᱠᱷᱚᱡ ᱵᱟᱹᱲᱤᱡ ᱠᱚ ᱠᱟᱹᱢᱤ ᱟᱠᱟᱫ, ᱟᱨ ᱩᱱᱠᱩ ᱫᱚ ᱚᱱᱠᱟᱱ ᱥᱟᱥᱮᱛ ᱥᱟᱞᱟᱜ ᱜᱩᱡᱩᱜ ᱦᱩᱭᱩᱜ ᱠᱟᱱ ᱛᱟᱦᱮᱸᱫ᱾ ᱟᱵᱚ ᱧᱮᱞᱮᱫ ᱠᱟᱱ ᱡᱤᱥᱩ ᱢᱟᱹᱥᱤᱭᱟᱜ ᱜᱩᱡᱩᱜ ᱫᱚ ᱪᱮᱫ ᱞᱮᱠᱟᱛᱮ ᱦᱩᱭᱱᱟ? ᱠᱨᱩᱥ ᱠᱟᱴ ᱨᱮ, ᱢᱮᱛᱟᱜ ᱢᱮ, ᱠᱨᱩᱥ ᱠᱟᱴ ᱨᱮᱦᱚᱸ ᱮᱛᱚᱢ ᱠᱚᱸᱭᱮ ᱵᱟᱨᱭᱟ ᱠᱩᱢᱵᱽᱲᱩ ᱠᱤᱱ ᱛᱟᱦᱮᱸ ᱠᱟᱱ, ᱟᱨ ᱚᱱᱟ ᱛᱟᱞᱟᱨᱮ ᱡᱤᱥᱩ ᱢᱟᱹᱥᱤ ᱫᱚ ᱠᱚ ᱟᱠᱟ ᱠᱮᱫᱮ᱾ ᱢᱮᱛᱟᱜ ᱢᱮ, ᱱᱩᱠᱤᱱ ᱮᱛᱚᱢ ᱠᱚᱬᱮ ᱠᱩᱢᱵᱽᱲᱩ ᱢᱮᱱᱟᱜ ᱠᱚ, ᱩᱱᱠᱤᱱ ᱠᱷᱚᱱ ᱱᱩᱭ ᱫᱚ ᱪᱤᱠᱟᱹ ᱜᱮ ᱟᱨᱦᱚᱸ ᱥᱚᱨᱚᱥ ᱩᱛᱟᱹᱨᱤᱡ ᱵᱟᱹᱲᱤᱡ ᱟᱹᱱᱤᱡ ᱠᱟᱱᱟᱭ ᱢᱮᱱᱛᱮ᱾ ᱱᱚᱣᱟ ᱜᱮ ᱥᱟᱹᱵᱩᱫᱚᱜ ᱠᱟᱱᱟ᱾ ᱢᱮᱱᱠᱷᱟᱱ ᱢᱟᱱᱚᱛᱟᱱ ᱠᱚ, ᱛᱮᱦᱮᱧ ᱵᱚᱱ ᱪᱮᱫ ᱠᱮᱫᱟ, ᱩᱱᱤ ᱫᱚ ᱤᱥᱥᱚᱨ ᱨᱮᱱ ᱦᱚᱯᱚᱱᱮ ᱛᱟᱦᱮᱸ ᱠᱟᱱᱟ᱾ ᱩᱱᱤ ᱫᱷᱟᱹᱨᱛᱤ ᱨᱮᱭᱟᱜ ᱠᱟᱹᱭ ᱠᱚ ᱪᱤᱠᱟ ᱤᱫᱤ ᱟᱠᱟᱫ, ᱚᱸᱰᱮ ᱜᱩᱜᱩ ᱤᱫᱤ ᱟᱠᱟᱫ᱾ ᱚᱱᱮ ᱡᱚᱦᱚᱱ ᱵᱟᱯᱛᱤᱥᱢᱟ ᱮᱢᱚᱜ ᱪᱮᱫ ᱮ ᱢᱮᱱᱮᱫ ᱠᱟᱱᱟ? ᱦᱟᱹᱱᱤ ᱧᱮᱞᱮ ᱯᱮ, ᱤᱥᱥᱚᱨ ᱨᱮᱱ ᱵᱷᱮᱰᱟ ᱦᱚᱯᱚᱱ, ᱚᱱᱮ ᱫᱷᱟᱹᱨᱛᱤ ᱨᱮᱭᱟᱜ ᱠᱟᱹᱭ ᱠᱚ ᱪᱤᱠᱟᱹᱜ ᱠᱟᱱᱟ? ᱜᱚᱜ ᱤᱫᱤᱭᱮᱫ ᱠᱟᱱ᱾ ᱟᱨ ᱥᱟᱹᱨᱤᱜᱮ ᱩᱱᱤ ᱡᱤᱥᱩ ᱢᱟᱹᱥᱤ ᱜᱮ ᱫᱷᱟᱹᱨᱛᱤ ᱨᱮᱭᱟᱜ ᱠᱟᱹᱭ ᱠᱚᱫᱚ ᱪᱤᱠᱟᱹ ᱠᱟᱜᱼᱟᱭ? ᱜᱚᱜ ᱤᱫᱤ ᱠᱟᱜᱼᱟᱭ᱾ ᱚᱱᱮ ᱵᱚᱱ ᱟᱸᱡᱚᱢ ᱠᱮᱫ ᱯᱟᱹᱦᱤᱞ ᱯᱟᱛᱨᱟᱥ 1 ᱨᱮᱭᱟᱜ 19-20 ᱨᱮᱦᱚᱸ ᱟᱹᱰᱤ ᱢᱚᱡᱽ ᱞᱮᱠᱟᱛᱮ ᱩᱱᱤ ᱫᱚ ᱟᱭᱟᱜ ᱫᱟᱢᱟᱱ ᱢᱟᱭᱟᱢᱮ ᱟᱹᱛᱩ ᱠᱮᱫᱟ ᱢᱤᱢᱤᱫ ᱠᱚ ᱵᱟᱧᱪᱟᱣ ᱵᱚᱱ ᱞᱟᱹᱜᱤᱫ ᱛᱮ᱾ ᱚᱠᱚᱭ ᱦᱟᱞᱮ ᱮᱴᱟᱜ ᱦᱚᱲ ᱵᱟᱧᱪᱟᱣ ᱞᱟᱹᱜᱤᱫ ᱟᱭᱟᱜ ᱡᱤᱣᱤ ᱟᱞᱟᱭ ᱠᱮ? ᱢᱮᱱᱠᱷᱟᱱ ᱱᱚᱰᱮ ᱵᱚᱱ ᱧᱮᱞᱮᱫ ᱠᱟᱱ ᱤᱥᱥᱚᱨ ᱵᱟᱵᱟ ᱟᱡ ᱨᱮᱱ ᱦᱚᱯᱚᱱ ᱚᱱᱮ ᱵᱟᱭ ᱢᱟᱭᱟᱣᱫᱮ ᱟᱵᱚ ᱠᱚ ᱵᱟᱧᱪᱟᱣ ᱵᱚᱱ ᱞᱟᱹᱜᱤᱫ ᱛᱮ᱾ ᱚᱱᱮ ᱛᱮ ᱱᱚᱣᱟ ᱫᱷᱟᱹᱨᱛᱤ ᱨᱮ ᱦᱮᱡ ᱮᱱ ᱟᱨ ᱚᱱᱮ ᱟᱭᱟᱜ ᱡᱤᱣᱤ ᱟᱞᱟᱭ ᱠᱮᱫ᱾ ᱚᱱᱮ ᱟᱹᱰᱤ ᱢᱚᱡᱽ ᱵᱚᱱ ᱪᱮᱫ ᱠᱮᱫᱟ ᱵᱚᱭᱦᱟ ᱵᱤᱧᱡᱩ ᱦᱚᱛᱮ ᱛᱮ, ᱚᱱᱮ ᱡᱚᱦᱚᱱ ᱵᱷᱟᱜᱮ ᱥᱚᱢᱵᱟᱫ 19 ᱨᱮᱭᱟᱜ 1 ᱠᱷᱚᱱ ᱵᱚᱱ ᱧᱮᱞ ᱞᱮᱠᱷᱟᱱ ᱚᱸᱰᱮ ᱩᱱᱤᱭᱟᱜ ᱜᱩᱡᱩᱜ ᱵᱟᱵᱚᱫ ᱛᱮ ᱚᱸᱰᱮ ᱫᱚ ᱚᱞ ᱟᱠᱟᱱᱟ ᱯᱩᱥᱴᱟᱹᱣ ᱛᱮ᱾ ᱮᱦᱚᱵ ᱠᱷᱚᱱ ᱪᱮᱫ ᱞᱮᱠᱟ ᱩᱱᱤ ᱫᱚ ᱵᱤᱪᱟᱹᱨ ᱨᱮ ᱥᱟᱢᱟᱝ ᱦᱩᱭᱩᱜ ᱠᱟᱱ ᱛᱟᱭᱟ, ᱮᱱᱦᱚᱸ ᱩᱱᱤ ᱫᱚ ᱟᱭᱟᱜ ᱢᱚᱪᱟ ᱵᱟᱭ ᱡᱷᱤᱡ ᱞᱟᱜᱼᱟ, ᱦᱮᱸ ᱥᱮ ᱵᱟᱝ? ᱟᱭᱢᱟ ᱦᱮᱱᱚᱥᱛᱟ ᱪᱷᱤᱜᱟᱹᱨᱤ ᱠᱟᱛᱷᱟ ᱦᱩᱭᱱᱟ, ᱩᱱᱤ ᱠᱚ ᱫᱟᱞ ᱠᱮᱫᱮ ᱠᱚ, ᱛᱷᱩ ᱟᱫᱮ ᱠᱚ, ᱟᱨ ᱪᱮᱫ ᱵᱟᱝ᱾ ᱢᱮᱱᱠᱷᱟᱱ ᱵᱚᱱ ᱧᱮᱞᱮᱫ ᱠᱟᱱ ᱱᱚᱰᱮ ᱤᱥᱥᱚᱨᱟᱜ ᱚᱠᱟ ᱯᱚᱱᱛᱷᱟ ᱛᱟᱦᱮᱸ ᱠᱟᱱ ᱢᱟᱱᱣᱟ ᱵᱟᱧᱪᱟᱣ ᱨᱮᱭᱟᱜ, ᱚᱸᱰᱮ ᱡᱤᱥᱩ ᱢᱟᱹᱥᱤ ᱨᱮᱜᱮ ᱪᱤᱠᱟᱹᱜ ᱠᱟᱱ, ᱯᱩᱨᱟᱹᱜ ᱠᱟᱱ᱾ ᱧᱮᱞ ᱞᱮᱠᱷᱟᱡ ᱵᱚᱱ ᱱᱚᱰᱮ ᱡᱚᱦᱚᱱ ᱵᱷᱟᱜᱮ ᱥᱚᱢᱵᱟᱫ 19 ᱨᱮᱭᱟᱜ 31 ᱠᱷᱚᱱ ᱵᱚᱱ ᱯᱟᱲᱦᱟᱣ ᱞᱮᱠᱷᱟᱡ ᱵᱚᱱ ᱧᱮᱞᱮᱫ ᱠᱟᱱ ᱱᱚᱰᱮ ᱮᱛᱚᱢ ᱠᱚᱸᱭᱮ ᱚᱠᱚᱭ ᱠᱤᱱ ᱛᱟᱦᱮᱸ ᱠᱟᱱ ᱵᱟᱨᱭᱟ ᱠᱩᱢᱵᱽᱲᱩ, ᱩᱱᱠᱤᱱᱟᱜ ᱡᱟᱸᱜᱟ ᱨᱟᱹᱯᱩᱫᱚᱜ ᱠᱟᱱ, ᱠᱚ ᱨᱟᱹᱯᱩᱫ ᱮᱫ ᱠᱟᱱ, ᱢᱮᱱᱠᱷᱟᱱ ᱡᱤᱥᱩ ᱢᱟᱹᱥᱤ ᱫᱚ ᱠᱚ ᱧᱮᱞᱮ ᱠᱟᱱ ᱩᱱᱤ ᱫᱚ ᱪᱤᱠᱟᱹᱭᱮᱱᱟ? ᱜᱚᱡ ᱴᱷᱤᱠ ᱜᱮ, ᱩᱱᱤᱭᱟᱜ ᱫᱚ ᱵᱟᱝ ᱨᱟᱹᱯᱩᱫ ᱞᱮᱱ᱾ ᱟᱨ ᱱᱚᱣᱟ ᱫᱚ ᱨᱚᱲ ᱞᱟᱦᱟ ᱟᱠᱟᱱ ᱛᱟᱦᱮᱸ ᱱᱟᱵᱤ ᱠᱟᱛᱷᱟ ᱨᱮᱦᱚᱸ, ᱵᱟᱝ ᱩᱱᱤᱭᱟᱜ ᱢᱤᱫᱴᱮᱱ ᱡᱟᱝ ᱦᱚᱸ ᱵᱟᱝ ᱨᱟᱹᱯᱩᱫᱚᱜᱼᱟ᱾ ᱢᱮᱱᱠᱷᱟᱱ ᱚᱱᱟ ᱵᱟᱫ ᱠᱟᱛᱮ ᱵᱚᱱ ᱧᱮᱞᱮᱫ ᱠᱟᱱ ᱩᱱᱤ ᱫᱚ ᱯᱟᱞᱴᱚᱱ ᱦᱮᱡ ᱠᱟᱛᱮ ᱩᱱᱤ ᱵᱚᱨᱞᱚᱢ ᱛᱮ ᱠᱚᱠᱷᱟ ᱨᱮᱠᱤᱱ ᱥᱚᱵᱚᱜ ᱤᱫᱤ ᱠᱟᱱ᱾ ᱟᱨ ᱚᱸᱰᱮ ᱫᱚ ᱪᱮᱫ ᱦᱩᱭᱩᱜ ᱠᱟᱱᱟ? ᱩᱱᱤ ᱢᱟᱭᱟᱢ ᱟᱨ ᱫᱟᱜ ᱪᱤᱠᱟᱹᱜ ᱠᱟᱱᱟ? ᱚᱸᱰᱮ ᱠᱷᱚᱡ ᱟᱹᱛᱩ ᱩᱰᱩᱠᱚᱜ ᱠᱟᱱᱟ᱾ ᱟᱨ ᱱᱚᱜᱼᱚ ᱱᱚᱣᱟ ᱜᱮ ᱫᱷᱟᱹᱨᱛᱤ ᱨᱮᱱ ᱢᱤᱢᱤᱫ ᱠᱟᱹᱭᱟᱱ ᱢᱟᱱᱣᱟ ᱞᱟᱹᱜᱤᱫ ᱵᱟᱧᱪᱟᱣ ᱨᱮᱭᱟᱜ ᱚᱱᱮ ᱢᱟᱭᱟᱢᱮ ᱮᱢ ᱟᱹᱛᱩ ᱠᱮᱫ ᱡᱤᱥᱩ ᱢᱟᱹᱥᱤ ᱫᱚ᱾ ᱟᱫᱚ ᱢᱟᱱᱚᱛᱟᱱ ᱠᱚ, ᱥᱟᱹᱨᱤᱜᱮ ᱱᱚᱜᱼᱚ ᱱᱚᱣᱟ ᱟᱵᱚ ᱞᱟᱹᱜᱤᱫ ᱟᱹᱰᱤ ᱵᱤᱥᱮᱥ ᱪᱮᱪᱮᱫᱟᱜ, ᱚᱱᱮ ᱠᱟᱹᱭ ᱫᱷᱟᱹᱨᱛᱤ ᱨᱮ ᱢᱮᱱᱟᱜ ᱵᱚᱱ ᱨᱮᱦᱚᱸ ᱤᱥᱚᱨᱟᱜ ᱫᱩᱞᱟᱹᱲ ᱫᱚ ᱱᱩᱱᱟᱹᱜ ᱜᱮ ᱥᱚᱨᱚᱥᱟ᱾ ᱚᱱᱮ ᱟᱡ ᱨᱮᱱ ᱮᱥᱠᱟᱨ ᱡᱟᱱᱟᱢ ᱦᱚᱯᱚᱱᱮ ᱮᱢ ᱠᱮᱫᱮ, ᱡᱮᱢᱚᱱ ᱟᱵᱚ ᱩᱱᱤ ᱵᱚᱱ ᱯᱟᱹᱛᱭᱟᱹᱜ ᱛᱮ ᱟᱵᱚᱣᱟᱜ ᱵᱟᱧᱪᱟᱣ ᱦᱩᱭ ᱫᱟᱲᱮᱭᱟᱜ᱾ ᱵᱟᱧᱪᱟᱣ ᱫᱚ ᱵᱟᱝ, ᱢᱮᱱᱠᱷᱟᱱ ᱡᱟᱭᱡᱩᱜᱽ ᱡᱤᱭᱚᱱ ᱟᱵᱚ ᱧᱟᱢ ᱫᱟᱲᱮᱭᱟᱜ᱾ ᱚᱱᱟᱛᱮ ᱟᱵᱚ ᱯᱟᱹᱛᱭᱟᱹᱜ ᱡᱟᱹᱨᱩᱲ ᱠᱟᱱ ᱛᱟᱵᱚᱱᱟ ᱩᱱᱤ ᱡᱤᱥᱩ ᱢᱟᱹᱥᱤ ᱨᱮ, ᱡᱮᱢᱚᱱ ᱟᱵᱚᱣᱟᱜ ᱚᱱᱟ ᱡᱟᱭᱡᱩᱜᱽ ᱡᱤᱭᱚᱱ ᱟᱵᱚᱨᱮ ᱚᱱᱟ ᱫᱚ ᱦᱩᱭ ᱫᱟᱲᱮᱭᱟᱜ᱾ ᱥᱟᱹᱨᱤᱜᱮ ᱡᱤᱥᱩ ᱢᱟᱹᱥᱤ ᱫᱚ ᱚᱱᱟ ᱠᱟᱹᱭ ᱫᱚᱭ ᱵᱷᱟᱜᱟᱣ ᱠᱮᱫᱟ᱾ ᱠᱨᱩᱥ ᱠᱟᱴ ᱨᱮ ᱛᱤᱱᱨᱮ ᱩᱱᱤ ᱫᱚ ᱞᱟᱫᱮᱭᱮᱱᱟ, ᱚᱱᱮ ᱚᱸᱰᱮ ᱜᱮ ᱟᱭᱟᱜ ᱡᱤᱣᱤ ᱚᱱᱮ ᱟᱞᱟᱭ ᱡᱚᱠᱷᱮᱡ ᱚᱱᱮ ᱢᱮᱱ ᱠᱮᱫ, ᱱᱤᱛᱚᱜ ᱫᱚ ᱪᱤᱠᱟᱹᱭᱮᱱᱟ? ᱚᱱᱟ ᱫᱚ ᱯᱩᱨᱟᱹᱣᱱᱟ᱾ ᱡᱚᱦᱚᱱ ᱵᱷᱟᱜᱮ ᱥᱚᱢᱵᱟᱫ 19 ᱨᱮᱭᱟᱜ 30 ᱵᱚᱱ ᱯᱟᱲᱦᱟᱣ ᱞᱮᱠᱷᱟᱱ ᱢᱮᱱ ᱠᱟᱱᱟ, ᱚᱱᱟ ᱫᱚ ᱪᱤᱠᱟᱹᱭᱮᱱᱟ? ᱪᱟᱵᱟᱭᱮᱱᱟ ᱥᱮ ᱯᱩᱨᱟᱹᱣᱱᱟ᱾ ᱱᱤᱛᱚᱜ ᱫᱚ ᱚᱠᱟ ᱫᱟᱢ ᱮᱢᱚᱜ ᱨᱮᱭᱟᱜ ᱛᱟᱦᱮᱸ ᱠᱟᱱ ᱢᱟᱱᱣᱟ ᱠᱚ ᱵᱟᱧᱪᱟᱣ ᱞᱟᱹᱜᱤᱫ, ᱚᱱᱟ ᱫᱚ ᱪᱤᱠᱟᱹ ᱠᱮᱫᱟ? ᱚᱸᱰᱮ ᱮᱢ ᱠᱮᱫᱟᱭ᱾ ᱯᱩᱨᱟᱹᱣᱱᱟ᱾ ᱟᱨ ᱚᱸᱰᱮ ᱜᱮ ᱥᱚᱭᱛᱟᱱ ᱫᱚ ᱪᱤᱠᱟᱹᱜ ᱠᱟᱱᱟ? ᱚᱸᱰᱮ ᱵᱷᱟᱜᱟᱜ ᱠᱟᱱᱟᱭ᱾ ᱥᱚᱭᱛᱟᱱ ᱫᱚ ᱦᱩᱫᱤᱥ ᱞᱮᱫᱟ, ᱡᱤᱥᱩ ᱢᱟᱹᱥᱤ ᱜᱚᱡ ᱮᱱᱟ, ᱪᱟᱵᱟᱭᱮᱱᱟ, ᱢᱮᱱᱠᱷᱟᱱ ᱱᱚᱣᱟ ᱦᱚᱸᱵᱚᱱ ᱪᱮᱫ ᱠᱮᱫᱟ, ᱛᱮᱥᱟᱨ ᱢᱟᱦᱟ ᱨᱮ ᱪᱤᱠᱟᱹᱭᱮᱱᱟ? ᱩᱱᱤ ᱫᱚ ᱡᱤᱣᱮᱫ ᱵᱮᱨᱮᱫ ᱮᱱᱟᱭ᱾ ᱢᱮᱛᱟᱜ ᱢᱮ, ᱜᱩᱡᱩᱜ ᱫᱚᱭ ᱵᱷᱟᱜᱟᱣ ᱠᱮᱫᱟ᱾ ᱜᱩᱡᱩᱜ ᱫᱚᱭ ᱵᱷᱟᱜᱟᱣ ᱠᱮᱫᱟ, ᱡᱤᱛᱟᱹᱣ ᱮᱱᱟᱭ ᱡᱤᱥᱩ ᱢᱟᱹᱥᱤ ᱫᱚ᱾ ᱩᱱᱤ ᱨᱚᱲ ᱞᱟᱦᱟ ᱟᱠᱟᱫ ᱛᱟᱦᱮᱱᱟᱭ ᱡᱤᱥᱩ ᱢᱟᱹᱥᱤ ᱫᱚ ᱟᱡ ᱨᱮᱱ ᱪᱮᱞᱟ ᱠᱚ ᱴᱷᱮᱡ ᱱᱚᱣᱟ ᱢᱮᱱᱛᱮ, ᱢᱟᱱᱣᱟ ᱦᱚᱯᱚᱱ ᱫᱚ ᱦᱚᱲ ᱠᱚ ᱛᱤᱨᱮ ᱥᱩᱯᱨᱩᱫ ᱦᱚᱪᱚᱜᱼᱟ ᱦᱟᱸᱜ, ᱟᱨ ᱠᱚ ᱜᱚᱡᱮᱭᱟ, ᱟᱨ ᱜᱚᱡ ᱦᱚᱪᱚᱜ ᱛᱟᱭᱚᱢ ᱯᱮ ᱢᱟᱦᱟ ᱨᱮ ᱟᱨᱦᱚᱸ ᱪᱤᱠᱟᱹᱜᱼᱟ? ᱩᱱᱤ ᱫᱚᱭ ᱡᱤᱣᱮᱫ ᱵᱮᱨᱮᱫᱚᱜᱼᱟᱭ᱾ ᱧᱮᱞ ᱫᱟᱵᱚᱱ, ᱱᱚᱣᱟ ᱠᱚᱫᱚ ᱨᱚᱲ ᱞᱟᱦᱟ ᱟᱠᱟᱱ ᱛᱟᱦᱮᱸᱫ, ᱚᱱᱟ ᱞᱮᱠᱟᱜᱮ ᱥᱟᱱᱟᱢᱟᱜ ᱫᱚ ᱦᱩᱭ ᱤᱫᱤᱭᱮᱱᱟ᱾ ᱟᱵᱚ ᱧᱮᱞᱮᱫ ᱠᱟᱱ ᱛᱮᱦᱮᱧ ᱡᱤᱥᱩ ᱢᱟᱹᱥᱤ ᱫᱚ ᱚᱱᱟ ᱠᱚᱵᱚᱨ ᱨᱮᱫᱚ ᱵᱟᱹᱱᱩᱭᱟ, ᱠᱷᱟᱹᱞᱤ ᱜᱮᱭᱟ ᱠᱚᱵᱚᱨ᱾ ᱱᱤᱛᱚᱜ ᱵᱟᱵᱟ ᱮᱛᱚᱢ ᱨᱮ ᱫᱩᱲᱩᱵ ᱟᱠᱟᱱ᱾ ᱟᱨ ᱩᱱᱤ ᱫᱚ ᱟᱹᱰᱤ ᱩᱥᱟᱹᱨᱟ ᱜᱮ ᱦᱤᱡᱩᱜ ᱠᱟᱱ, ᱟᱡ ᱨᱮᱱ ᱦᱚᱲ ᱠᱚ ᱪᱤᱠᱟ ᱠᱚ ᱞᱟᱹᱜᱤᱫ? ᱤᱫᱤ ᱠᱚ ᱞᱟᱹᱜᱤᱫ᱾ ᱛᱤᱱᱟᱹᱜ ᱫᱚ ᱡᱤᱣᱮᱫ ᱠᱚ ᱛᱟᱦᱮᱱ, ᱩᱱᱠᱩ ᱫᱚ ᱤᱫᱤ ᱠᱚᱣᱟ, ᱟᱨ ᱚᱠᱚᱭ ᱠᱚ ᱜᱚᱡ ᱠᱟᱱ, ᱩᱱᱤ ᱨᱮ ᱵᱤᱥᱣᱟᱥ ᱠᱟᱛᱮ ᱩᱱᱠᱩ ᱠᱚ ᱡᱤᱣᱮᱫ ᱵᱮᱨᱮᱫᱚᱜᱼᱟ᱾ ᱛᱤᱱᱟᱹᱜ ᱢᱟᱨᱟᱝ ᱥᱚᱢᱵᱟᱫ ᱠᱟᱱᱟ ᱱᱚᱣᱟ ᱫᱚ, ᱟᱹᱰᱤ ᱢᱟᱨᱟᱝ ᱥᱚᱢᱵᱟᱫ ᱠᱟᱱᱟ ᱢᱤᱢᱤᱫ ᱢᱟᱱᱣᱟ ᱠᱚ ᱞᱟᱹᱜᱤᱫ, ᱢᱤᱢᱤᱫ ᱫᱷᱟᱹᱨᱛᱤ ᱨᱮ ᱢᱮᱱᱟᱜ ᱠᱚ ᱞᱟᱹᱜᱤᱫ᱾ ᱚᱱᱟ ᱛᱤᱛᱩᱥ ᱨᱮᱭᱟᱜ ᱚᱱᱮ ᱵᱚᱱ ᱯᱟᱲᱦᱟᱣ ᱟᱸᱡᱚᱢ ᱠᱮᱫ, ᱢᱮᱱᱮᱫ ᱠᱟᱱ ᱚᱱᱟ ᱫᱚ ᱡᱩᱜᱽ ᱠᱷᱚᱱᱟᱜ ᱚᱱᱟ ᱫᱚ ᱪᱤᱠᱟᱹᱣ ᱠᱟᱱᱟ? ᱜᱚᱜ ᱟᱜ ᱠᱟᱱᱟ᱾ ᱟᱹᱛ ᱠᱷᱚᱱᱟᱜ ᱜᱚᱜ ᱟᱜ ᱠᱟᱱᱟ ᱚᱱᱟ ᱫᱚ᱾ ᱦᱮᱸ, ᱡᱩᱜᱽ ᱠᱚ ᱟᱹᱣᱨᱤ ᱨᱮᱭᱮ ᱜᱚᱜ ᱠᱮᱫ, ᱟᱨ ᱚᱱᱟ ᱫᱚ ᱚᱠᱛᱮ ᱱᱟᱹᱯᱤᱛ ᱨᱮ ᱟᱭᱟᱜ ᱜᱚᱜ ᱟᱜ ᱨᱮᱭᱟᱜ ᱠᱟᱛᱷᱟ ᱪᱤᱠᱟᱹᱜ ᱠᱟᱱᱟ? ᱥᱚᱫᱚᱨᱮᱫ ᱠᱟᱱᱟᱭ᱾ ᱧᱮᱞ ᱫᱟᱵᱚᱱ᱾ ᱟᱫᱚ ᱢᱟᱱᱚᱛᱟᱱ ᱠᱚ, ᱫᱮᱞᱟ ᱵᱚᱱ ᱟᱵᱚᱣᱟᱜ ᱵᱤᱥᱣᱟᱥ ᱵᱚᱱ ᱠᱟᱡᱟᱠ ᱤᱫᱤ ᱢᱟ, ᱢᱟᱹᱥᱤ ᱨᱮᱵᱚᱱ ᱵᱷᱚᱨᱥᱟᱜ ᱢᱟ, ᱩᱱᱤᱭᱟᱜ ᱫᱚᱥᱟᱨ ᱦᱤᱡᱩᱜ ᱵᱚᱱ ᱠᱚᱭᱚᱜ ᱦᱚᱨ ᱢᱟ, ᱡᱮᱢᱚᱱ ᱟᱵᱚ ᱩᱱᱤ ᱥᱟᱶᱛᱮ ᱥᱮᱨᱢᱟ ᱨᱮᱵᱚᱱ ᱪᱟᱞᱟᱣ ᱫᱟᱲᱮᱭᱟᱜ᱾ ᱟᱫᱚ ᱟᱥᱚᱜ ᱠᱟᱹᱱᱟᱹᱧ ᱛᱮᱦᱮᱧᱟᱜ ᱱᱚᱣᱟ ᱯᱟᱴ ᱵᱚᱱ ᱯᱩᱥᱴᱟᱹᱣ ᱵᱟᱲᱟᱭᱮᱱᱟ᱾ ᱮᱱᱨᱮᱦᱚᱸ ᱡᱟᱦᱟᱸᱭ ᱴᱷᱮᱱ ᱚᱱᱠᱟᱱᱟᱜ ᱵᱟᱰᱟᱭ ᱡᱚᱝ ᱥᱟᱱᱟ ᱢᱮᱱᱟᱜ ᱠᱷᱟᱡ ᱥᱮ ᱠᱩᱠᱞᱤ ᱠᱚ ᱢᱮᱱᱟᱜ ᱠᱷᱟᱡ, ᱫᱟᱭᱟ ᱠᱟᱛᱮ ᱤᱭᱩᱴᱤᱭᱩᱵᱽ ᱨᱮ ᱫᱚᱦᱚᱭ ᱛᱟᱵᱚᱱ ᱯᱮ, ᱡᱮᱢᱚᱱ ᱟᱞᱮ ᱠᱚ ᱱᱚᱰᱮ ᱠᱷᱚᱱ ᱚᱱᱟ ᱨᱮᱭᱟᱜ ᱨᱚᱲ ᱨᱩᱣᱟᱹᱲ ᱞᱮ ᱮᱢ ᱫᱟᱲᱮᱭᱟᱯᱮ᱾ ᱤᱥᱚᱨ ᱥᱟᱱᱟᱢ ᱠᱚ ᱜᱚᱲᱚ ᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱫᱩᱞᱟᱹᱲ ᱛᱮ ᱯᱮᱨᱮᱡ ᱡᱤᱣᱮᱫ ᱤᱥᱚᱨ ᱠᱟᱱᱟᱢ, ᱟᱥᱟᱢ ᱵᱟᱲᱮᱢ ᱫᱩᱞᱟᱹᱲ ᱟᱠᱟᱫ ᱞᱮᱭᱟ ᱯᱨᱚᱵᱷᱩ᱾ ᱛᱮᱦᱮᱧᱟᱜ ᱱᱚᱣᱟ ᱥᱚᱱᱚᱛ ᱫᱤᱱ ᱡᱤᱨᱟᱹᱜ ᱢᱟᱦᱟᱢ ᱮᱢ ᱟᱠᱟᱫ ᱞᱮ, ᱱᱚᱣᱟ ᱫᱚ ᱟᱹᱰᱤ ᱢᱟᱨᱟᱝ ᱟᱹᱛ ᱟᱨ ᱚᱯᱥᱚᱨ ᱠᱟᱱᱟ ᱯᱨᱚᱵᱷᱩ, ᱟᱢᱟᱜ ᱠᱟᱛᱷᱟ ᱠᱚ ᱪᱮᱫ ᱞᱟᱹᱜᱤᱫ᱾ ᱛᱮᱦᱮᱧ ᱱᱚᱣᱟ ᱥᱟᱵᱟᱛ ᱥᱠᱩᱞ ᱯᱟᱴ ᱦᱚᱛᱮ ᱛᱮ ᱚᱱᱮ ᱠᱚᱞᱮ ᱪᱮᱫ ᱠᱮᱫ ᱟᱢᱟᱜ ᱠᱟᱛᱷᱟ, ᱥᱟᱹᱨᱤᱜᱮ ᱟᱢ ᱫᱚ ᱫᱷᱟᱹᱨᱛᱤ ᱨᱮᱱ ᱠᱚᱢ ᱫᱩᱞᱟᱹᱲ ᱟᱠᱟᱫ ᱠᱚᱣᱟ᱾ ᱟᱨ ᱟᱢ ᱨᱮᱱ ᱮᱥᱠᱟᱨ ᱡᱟᱱᱟᱢ ᱦᱚᱯᱚᱱ ᱮᱢ ᱠᱮᱫᱮᱭᱟ, ᱡᱮᱢᱚᱱ ᱢᱤᱫ ᱠᱮ ᱢᱤᱫ ᱦᱚᱲ ᱠᱚ ᱯᱟᱹᱛᱭᱟᱹᱜ ᱨᱮ ᱩᱱᱠᱩ ᱫᱚ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱠᱚ ᱧᱟᱢ᱾ ᱵᱟᱵᱟ ᱤᱥᱚᱨ, ᱟᱞᱮᱭᱟᱜ ᱢᱚᱱᱮ ᱵᱟᱲᱮ ᱱᱚᱝᱠᱟ ᱦᱩᱭ ᱦᱚᱪᱚᱭ ᱢᱮ, ᱡᱮᱢᱚᱱ ᱡᱟᱣᱜᱮ ᱯᱟᱹᱛᱭᱟᱹᱣ ᱞᱮ ᱛᱟᱦᱮᱱ ᱟᱢᱨᱮᱱ ᱦᱚᱯᱚᱱ ᱡᱤᱥᱩ ᱢᱟᱹᱥᱤ ᱨᱮ, ᱚᱠᱚᱭ ᱫᱚ ᱡᱤᱣᱤ ᱟᱞᱟᱭ ᱠᱮᱫ ᱟᱞᱮ ᱫᱷᱟᱹᱨᱛᱤ ᱨᱮ ᱢᱤᱢᱤᱫ ᱠᱟᱹᱭ ᱢᱟᱱᱣᱟ ᱵᱟᱧᱪᱟᱣ ᱞᱟᱹᱜᱤᱫ ᱯᱨᱚᱵᱷᱩ᱾ ᱵᱟᱵᱟ ᱤᱥᱚᱨ, ᱛᱮᱦᱮᱧ ᱥᱩᱨ ᱟᱨ ᱥᱟᱺᱜᱤᱧ ᱠᱷᱚᱱ ᱛᱤᱱᱟᱹᱜ ᱠᱚ ᱧᱮᱞᱮᱫ ᱠᱟᱱ ᱱᱚᱣᱟ ᱯᱟᱴ, ᱩᱱᱠᱩ ᱥᱟᱶᱛᱮᱢ ᱦᱩᱭᱩᱜᱼᱟ, ᱩᱱᱠᱩ ᱜᱚᱲᱚᱢ ᱵᱷᱚᱨ ᱠᱚᱣᱟ ᱯᱨᱚᱵᱷᱩ, ᱩᱱᱠᱩ ᱵᱤᱥᱣᱟᱥ ᱨᱮ ᱨᱟᱜᱽ ᱡᱷᱟᱠᱮᱢ ᱫᱚᱦᱚ ᱠᱚᱣᱟ, ᱡᱮᱢᱚᱱ ᱟᱢᱨᱮᱱ ᱦᱚᱯᱚᱱ ᱡᱤᱥᱩ ᱢᱟᱹᱥᱤᱭᱟᱜ ᱫᱚᱥᱟᱨ ᱦᱤᱡᱩᱜ ᱞᱟᱹᱜᱤᱫ ᱠᱚ ᱥᱟᱯᱲᱟᱜ, ᱟᱠᱚ ᱢᱚᱛᱚ ᱫᱚ ᱵᱟᱝ, ᱵᱤᱪᱠᱚᱢ ᱟᱨ ᱟᱠᱚᱨᱮᱱ ᱯᱮᱲᱟ ᱵᱚᱭᱦᱟ ᱠᱚᱦᱚᱸ ᱠᱚ ᱥᱟᱯᱲᱟᱣ ᱫᱟᱲᱮᱭᱟᱠᱚ᱾ ᱵᱟᱵᱟ ᱤᱥᱚᱨ, ᱫᱮ ᱫᱟᱲᱮ ᱠᱚ ᱮᱢᱟ ᱞᱮᱭᱟ, ᱡᱮᱢᱚᱱ ᱱᱚᱣᱟ ᱫᱷᱟᱹᱨᱛᱤ ᱴᱩᱰᱟᱹᱝ ᱨᱮ ᱵᱟᱹᱲᱤᱡᱟᱜ ᱠᱷᱚᱱ ᱥᱟᱦᱟᱲ ᱠᱟᱛᱮ ᱡᱟᱣᱜᱮ ᱟᱢ ᱥᱩᱨ ᱨᱮᱞᱮ ᱛᱟᱦᱮᱱ ᱛᱮ ᱯᱨᱚᱵᱷᱩ, ᱟᱢᱟᱜ ᱫᱚᱥᱟᱨ ᱦᱤᱡᱩᱜ ᱨᱮᱞᱮ ᱥᱟᱯᱲᱟᱣ ᱞᱮ ᱛᱟᱦᱮᱱ ᱯᱨᱚᱵᱷᱩ᱾ ᱟᱞᱮ ᱢᱤᱫ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱟᱢᱮᱱ᱾ ᱢᱩᱪᱟᱹᱫ ᱨᱮ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱟᱹᱰᱤ ᱢᱚᱡᱽ ᱠᱚ ᱞᱟᱹᱭ ᱯᱩᱥᱴᱟᱹᱣ ᱵᱟᱲᱟᱣᱟᱫ ᱵᱚᱱᱟ᱾ ᱟᱨ ᱟᱯᱮ ᱠᱚᱦᱚᱸ ᱟᱹᱰᱤ ᱟᱭᱢᱟ ᱥᱟᱨᱦᱟᱣ ᱤᱧ ᱮᱢᱟᱣᱟᱯᱮ ᱠᱟᱱᱟ, ᱛᱤᱱᱟᱹᱜ ᱯᱮ ᱧᱮᱞᱮᱫ ᱠᱟᱱᱟ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾